ᱱᱚᱰᱮ ᱠᱷᱚᱱᱟᱜ ᱜᱮ ᱟᱛᱟᱝ ᱛᱟᱞᱮ ᱯᱮ ᱟᱞᱮᱭᱟᱜ ᱦᱚᱴᱚᱜ ᱰᱚᱵᱚᱜ ᱜᱚᱰ ᱡᱚᱦᱟᱨ᱾ ᱥᱟᱶᱛᱮ ᱛᱮᱦᱮᱧ ᱱᱚᱣᱟ ᱨᱟᱢᱜᱚᱲ ᱜᱟᱭᱟᱱ ᱜᱚᱰᱟ ᱛᱮ ᱥᱮᱴᱮᱨ ᱟᱠᱟᱱ ᱥᱟᱭ ᱥᱩᱵᱩᱫᱤᱭᱟᱹ ᱜᱟᱭᱟᱱ ᱧᱮᱧᱮᱞᱤᱭᱟᱹ ᱨᱩᱥᱤᱠᱤᱭᱟᱹ ᱭᱩ ᱵᱟᱵᱟ ᱫᱟᱹᱭ ᱫᱟᱫᱟ ᱵᱚᱭᱦᱟ ᱢᱤᱥᱨᱟ, ᱟᱞᱮ ᱠᱷᱚᱱ ᱢᱟᱨᱟᱝ ᱠᱚᱣᱟᱜ ᱡᱟᱸᱜᱟ ᱯᱚᱨᱟᱭᱱᱤ ᱨᱮ ᱛᱟᱦᱮᱸᱭᱮᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱵᱚᱭᱦᱟ ᱢᱤᱥᱨᱟ ᱠᱚ ᱴᱷᱮᱱ ᱛᱟᱦᱮᱸᱭᱮᱱᱟ ᱦᱟᱯᱮᱱ ᱫᱤᱱ ᱞᱟᱹᱜᱤᱫ ᱡᱤᱛᱠᱟᱹᱨ ᱛᱷᱩᱢ᱾ ᱟᱞᱮ ᱵᱤᱫᱩ ᱪᱟᱸᱫᱟᱱ ᱩᱭᱦᱟᱹᱨ ᱜᱟᱶᱛᱟ ᱰᱩᱰᱨᱩᱰᱤ ᱯᱟᱦᱴᱟ ᱠᱷᱚᱱ ᱟᱨᱛᱤ ᱟᱯᱮ ᱠᱟᱱᱟᱞᱮ ᱱᱤᱪᱷᱚᱨᱟ ᱢᱤᱫ ᱠᱤᱛᱟᱹ ᱜᱟᱭᱟᱱ᱾ ᱮ ᱛᱮᱧᱟᱝ ᱟᱞᱚ ᱥᱮ᱾ ᱢᱟᱥᱴᱟᱨ ᱟᱢᱤᱨ ᱵᱮᱥᱨᱟ ᱟᱜ ᱚᱞ ᱛᱚᱞ᱾ ᱢᱟᱥᱴᱟᱨ ᱥᱤᱵᱱᱟᱛᱷ ᱦᱮᱢᱵᱨᱚᱢᱟᱜ ᱥᱟᱯᱲᱟᱣ ᱠᱟᱹᱨᱤᱜᱚᱞ᱾ ᱟᱵᱚ ᱥᱟᱶᱛᱟ ᱨᱮᱱᱟᱜ ᱥᱟᱹᱨᱤ ᱪᱤᱛᱟᱹᱨ ᱟᱛᱮᱫ ᱜᱟᱵᱟᱱ ᱜᱟᱭᱟᱱ᱾ ᱮ ᱛᱮᱧᱟᱝ ᱟᱞᱚ ᱥᱮ᱾ ᱢᱟ ᱮᱱᱠᱷᱟᱱ ᱥᱟᱸᱜᱮ ᱧᱮᱧᱮᱞᱤᱭᱟᱹ ᱠᱚ, ᱢᱮᱫ ᱞᱩᱛᱩᱨ ᱠᱤᱱ ᱵᱤᱫ ᱠᱟᱛᱮ ᱧᱮᱞ ᱥᱟᱸᱜᱮᱭ ᱯᱮ ᱜᱟᱭᱟᱱ᱾ ᱭᱩ ᱵᱟᱵᱟ ᱫᱟᱹᱭ ᱫᱟᱫᱟ ᱵᱚᱭᱦᱟ ᱢᱤᱥᱨᱟ, ᱢᱤᱫ ᱜᱟᱸᱰᱚ ᱢᱤᱫ ᱢᱟᱹᱪᱤ ᱨᱮ ᱫᱩᱲᱩᱵ ᱯᱟᱱᱛᱮ ᱠᱟᱛᱮ ᱧᱮᱞ ᱡᱚᱝ ᱟᱸᱡᱚᱢ ᱡᱚᱝ ᱞᱮᱠᱟᱱ ᱜᱟᱭᱟᱱ᱾ ᱮ ᱛᱮᱧᱟᱝ ᱟᱞᱚ ᱥᱮ᱾ ᱮ ᱛᱮᱧᱟᱝ ᱟᱞᱚ ᱥᱮ᱾ ᱟᱞᱚ ᱥᱮ ᱫᱚ ᱪᱮᱫ? ᱢᱚᱱᱮ ᱥᱟᱶ ᱢᱚᱱᱮ ᱢᱮᱥᱟ ᱠᱟᱛᱮ, ᱡᱤᱣᱤ ᱥᱟᱶ ᱡᱤᱣᱤ ᱡᱚᱲᱟᱣ ᱠᱟᱛᱮ ᱱᱤᱛᱚᱜ ᱟᱞᱚ ᱥᱮ ᱞᱟᱹᱭ ᱞᱮᱠᱷᱟᱱ ᱦᱩᱭᱩᱜᱼᱟ᱾ ᱟᱨᱮ ᱥᱳᱱᱟ, ᱮᱭ ᱵᱮᱴᱟ, ᱮᱭᱟ, ᱫᱮᱞᱟ ᱥᱮ ᱠᱷᱟᱹᱨᱟᱹᱭ ᱥᱮᱱ ᱦᱮᱡ ᱞᱮᱱ ᱢᱮ᱾ ᱮᱠᱞᱟ ᱛᱮ ᱠᱟᱹᱢᱤ ᱜᱮ ᱵᱟᱝ ᱜᱟᱱᱚᱜ ᱠᱟᱱᱟ᱾ ᱫᱮᱞᱟ ᱥᱮ ᱜᱚᱲᱚᱣᱟᱹᱧ ᱢᱮ ᱫᱮᱞᱟ᱾ ᱦᱮᱞᱳ, ᱫᱷᱟᱹᱴ ᱟᱨ ᱟᱞᱚᱢ ᱢᱮᱱᱟ, ᱮᱢᱚᱱ ᱴᱟᱣᱟᱨ ᱰᱤᱥᱴᱟᱨᱵ᱾ ᱮ ᱜᱳ, ᱚᱲᱟᱜ ᱨᱮᱫᱚ ᱪᱮᱫ ᱮᱢ ᱵᱚᱞᱚ ᱛᱷᱤᱨ ᱮᱱᱟ? ᱮᱱᱟᱱ ᱠᱷᱚᱱᱟᱜ ᱵᱟᱵᱟᱭ ᱦᱚᱦᱚᱭᱮᱫᱟ, ᱵᱟᱢ ᱟᱸᱡᱚᱢ ᱮᱫᱟ? ᱫᱮᱞᱟ ᱞᱚᱜᱚᱱ ᱠᱷᱟᱹᱨᱟᱹᱭ ᱥᱮᱫ ᱦᱮᱡ ᱞᱮᱱ ᱢᱮ᱾ ᱦᱮᱸ, ᱦᱮᱞᱳ, ᱪᱮᱫ ᱮᱢ ᱞᱟᱹᱭᱫᱟ? ᱵᱟᱹᱦᱩ ᱠᱟᱛᱷᱟ? ᱚᱠᱚᱭ ᱞᱟᱹᱭᱟᱢ ᱠᱟᱱᱟ? ᱵᱟᱝ, ᱵᱟᱝ, ᱤᱧ ᱨᱮᱱ ᱫᱚ ᱵᱟᱹᱦᱩ ᱢᱟᱹᱦᱩ ᱫᱚ ᱵᱟᱹᱱᱩᱜ ᱠᱚᱣᱟ, ᱤᱧ ᱫᱚ ᱯᱤᱭᱳᱨ ᱰᱟᱺᱜᱩᱣᱟᱹ ᱠᱚᱲᱟ ᱠᱟᱹᱱᱟᱹᱧ᱾ ᱦᱮᱸ, ᱟᱨ ᱪᱮᱫ? ᱚᱞ ᱯᱟᱲᱦᱟᱣ? ᱤᱧ ᱫᱚ ᱞᱚᱠᱰᱟᱣᱩᱱ ᱨᱮ HS ᱯᱟᱥ ᱠᱚᱲᱟ ᱠᱟᱹᱱᱟᱹᱧ᱾ ᱟᱨ ᱱᱤᱛ ᱫᱚ BA ᱯᱟᱥ᱾ ᱟᱪᱪᱷᱟ, ᱪᱮᱫ ᱵᱮᱯᱟᱨ? ᱟᱹᱰᱤ ᱵᱟᱹᱭ ᱵᱟᱹᱭ ᱛᱮᱢ ᱨᱚᱲ ᱠᱟᱱᱟ᱾ ᱚ, ᱵᱟᱵᱟᱭ ᱦᱤᱡᱩᱜ ᱠᱟᱱᱟ ᱟᱢ ᱥᱮᱫ? ᱟᱪᱪᱷᱟ, ᱦᱮᱸ ᱛᱚ, ᱢᱟ ᱛᱟᱦᱞᱮ ᱴᱷᱤᱠᱟᱹᱱ ᱜᱮᱭᱟ᱾ ᱱᱤᱭᱟᱹ ᱵᱮᱲᱟ ᱫᱚ ᱱᱤᱝᱠᱟᱹ ᱜᱮᱞᱟᱝ ᱨᱚᱯᱚᱲᱟ, ᱱᱟᱜ ᱠᱷᱟᱱᱤᱧ ᱯᱷᱳᱱᱟ, ᱦᱳᱭ ᱥᱮ? ᱫᱚᱦᱚ ᱠᱤᱫᱟᱹᱧ᱾ ᱭᱮᱥ! ᱟᱨᱮ ᱱᱩᱭ ᱯᱚᱨᱟᱱᱟᱜ ᱠᱟᱛᱷᱟ ᱡᱟᱦᱟᱸᱭ ᱠᱩᱲᱤ ᱟᱸᱡᱚᱢ ᱞᱮᱠᱷᱟᱱ ᱦᱮᱥᱟᱜ ᱵᱟᱲᱮ ᱞᱚᱲᱮ ᱛᱮ ᱵᱟᱫᱟ ᱠᱮᱨᱠᱮᱴᱟ ᱞᱮᱠᱟᱭ ᱞᱟᱴᱷᱟ᱾ ᱟᱨ ᱠᱟᱛᱷᱟ ᱨᱮᱜᱮ ᱛᱚ ᱢᱮᱱᱟᱜᱼᱟ, ᱠᱟᱹᱢᱤ ᱵᱟᱲᱟᱭ ᱦᱚᱲ ᱜᱮ ᱠᱟᱹᱢᱤ ᱫᱚᱠᱚ ᱦᱚᱦᱚ ᱟᱠᱚᱣᱟ᱾ ᱟᱨ ᱡᱟᱦᱟᱸ ᱫᱚ ᱡᱟᱦᱟᱸ, ᱚᱲᱟᱜ ᱨᱮᱱᱟᱜ ᱥᱚᱲᱮ ᱠᱷᱚᱱ ᱫᱚ ᱡᱟᱦᱮᱨ ᱨᱮᱱᱟᱜ ᱥᱚᱲᱮ ᱫᱚ ᱡᱩᱫᱟᱹ ᱜᱮ ᱥᱤᱵᱤᱞᱟ᱾ ᱦᱟᱯᱮ, ᱱᱚᱣᱟ ᱛᱟᱠ ᱨᱮ ᱠᱟᱹᱴᱤᱡ ᱯᱷᱨᱤ ᱯᱷᱟᱭᱟᱨ ᱜᱚᱫ ᱞᱮᱜᱮ᱾ ᱵᱟᱱᱫᱟᱭᱟ, ᱵᱟᱱᱫᱟᱭᱟ, ᱥᱤᱲᱤ ᱞᱟᱛᱟᱨ ᱨᱮ ᱨᱤᱵᱷᱟᱭᱤᱵᱷ ᱫᱮᱱᱭᱟ, ᱜᱚᱡ ᱱᱮᱭᱟ, ᱜᱚᱡ ᱱᱮᱭᱟ, ᱜᱚᱡ ᱱᱮᱭᱟ, ᱜᱚᱡ ᱱᱮᱭᱟ᱾ ᱯᱟᱨᱠᱚᱢ ᱠᱷᱚᱱ ᱦᱚᱧ ᱧᱩᱨᱩᱭᱮᱱᱟ᱾ ᱵᱟᱝ ᱜᱟᱱᱚᱜ, ᱦᱟᱯᱮ, ᱱᱤᱛᱚᱜ ᱫᱚ ᱫᱷᱩᱯ ᱫᱷᱚᱨᱟᱣ ᱦᱩᱭᱩᱜᱼᱟ᱾ ᱮᱭᱟ, ᱟᱢ ᱫᱚᱢ ᱯᱟᱲᱦᱟᱜ ᱠᱟᱱᱟ ᱥᱮ ᱢᱳᱵᱟᱭᱤᱞ ᱨᱮᱢ ᱫᱷᱩᱯ ᱫᱷᱩᱲᱟᱹᱜ ᱠᱟᱱᱟ? ᱮᱭᱟ, ᱢᱤᱫ ᱫᱤᱱ ᱠᱷᱟᱱ ᱫᱚ ᱟᱵᱚᱨᱮᱱ ᱵᱚᱸᱜᱟ ᱵᱩᱨᱩ, ᱮᱭᱟ, ᱵᱟᱭ ᱠᱚ ᱵᱟᱢ ᱡᱚᱦᱟᱨᱟᱫ ᱠᱚᱣᱟ, ᱵᱟᱢ ᱫᱷᱩᱯ ᱫᱷᱩᱲᱟᱹᱣᱟᱫ ᱠᱚᱣᱟ᱾ ᱵᱟᱵᱟ, ᱟᱢ ᱤᱧᱟᱹᱜ ᱠᱟᱛᱷᱟᱢ ᱯᱟᱹᱛᱭᱟᱹᱜ ᱟᱨ ᱵᱟᱢ ᱯᱟᱹᱛᱭᱟᱹᱜ, ᱱᱚᱣᱟ ᱯᱷᱳᱱ ᱥᱮ ᱤᱧ ᱡᱟᱦᱟᱸᱧ ᱢᱮᱛᱟᱭᱟ ᱚᱱᱟ ᱜᱮᱭ ᱟᱸᱡᱚᱢᱟ᱾ ᱱᱚᱣᱟ ᱯᱷᱳᱱ ᱛᱮ ᱫᱮᱥ ᱫᱤᱥᱚᱢ ᱨᱮᱭᱟᱜ ᱥᱟᱱᱟᱢ ᱞᱮᱠᱟᱱᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱪᱟᱹᱠᱨᱤ ᱨᱮᱱᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱵᱟᱹᱦᱩ ᱠᱚ ᱧᱟᱢᱚᱜ? ᱵᱟᱹᱦᱩ ᱠᱚ ᱧᱟᱢᱚᱜ ᱠᱟᱱᱟ᱾ ᱵᱟᱝ, ᱵᱟᱝ, ᱵᱟᱹᱦᱩ ᱫᱚ ᱵᱟᱝ᱾ ᱟᱨ ᱵᱚᱸᱜᱟ ᱵᱩᱨᱩ, ᱱᱚᱣᱟ ᱫᱷᱩᱯ ᱨᱮᱭᱟᱜ ᱫᱷᱩᱣᱟᱹ ᱛᱮᱢ ᱚᱜᱮ ᱨᱮᱦᱚᱸ, ᱢᱮᱱ ᱛᱚᱨᱟ ᱫᱚ ᱵᱟᱝ ᱠᱚ ᱠᱟᱹᱢᱤᱭᱟ ᱵᱟᱵᱟ᱾ ᱚᱱᱟ ᱠᱷᱟᱹᱛᱤᱨ ᱤᱧ ᱫᱚ ᱡᱟᱹᱥᱛᱤ ᱠᱟᱛᱮ ᱱᱚᱣᱟ ᱯᱷᱳᱱ ᱪᱮᱛᱟᱱ ᱨᱮᱜᱮ ᱯᱟᱹᱛᱭᱟᱹᱣ ᱢᱮᱱᱟᱜ ᱛᱤᱧᱟ᱾ ᱤᱧ ᱥᱟᱢᱟᱝ ᱨᱮ ᱱᱚᱝᱠᱟ ᱠᱟᱛᱷᱟ ᱟᱞᱚᱢ ᱢᱮᱱᱟ᱾ ᱟᱨ ᱤᱧ ᱫᱚ ᱟᱞᱚᱢ ᱟᱸᱡᱚᱢ ᱦᱚᱪᱚᱧᱟ᱾ ᱮ ᱵᱮᱴᱟ, ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱛᱮᱦᱮᱧ ᱟᱵᱚᱨᱮᱱ ᱵᱚᱸᱜᱟ ᱵᱩᱨᱩ ᱢᱮᱱᱟᱜ ᱠᱚᱛᱮ, ᱛᱮᱦᱮᱧ ᱟᱵᱚ ᱵᱟᱧᱪᱟᱣ ᱢᱮᱱᱟᱜ ᱵᱚᱱᱟ, ᱵᱟᱧᱪᱟᱣ ᱜᱮᱵᱚᱱ ᱛᱟᱦᱮᱱᱟ᱾ ᱟᱨ ᱛᱮᱦᱮᱧ ᱟᱢ ᱞᱮᱠᱟ ᱵᱚᱸᱜᱟ ᱵᱩᱨᱩ ᱯᱟᱹᱛᱭᱟᱹᱣ ᱵᱟᱝ ᱯᱟᱹᱛᱭᱟᱹᱣ ᱨᱮᱵᱚᱱ ᱥᱟᱸᱜᱮᱜ ᱠᱟᱱᱛᱮ, ᱪᱩᱨᱩᱡ ᱪᱟᱣᱞᱮ ᱡᱟᱦᱮᱨ ᱥᱳᱲᱮ, ᱡᱚᱡᱚᱢ ᱞᱟᱹᱜᱤᱫ ᱦᱚᱲ ᱜᱮ ᱵᱟᱵᱚᱱ ᱧᱟᱢᱚᱜ ᱠᱟᱱᱟ᱾ ᱛᱚᱵᱮ ᱤᱧ ᱫᱩᱧ ᱢᱮᱱᱟ, ᱮ ᱵᱚᱸᱜᱟ ᱵᱩᱨᱩ ᱯᱟᱹᱛᱭᱟᱹᱣ ᱫᱚᱦᱚ ᱠᱟᱛᱮ ᱩᱯᱟᱹᱥ ᱛᱮ ᱛᱤᱨᱟᱹᱥ ᱛᱮ ᱥᱮᱴᱮᱨ ᱦᱩᱭᱩᱜ ᱛᱟᱵᱚᱱᱟ᱾ ᱚᱱᱟ ᱡᱟᱦᱮᱨ ᱨᱮ ᱵᱚᱸᱜᱟ ᱵᱩᱨᱩ ᱟᱛᱮ ᱟᱵᱚ ᱥᱟᱱᱛᱟᱲᱟᱜ ᱩᱯᱨᱩᱢ ᱠᱚ ᱮᱢ ᱮᱫᱟ᱾ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱪᱮᱫ ᱵᱟᱢ ᱯᱟᱲᱦᱟᱜᱼᱟ? ᱱᱚᱣᱟ ᱢᱳᱵᱟᱭᱤᱞ ᱨᱮᱱᱟᱜ ᱚᱞ ᱩᱨᱩᱢ ᱞᱮᱠᱟ ᱫᱩᱧ ᱯᱟᱲᱦᱟᱣ ᱟᱠᱟᱫ ᱛᱟᱞᱟᱝᱟ᱾ ᱟᱨ ᱤᱧ ᱠᱷᱚᱱ ᱡᱟᱦᱟᱸᱭ ᱡᱟᱹᱥᱛᱤ ᱠᱚ ᱯᱟᱲᱦᱟᱣ ᱟᱠᱟᱫᱟ, ᱯᱟᱲᱦᱟᱣ ᱯᱟᱲᱦᱟᱣ ᱛᱮ ᱫᱤᱥᱚᱢ ᱥᱟᱱᱟᱢ ᱠᱚ ᱯᱟᱲ ᱯᱟᱲᱟᱣ ᱪᱟᱵᱟ ᱠᱮᱫᱟ, ᱩᱱᱠᱩ ᱦᱚᱸᱛᱚ ᱵᱟ ᱠᱷᱮᱛ ᱵᱟᱹᱫᱽ ᱨᱮᱜᱮ ᱠᱚ ᱠᱟᱹᱢᱤ ᱠᱟᱱᱟ᱾ ᱪᱮᱫ ᱯᱷᱟᱨᱟᱠ ᱢᱮᱱᱟᱜᱼᱟ ᱵᱟᱵᱟ, ᱪᱮᱫ ᱯᱷᱟᱨᱟᱠ ᱢᱮᱱᱟᱜᱼᱟ? ᱦᱮᱸ, ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱰᱷᱮᱨ ᱯᱟᱲᱦᱟᱣ ᱠᱚᱢ ᱯᱟᱲᱦᱟᱣ ᱢᱩᱫᱽᱨᱮ ᱟᱹᱰᱤ ᱯᱷᱟᱨᱟᱠ ᱢᱮᱱᱟᱜᱼᱟ ᱵᱮᱴᱟ, ᱟᱹᱰᱤ ᱯᱷᱟᱨᱟᱠ ᱢᱮᱱᱟᱜᱼᱟ᱾ ᱟᱨ ᱠᱷᱮᱛ ᱵᱟᱹᱫᱽ ᱨᱮ ᱡᱟᱦᱟᱸᱭ ᱠᱚ ᱠᱟᱹᱢᱤ ᱠᱟᱱ ᱨᱮᱦᱚᱸ, ᱚᱱᱟ ᱢᱩᱫᱽᱨᱮ ᱵᱮᱴᱟ ᱟᱹᱰᱤ ᱯᱷᱟᱨᱟᱠ ᱢᱮᱱᱟᱭᱟ᱾ ᱟᱫᱚ ᱦᱮᱸ ᱵᱮᱴᱟ, ᱟᱢ ᱫᱚ ᱥᱟᱹᱨᱤ ᱥᱟᱹᱨᱤ ᱟᱢ ᱫᱚ ᱵᱟᱢ ᱯᱟᱲᱦᱟᱜ ᱜᱮᱭᱟ ᱭᱟ? ᱵᱟᱝᱟ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱛᱟᱦᱞᱮ ᱪᱮᱫ ᱫᱚ ᱵᱟᱹᱦᱩ ᱛᱟᱦᱮᱱ ᱛᱮ ᱪᱮᱫᱟᱜ ᱵᱟᱹᱦᱩ ᱡᱚᱝ ᱪᱮᱛᱟᱭᱟ? ᱵᱟᱝᱟ ᱵᱟᱵᱟ, ᱟᱨ ᱵᱟᱹᱦᱩ ᱛᱟᱦᱮᱱ ᱛᱮᱫᱚ ᱪᱮᱫᱟᱜ ᱤᱧ ᱵᱟᱹᱦᱩ ᱡᱚᱝᱟ? ᱮᱭᱟ ᱵᱮᱴᱟ, ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱱᱚᱣᱟ ᱥᱠᱩᱞ ᱠᱚᱞᱮᱡᱽ ᱨᱮᱭᱟᱜ ᱨᱚᱞ ᱵᱮᱜᱽ ᱠᱷᱚᱱ ᱫᱚ ᱚᱱᱟ ᱦᱟᱴ ᱵᱟᱡᱟᱨ ᱨᱮᱭᱟᱜ ᱜᱚᱜᱚ ᱵᱮᱜᱽ ᱫᱚ ᱟᱹᱰᱤ ᱜᱟᱱ ᱵᱚᱞᱟ ᱵᱮᱴᱟ, ᱟᱹᱰᱤ ᱜᱟᱱ, ᱟᱹᱰᱤ ᱜᱟᱱ ᱵᱚᱞᱟ᱾ ᱵᱟᱵᱟ, ᱱᱤᱛᱚᱜᱟᱜ ᱫᱤᱱ ᱨᱮ ᱪᱟᱹᱠᱨᱤ ᱫᱚ ᱩᱱᱟᱹᱜ ᱟᱞᱜᱟ ᱛᱮᱫᱚ ᱵᱟᱝ ᱧᱟᱢᱚᱜᱼᱟ᱾ ᱟᱨ ᱚᱞ ᱯᱟᱲᱦᱟᱣ ᱠᱟᱛᱮ ᱜᱮ ᱪᱮᱫ ᱦᱩᱭᱩᱜᱼᱟ? ᱯᱷᱟᱞᱛᱩ᱾ ᱮ ᱵᱮᱴᱟ, ᱮ ᱵᱮᱴᱟ, ᱮᱭᱟ, ᱰᱷᱮᱨ ᱠᱚᱢ ᱯᱟᱲᱦᱟᱣ ᱢᱩᱫᱽᱨᱮ ᱯᱷᱟᱨᱟᱠ ᱢᱮᱱᱟᱜ ᱨᱮᱦᱚᱸ, ᱟᱨ ᱪᱟᱹᱠᱨᱤ ᱧᱟᱢᱚᱜ ᱟᱨ ᱵᱟᱝ ᱧᱟᱢᱚᱜ, ᱮᱭᱟ, ᱟᱵᱚᱣᱟᱜ ᱡᱚᱛᱚ ᱴᱩᱠᱩ ᱚᱛ ᱦᱟᱥᱟ ᱢᱮᱱᱟᱜᱼᱟ᱾ ᱮᱭᱟ, ᱱᱚᱣᱟ ᱜᱮ ᱱᱟᱭ ᱱᱟᱯᱟᱭ ᱛᱮᱵᱚᱱ ᱵᱟᱜᱟᱣ ᱞᱮᱠᱷᱟᱱ, ᱮᱭᱟ, ᱟᱵᱚ ᱫᱚ ᱱᱚᱣᱟ ᱜᱮ ᱵᱟᱵᱚᱱ ᱡᱚᱢ ᱵᱟᱧᱪᱟᱣ ᱩᱛᱟᱹᱨᱚᱜᱼᱟ, ᱡᱚᱢ ᱵᱟᱧᱪᱟᱣ ᱩᱛᱟᱹᱨᱚᱜᱼᱟ᱾ ᱵᱟᱵᱟ, ᱟᱨᱦᱚᱸ ᱱᱟᱯᱟᱭ ᱛᱮ ᱵᱟᱧᱪᱟᱣ ᱞᱟᱹᱜᱤᱫ ᱠᱷᱟᱱ ᱟᱵᱚ ᱞᱟᱹᱠᱛᱤ ᱟᱵᱚᱱᱟ ᱴᱟᱠᱟ᱾ ᱴᱟᱠᱟ᱾ ᱟᱨ ᱚᱱᱟ ᱴᱟᱠᱟ ᱠᱷᱟᱹᱛᱤᱨ ᱜᱮ ᱤᱧ ᱫᱚ ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱠᱟᱫᱟ᱾ ᱜᱩᱡᱽᱨᱟᱴ ᱠᱟᱹᱢᱤ ᱪᱟᱞᱟᱜ ᱮᱢ ᱜᱚᱴᱟᱣ ᱠᱟᱫᱟ? ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱠᱟᱫᱟ᱾ ᱦᱮᱸ ᱵᱮᱴᱟ᱾ ᱮᱭᱟ, ᱟᱵᱚ ᱢᱟ ᱡᱚᱢ ᱧᱩ ᱛᱮ ᱢᱟ ᱟᱱᱟᱴ ᱠᱚᱥᱴᱚ ᱢᱟ ᱵᱟᱹᱱᱩᱜ ᱟᱱ ᱛᱟᱵᱚᱱ, ᱢᱮᱱᱠᱷᱟᱱ ᱪᱮᱫ ᱚᱱᱟ ᱯᱚᱭᱥᱟ ᱞᱟᱹᱠᱛᱤ ᱯᱟᱲᱟᱣ ᱠᱟᱱ ᱱᱚᱣᱟ ᱠᱟᱛᱷᱟ ᱢᱮᱱ ᱫᱟᱲᱮᱭᱟᱜ ᱠᱟᱱᱟ? ᱳ ᱵᱟᱵᱟ, ᱤᱧ ᱫᱚ ᱪᱟᱞᱟᱣ ᱦᱚᱪᱚᱣᱟᱹᱧ ᱢᱮᱥᱮ᱾ ᱦᱮᱸ ᱵᱮᱴᱟ᱾ ᱮᱭᱟ, ᱟᱢ ᱡᱩᱫᱤ ᱪᱟᱞᱟᱜ ᱡᱩᱫᱤᱢ ᱜᱚᱴᱟᱣ ᱠᱟᱫᱟ, ᱮᱭᱟ, ᱪᱮᱫ ᱞᱟᱹᱠᱛᱤᱭᱟ ᱵᱟᱦᱚᱱᱟ, ᱪᱮᱫ ᱞᱟᱹᱠᱛᱤ ᱵᱟᱦᱚᱱᱟ? ᱮᱭᱟ, ᱜᱩᱡᱽᱨᱟᱴ ᱠᱟᱹᱢᱤ ᱠᱚ ᱦᱩᱱᱟᱹᱝ ᱞᱟᱦᱟᱛᱮᱢ ᱪᱟᱞᱟᱣ ᱠᱚᱜᱼᱟ᱾ ᱚᱱᱛᱮ ᱠᱷᱚᱱ ᱨᱩᱣᱟᱹᱲ ᱦᱮᱡ ᱠᱟᱛᱮ ᱵᱟᱹᱦᱩ ᱡᱚᱝ ᱠᱷᱟᱱ ᱵᱟᱝ ᱜᱟᱱ ᱠᱚᱜ ᱛᱮ? ᱟᱪᱪᱷᱟ ᱵᱮᱥ, ᱟᱢ ᱫᱚ ᱪᱟᱞᱟᱜ ᱮᱢ ᱜᱚᱴᱟᱣ ᱠᱟᱫ ᱠᱷᱟᱱ, ᱟᱢ ᱫᱚᱢ ᱪᱟᱞᱟᱜ ᱜᱮᱭᱟ᱾ ᱪᱮᱫ ᱞᱟᱹᱠᱛᱤᱭᱟ ᱵᱟᱦᱚᱱᱟ, ᱪᱮᱫ ᱞᱟᱹᱠᱛᱤ ᱵᱟᱦᱚᱱᱟ? ᱵᱮᱥ, ᱟᱢ ᱫᱚᱢ ᱪᱟᱞᱟᱜ ᱜᱮᱭᱟ᱾ ᱛᱟᱦᱞᱮ ᱵᱟᱹᱦᱩ ᱫᱚ ᱚᱠᱚᱭ ᱟᱹᱥᱩᱞᱮ ᱛᱟᱢᱟᱭᱟ? ᱵᱟᱹᱦᱩ ᱫᱚ ᱚᱠᱚᱭ ᱟᱹᱥᱩᱞᱮ ᱛᱟᱢᱟ? ᱵᱟᱵᱟ, ᱱᱚᱣᱟ ᱠᱟᱛᱷᱟ᱾ ᱟᱨᱮ, ᱟᱢ ᱛᱚ ᱢᱮᱱᱟᱢᱟ᱾ ᱟᱢ ᱟᱹᱥᱩᱞ ᱦᱟᱛᱟᱲᱮᱢ ᱥᱮ᱾ ᱛᱟᱨᱯᱚᱨᱮ ᱱᱟᱜ ᱠᱷᱟᱱ ᱧᱮᱞ ᱦᱩᱭᱩᱜᱼᱟ᱾ ᱠᱟᱛᱷᱟ ᱛᱟᱢ ᱭᱟ᱾ ᱥᱟᱹᱨᱤᱜᱮ ᱵᱚᱭᱮᱥ ᱟᱠᱟᱱ ᱦᱚᱲ ᱛᱚ᱾ ᱮᱸᱜᱟᱛᱮ ᱠᱤᱢᱤᱱ ᱦᱚᱸ ᱟᱹᱥᱩᱞᱮᱢ, ᱦᱚᱯᱚᱱ ᱦᱚᱸ ᱟᱹᱥᱩᱞᱮᱢ, ᱟᱨ ᱦᱚᱯᱚᱱ ᱜᱤᱫᱟᱹᱨ ᱯᱤᱫᱟᱹᱨ ᱠᱚᱦᱚᱸ ᱟᱹᱥᱩᱞ ᱠᱚᱢ᱾ ᱚᱱᱟ ᱛᱮᱜᱮ ᱠᱚ ᱢᱮᱱᱟᱭᱟ ᱵᱮᱴᱟ᱾ ᱚᱠᱛᱚ ᱩᱢᱮᱨ ᱨᱮᱜᱮ ᱵᱟᱹᱦᱩ ᱡᱟᱶᱟᱭ ᱫᱚ ᱵᱷᱟᱜᱮᱭᱟ, ᱚᱠᱛᱚ ᱩᱢᱮᱨ ᱨᱮᱜᱮ ᱵᱷᱟᱜᱮᱭᱟ᱾ ᱵᱟᱵᱟ, ᱱᱚᱣᱟ ᱠᱟᱛᱷᱟ ᱜᱮᱛᱚ ᱱᱟᱦᱟᱜ ᱨᱮᱱ ᱠᱩᱲᱤ ᱜᱤᱫᱟᱹᱨ ᱫᱚ ᱵᱟᱝ ᱠᱚ ᱵᱩᱡᱟ᱾ ᱠᱷᱟᱹᱞᱤ ᱡᱟᱶᱟᱭ ᱨᱮᱜᱮ ᱢᱚᱱᱮ ᱛᱟᱠᱚ᱾ ᱟᱨᱮ ᱵᱟᱵᱟ, ᱩᱱᱤ ᱡᱟᱶᱟᱭ ᱟᱢᱮ ᱡᱚᱢ ᱦᱚᱪᱚ ᱫᱟᱲᱮᱭᱟᱢᱟ ᱥᱮ ᱵᱟᱝ, ᱟᱹᱥᱩᱞ ᱫᱟᱲᱮᱭᱟᱢᱟᱭ ᱥᱮ ᱵᱟᱝ, ᱱᱚᱣᱟ ᱠᱚᱫᱚ ᱵᱟᱠᱚ ᱩᱭᱦᱟᱹᱨ ᱵᱷᱟᱵᱽᱱᱟ᱾ ᱠᱚ ᱢᱮᱱᱟ ᱵᱮᱴᱟ, ᱚᱱᱟ ᱛᱮᱜᱮ ᱠᱚ ᱢᱮᱱᱟ, ᱠᱚᱢ ᱵᱚᱭᱮᱥ ᱨᱮ ᱵᱟᱯᱞᱟ ᱵᱤᱦᱟᱹ ᱫᱚ ᱮᱠᱟᱞ ᱜᱮ ᱵᱟᱝ ᱵᱷᱟᱜᱮᱭᱟ, ᱮᱠᱟᱞ ᱜᱮ ᱵᱟᱝ ᱵᱷᱟᱜᱮᱭᱟ, ᱮᱠᱟᱞ ᱜᱮ ᱵᱟᱝ ᱵᱷᱟᱜᱮᱭᱟ᱾ ᱵᱟᱵᱟ, ᱱᱮᱛᱟᱨ ᱢᱟ ᱵᱟᱧᱪᱟᱜ ᱨᱮᱱᱟᱜ ᱵᱷᱮᱞᱤᱰᱤᱴᱤ ᱜᱮ ᱠᱚᱢ ᱟᱠᱟᱱᱟ᱾ ᱠᱚᱢ ᱩᱢᱮᱨ ᱨᱮ ᱵᱟᱢ ᱵᱟᱹᱦᱩ ᱡᱟᱶᱟᱭ ᱞᱮᱱᱠᱷᱟᱱ ᱰᱟᱺᱜᱩᱣᱟᱹ ᱦᱚᱸᱢ ᱜᱚᱡ ᱤᱫᱤᱭᱟ᱾ ᱵᱟᱦ, ᱥᱟᱹᱨᱤᱜᱮ, ᱥᱮᱫᱟᱭ ᱨᱮᱱ ᱵᱟᱹᱦᱩ ᱠᱤᱢᱤᱱ ᱫᱚᱠᱚ ᱩᱭᱦᱟᱹᱨᱚᱜ ᱠᱟᱱ ᱛᱟᱦᱮᱸᱫ᱾ ᱡᱟᱶᱟᱭ ᱪᱮᱫ ᱞᱮᱠᱟ ᱪᱚᱭ ᱦᱩᱭᱩᱜᱼᱟ᱾ ᱟᱨ ᱱᱮᱛᱟᱨ ᱨᱮᱱ ᱠᱚᱲᱟ ᱜᱤᱫᱽᱨᱟᱹ ᱫᱚᱯᱮ ᱩᱭᱦᱟᱹᱨᱚᱜ ᱠᱟᱱᱟ, ᱵᱟᱹᱦᱩ ᱪᱮᱫ ᱞᱮᱠᱟ ᱪᱚᱭ ᱦᱩᱭᱩᱜᱼᱟ᱾ ᱵᱟᱵᱟ, ᱥᱟᱱᱟᱢᱟᱜ ᱩᱭᱦᱟᱹᱨ ᱵᱷᱟᱵᱽᱱᱟ ᱠᱟᱛᱮᱧ ᱧᱮᱞ ᱠᱮᱫᱟ᱾ ᱦᱮᱸ᱾ ᱱᱩᱭ ᱵᱟᱹᱦᱩ ᱫᱚ ᱵᱟᱝᱠᱷᱟᱱ ᱵᱟᱹᱧ ᱫᱚᱦᱚᱭᱟ᱾ ᱵᱟᱝᱟ᱾ ᱦᱮᱸ, ᱟᱢ ᱛᱮᱢ ᱟᱹᱜᱩ ᱠᱮᱫᱮᱭᱟ᱾ ᱤᱧᱤᱧ ᱵᱟᱯᱞᱟ ᱪᱷᱤᱸᱰᱟᱹᱣ ᱠᱟᱫ ᱵᱮᱱᱟ᱾ ᱱᱤᱛᱚᱜ ᱚᱠᱟᱨᱮ ᱪᱮᱫ ᱵᱟᱝ ᱜᱟᱱᱚᱜ ᱠᱟᱱ ᱛᱮ ᱢᱮᱱᱫᱟ ᱱᱩᱭ ᱵᱟᱹᱦᱩ ᱫᱚ ᱵᱟᱹᱧ ᱫᱚᱦᱚᱭᱟ᱾ ᱵᱟᱵᱟ, ᱤᱧ ᱫᱚ ᱱᱩᱭ ᱵᱟᱹᱦᱩ ᱫᱚ ᱚᱠᱟ ᱞᱮᱠᱟ ᱪᱚᱧ ᱟᱹᱭᱠᱟᱹᱣᱮ ᱠᱟᱱᱟ, ᱚᱱᱟᱛᱮ ᱤᱧ ᱫᱚᱧ ᱢᱮᱱᱫᱟ ᱱᱩᱭ ᱵᱟᱹᱦᱩ ᱫᱚ ᱵᱟᱹᱧ ᱫᱚᱦᱚᱭᱟ᱾ ᱟᱪᱪᱷᱟ ᱢᱟ, ᱤᱧ ᱫᱚ ᱢᱤᱫᱴᱟᱝ ᱢᱟᱹᱡᱷᱤ ᱢᱟᱯᱟᱡᱷᱤ ᱦᱚᱲ ᱠᱟᱹᱱᱟᱹᱧ ᱭᱟ᱾ ᱤᱧ ᱫᱚ ᱢᱤᱫᱴᱟᱝ ᱢᱟᱹᱡᱷᱤ ᱢᱟᱯᱟᱡᱷᱤ ᱦᱚᱲ ᱠᱟᱹᱱᱟᱹᱧ᱾ ᱤᱧ ᱛᱮᱦᱮᱧ ᱱᱚᱣᱟ ᱠᱟᱛᱷᱟᱧ ᱦᱮᱸ ᱵᱟᱛᱟᱣ ᱞᱮᱛᱟᱢ, ᱦᱮᱸ ᱵᱟᱛᱟᱣ ᱞᱮᱛᱟᱢ ᱠᱷᱟᱱ ᱱᱩᱠᱩ ᱟᱹᱛᱩ ᱦᱚᱲ, ᱱᱩᱠᱩ ᱟᱹᱛᱩ ᱦᱚᱲ ᱴᱷᱮᱱ ᱢᱮᱫ ᱢᱩᱠᱷ ᱫᱮᱠᱷᱟᱣ ᱪᱤᱠᱟᱹᱛᱮ? ᱤᱧ ᱫᱚᱧ ᱢᱮᱱᱟ ᱵᱟᱹᱦᱩᱢ ᱟᱹᱜᱩ ᱟᱠᱟᱫᱮᱭᱟ, ᱟᱢ ᱫᱚ ᱫᱚᱦᱚ ᱯᱩᱨᱟᱹᱣ ᱦᱩᱭᱩᱜ ᱛᱟᱢᱟ, ᱫᱚᱦᱚᱭ ᱦᱩᱭᱩᱜ ᱛᱟᱢᱟ᱾ ᱵᱟᱵᱟ, ᱟᱢᱮᱢ ᱞᱟᱹᱭᱫᱟ ᱢᱟᱹᱡᱷᱤ, ᱜᱚᱰᱮᱛ, ᱯᱟᱨᱟᱱᱤᱠ, ᱵᱷᱚᱫᱫᱚ, ᱦᱮᱸ᱾ ᱚᱱᱠᱟ ᱢᱟ ᱥᱤᱧ ᱧᱤᱫᱟᱹ ᱵᱟᱹᱦᱩ ᱠᱚ ᱟᱹᱜᱩᱭᱮᱫ ᱠᱚᱣᱟ ᱟᱨ ᱠᱚ ᱤᱫᱤ ᱦᱚᱴᱚ ᱠᱟᱠᱚ ᱠᱟᱱᱟ᱾ ᱩᱱ ᱫᱚ ᱚᱠᱟ ᱨᱮᱠᱚ ᱛᱟᱦᱮᱱ ᱠᱟᱱᱟ ᱩᱱᱠᱩ ᱢᱟᱹᱡᱷᱤ, ᱯᱟᱨᱜᱟᱱᱟ, ᱵᱷᱚᱫᱫᱚ ᱠᱚᱫᱚ? ᱤᱧ ᱢᱤᱫᱴᱟᱝ ᱵᱟᱹᱦᱩ ᱵᱟᱝ ᱫᱚᱦᱚᱧ ᱢᱮᱱᱮᱫ ᱛᱮᱜᱮᱢ ᱞᱟᱹᱭᱫᱟ ᱵᱟᱝ ᱜᱟᱱᱚᱜᱼᱟ᱾ ᱟᱪᱪᱷᱟ ᱢᱟ᱾ ᱞᱟᱹᱭᱟᱢ ᱠᱟᱹᱱᱟᱹᱧ, ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ᱾ ᱱᱤᱭᱟᱹ ᱜᱮ ᱤᱧᱟᱹᱜ ᱢᱩᱪᱟᱹᱫ ᱠᱟᱛᱷᱟ᱾ ᱤᱧ ᱦᱚᱸ ᱱᱤᱭᱟᱹ ᱜᱮ ᱢᱩᱪᱟᱹᱫ ᱠᱟᱛᱷᱟᱧ ᱞᱟᱹᱭᱟᱢ ᱠᱟᱱᱟ᱾ ᱤᱧ ᱫᱚ ᱢᱤᱫᱴᱟᱝ ᱢᱟᱹᱡᱷᱤ ᱢᱟᱯᱟᱡᱷᱤ ᱦᱚᱲ ᱠᱟᱹᱱᱟᱹᱧ᱾ ᱵᱟᱹᱦᱩᱢ ᱟᱹᱜᱩ ᱠᱟᱫᱮᱭᱟ ᱢᱮᱱᱛᱮ ᱫᱚᱦᱚ ᱯᱩᱨᱟᱹᱣ ᱦᱩᱭᱩᱜ ᱛᱟᱢᱟ᱾ ᱵᱟᱹᱧ ᱫᱚᱦᱚᱭᱟ᱾ ᱵᱟᱹᱧ ᱫᱚᱦᱚᱭᱟ᱾ ᱟᱢ ᱫᱚ ᱪᱮᱫ ᱮᱢ ᱢᱚᱱᱮ ᱠᱟᱫᱟ? ᱮ ᱜᱚ! ᱢᱚᱱᱮ ᱠᱟᱫᱟ? ᱮ ᱜᱚ! ᱢᱚᱱᱮ ᱠᱟᱫᱟ? ᱟᱪᱪᱷᱟ, ᱟᱢ ᱫᱚ ᱪᱮᱫ ᱮᱢ ᱢᱚᱱᱮᱭᱮᱫᱟ? ᱵᱟᱵᱟ ᱫᱚᱢ ᱜᱚᱡᱮᱭᱟ ᱥᱮ ᱪᱮᱛᱟ? ᱜᱚᱡ ᱢᱟᱱᱮ? ᱜᱚᱡ ᱠᱟᱛᱮ ᱮᱠᱟᱞ ᱛᱤᱧ ᱵᱷᱟᱸᱰᱟᱱ ᱪᱩᱠᱟᱹ ᱩᱛᱟᱹᱨᱮᱭᱟ᱾ ᱚᱠᱟ ᱞᱮᱠᱟᱭ ᱢᱚᱱᱮ ᱠᱟᱫᱟ ᱱᱩᱭ? ᱟᱨᱮ, ᱟᱢ ᱱᱤᱛ ᱦᱚᱸ ᱱᱚᱣᱟ ᱚᱲᱟᱜ ᱨᱮᱢ ᱟᱹᱪᱩᱨ ᱵᱟᱲᱟᱭ ᱠᱟᱱᱟ ᱪᱤᱠᱟᱹᱛᱮ? ᱱᱚᱣᱟ ᱚᱲᱟᱜ ᱵᱟᱹᱜᱤ ᱠᱟᱛᱮ ᱫᱚ ᱥᱮᱱᱚᱜ ᱦᱩᱭᱩᱜ ᱠᱟᱛᱮ᱾ ᱩᱱ ᱢᱟᱨᱟᱝ ᱵᱚᱥ ᱢᱚᱛᱟ ᱵᱟᱢ ᱧᱟᱢᱮᱫ ᱠᱷᱟᱱ ᱟᱭᱳ ᱵᱟᱵᱟ ᱚᱲᱟᱜ ᱜᱮ ᱪᱟᱞᱟᱜ ᱢᱮ᱾ ᱱᱚᱣᱟ ᱤᱧᱟᱹᱜ ᱦᱚᱲᱢᱚ ᱨᱮ ᱡᱤᱣᱤ ᱛᱟᱦᱮᱱ ᱛᱮᱫᱚ ᱱᱚᱣᱟ ᱚᱲᱟᱜ ᱠᱷᱚᱱᱟᱜ ᱫᱚ ᱵᱟᱹᱧ ᱚᱰᱚᱠᱚᱜ ᱠᱟᱱᱟ᱾ ᱟᱨ ᱪᱮᱫ ᱮᱢ ᱪᱤᱠᱟᱹᱭᱮᱫᱟ, ᱪᱤᱠᱟᱹᱭ ᱢᱮ᱾ ᱪᱤᱠᱟᱹ ᱢᱟᱱᱮ ᱫᱟᱞ ᱫᱟᱞ ᱛᱮᱞᱟᱝ ᱫᱟᱞ ᱩᱰᱩᱠ ᱤᱧᱮᱢ ᱫᱟᱞᱤᱧᱟ? ᱫᱟᱞ ᱜᱮᱞᱮᱧ ᱢᱮ ᱱᱟᱦᱟᱜ᱾ ᱟᱨ ᱤᱧ ᱠᱷᱟᱱ ᱫᱚ ᱟᱲᱟᱜ ᱜᱚᱫ ᱠᱟᱢᱟ ᱵᱟᱝ? ᱟᱢ ᱫᱚ ᱵᱮᱥ ᱵᱮᱥ ᱢᱮᱱ ᱠᱟᱛᱮ ᱵᱟᱢ ᱟᱸᱡᱚᱢᱟ᱾ ᱵᱟᱵᱟ! ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ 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 ᱛᱮᱦᱮᱧ ᱱᱚᱣᱟ ᱢᱟᱹᱡᱷᱤ ᱵᱟᱠᱷᱳᱞ ᱠᱷᱚᱱ ᱢᱟᱹᱡᱷᱤ ᱠᱤᱢᱤᱱ ᱵᱤᱱᱟᱹ ᱫᱟᱭ ᱵᱤᱱᱟᱹ ᱫᱳᱥ ᱛᱮ ᱪᱟᱞᱟᱣ ᱮᱱᱟ᱾ ᱤᱧ ᱱᱩᱠᱩ ᱟᱛᱳ ᱦᱚᱲ ᱛᱩᱞᱩᱡ ᱢᱮᱫ ᱢᱩᱠᱷᱟᱹᱱ ᱫᱮᱠᱷᱟᱣ ᱪᱤᱠᱟᱹᱛᱮ? ᱮ ᱜᱚ, ᱮ ᱵᱟᱹᱦᱩ, ᱟᱹᱰᱤ ᱡᱳᱨ ᱛᱮ ᱫᱟᱜ ᱛᱮᱛᱟᱝ ᱮ ᱞᱤᱧᱟ ᱭᱳ᱾ ᱮ ᱵᱟᱹᱦᱩ ᱜᱚ᱾ ᱵᱟᱵᱟ, ᱨᱩᱣᱟᱹᱲᱟᱭᱟ ᱠᱟᱱᱟᱞᱮ ᱵᱟᱵᱟ᱾ ᱟᱞᱮ ᱞᱮ ᱨᱩᱣᱟᱹᱲᱟᱭᱟ ᱠᱟᱱᱟ᱾ ᱟᱞᱮ ᱡᱳᱨ ᱵᱩᱡᱷᱟᱹᱣ ᱠᱟᱛᱮ ᱞᱮ ᱨᱩᱣᱟᱹᱲᱟᱭᱟ ᱠᱟᱱᱟ ᱵᱟᱵᱟ᱾ ᱚ ᱵᱟᱵᱟ᱾ ᱟᱹᱵᱤᱱ ᱡᱳᱨ ᱵᱩᱡᱷᱟᱹᱣ ᱠᱟᱛᱮ ᱵᱤᱱ ᱨᱩᱣᱟᱹᱲᱟᱭᱟ ᱠᱟᱱᱟ ᱭᱳ᱾ ᱦᱚᱯᱚᱱ ᱵᱮ ᱡᱟᱦᱟᱸ ᱛᱤᱱᱟᱹᱜ ᱫᱟᱞ ᱞᱤᱧ ᱛᱚᱞ ᱞᱤᱧ ᱨᱮᱦᱚᱸ, ᱟᱵᱮᱱ ᱵᱟᱹᱜᱤ ᱠᱟᱛᱮ, ᱱᱚᱣᱟ ᱚᱲᱟᱜ ᱫᱩᱣᱟᱹᱨ ᱵᱟᱹᱜᱤ ᱠᱟᱛᱮ ᱟᱹᱞᱤᱧ ᱫᱚ ᱚᱠᱟ ᱦᱚᱸ ᱵᱟᱹᱞᱤᱧ ᱥᱮᱱᱚᱜᱼᱟ᱾ ᱵᱟᱝᱟ᱾ ᱵᱟᱹᱦᱩ᱾ ᱵᱟᱵᱟ᱾ ᱱᱚᱣᱟ ᱢᱟᱹᱡᱷᱤ ᱵᱟᱠᱷᱳᱞ᱾ ᱵᱟᱝᱟ ᱵᱟᱵᱟ᱾ ᱦᱚᱯᱚᱱᱮ ᱡᱟᱦᱟᱸ ᱛᱤᱱᱟᱹᱜ ᱫᱟᱞ ᱛᱚᱞ ᱢᱮ ᱨᱮᱦᱚᱸ ᱭᱳ᱾ ᱵᱟᱝᱟ᱾ ᱱᱚᱣᱟ ᱢᱟᱹᱡᱷᱤ ᱵᱟᱠᱷᱳᱞ᱾ ᱟᱹᱞᱤᱧᱟᱜ ᱢᱟᱱ ᱥᱚᱱᱢᱟᱱ᱾ ᱵᱟᱝᱟ ᱵᱟᱵᱟ᱾ ᱫᱤᱥᱚᱢ ᱞᱤᱧᱟᱹᱭᱚ᱾ ᱟᱹᱞᱤᱧ ᱱᱤᱛᱚᱜ ᱜᱮ ᱫᱟᱜ ᱞᱤᱧ ᱟᱹᱜᱩ ᱟᱵᱮᱱ, ᱱᱤᱛᱚᱜ ᱜᱮᱞᱤᱧ ᱟᱹᱜᱩ ᱟᱵᱮᱱ ᱠᱟᱱᱟ᱾ ᱤᱧ ᱫᱚ ᱢᱤᱫᱴᱤᱡ ᱢᱟᱹᱡᱷᱤ ᱵᱟᱵᱟᱡᱤ ᱦᱚᱲ ᱠᱟᱹᱱᱟᱹᱧ᱾ ᱫᱤᱥᱚᱢ ᱦᱚᱲᱟᱜ ᱤᱧ ᱵᱤᱪᱟᱹᱨᱟᱹᱧ ᱟᱪᱟᱨᱟᱹᱧ᱾ ᱢᱮᱱᱠᱷᱟᱱ ᱤᱧᱟᱹᱜ ᱫᱚ ᱚᱠᱚᱭᱮ ᱵᱤᱪᱟᱹᱨᱟ, ᱚᱠᱚᱭᱮ ᱟᱪᱟᱨᱟ? ᱵᱟᱵᱟ, ᱱᱚᱜᱼᱚᱭ ᱫᱟᱜ ᱞᱤᱧ ᱟᱹᱜᱩ ᱟᱠᱟᱫ ᱵᱤᱱᱟ᱾ ᱦᱮᱸ, ᱥᱟᱵ ᱵᱤᱱ᱾ ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱵᱟᱝ ᱫᱚ ᱢᱚᱞᱚᱝ ᱞᱤᱠᱷᱚᱱ ᱜᱮ ᱱᱚᱝᱠᱟᱱ ᱫᱤᱱ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱛᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱛᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱛᱷᱤᱛᱤ ᱵᱤᱛᱤᱭᱮᱱᱟ᱾ ᱵᱟᱵᱟ, ᱰᱷᱟᱠᱟᱭᱮᱢ ᱪᱚᱞᱚ᱾ ᱰᱷᱟᱠᱟᱭᱮᱢ ᱪᱚᱞᱚ᱾ ᱜᱚᱲᱚᱣᱟᱹᱧ ᱢᱮ ᱪᱚᱞᱚ᱾ ᱵᱟᱝ᱾ ᱵᱟᱝᱟ ᱵᱮᱴᱟ, ᱵᱟᱝᱟ ᱭᱟ᱾ ᱛᱮᱦᱮᱧ ᱫᱚ ᱛᱚᱨᱟ ᱵᱟᱹᱲᱤᱡ ᱵᱟᱹᱧ ᱠᱟᱹᱢᱤ ᱫᱟᱲᱮᱭᱟᱜᱼᱟ ᱵᱮᱴᱟ, ᱵᱟᱹᱧ ᱠᱟᱹᱢᱤ ᱫᱟᱲᱮᱭᱟᱜᱼᱟ, ᱵᱟᱹᱧ ᱠᱟᱹᱢᱤ ᱫᱟᱲᱮᱭᱟᱜᱼᱟ᱾ ᱰᱷᱟᱠᱟᱭᱮᱢ ᱪᱚᱞᱚ᱾ ᱵᱟᱝ᱾ ᱵᱮᱥ ᱵᱮᱥ ᱢᱮᱱᱛᱮ ᱫᱚ ᱵᱟᱢ ᱟᱸᱡᱚᱢᱟ᱾ ᱵᱟᱝᱟ ᱵᱮᱴᱟ, ᱵᱟᱝᱟ ᱭᱟ᱾ ᱵᱟᱝᱟ, ᱵᱟᱝᱟ᱾ ᱰᱷᱟᱠᱟᱭᱮᱢ ᱪᱚᱞᱚ᱾ ᱵᱟᱝ᱾ ᱵᱟᱵᱟ, ᱫᱚ ᱟᱞᱚᱢ ᱫᱟᱞᱮᱭᱟ᱾ ᱵᱟᱵᱟ, ᱫᱚ ᱟᱞᱚᱢ ᱫᱟᱞᱮᱭᱟ᱾ ᱚᱠᱟᱨᱮ ᱢᱮᱱᱟᱜ ᱯᱮᱭᱟ? ᱵᱟᱧᱪᱟᱣ ᱠᱟᱞᱮ ᱯᱮ! ᱚᱠᱚᱭ ᱚᱠᱟᱨᱮ ᱢᱮᱱᱟᱜ ᱯᱮᱭᱟ? ᱵᱟᱧᱪᱟᱣ ᱠᱟᱞᱮ ᱯᱮ! ᱢᱩᱠᱛᱟ! ᱵᱟᱵᱟ! ᱚᱠᱟ ᱪᱳᱨ ᱠᱟᱱᱟ? ᱦᱤᱡᱩᱜ ᱠᱟᱱᱟ! ᱚᱠᱟᱭᱮᱱ ᱪᱚᱞᱚ! ᱡᱟᱦᱟᱸᱧ ᱢᱮᱛᱟᱫ ᱢᱮᱭᱟ, ᱪᱩᱯᱪᱟᱯ ᱚᱱᱟᱢ ᱠᱟᱹᱢᱤᱭᱟ᱾ ᱰᱷᱟᱠᱟᱭᱮᱢ ᱪᱚᱞᱚ, ᱜᱚᱲᱚᱣᱟᱹᱧ ᱢᱮ᱾ ᱵᱮᱴᱟ, ᱛᱮᱦᱮᱧ ᱱᱩᱱ ᱢᱟᱨᱟᱝ ᱵᱟᱹᱲᱤᱡ ᱤᱧ ᱵᱟᱹᱧ ᱠᱟᱹᱢᱤ ᱫᱟᱲᱮᱭᱟᱜᱼᱟ᱾ ᱚᱠᱟ ᱠᱟᱛᱷᱟ ᱜᱮ ᱵᱟᱹᱧ ᱟᱸᱡᱚᱢᱟ᱾ ᱪᱩᱯᱪᱟᱯ ᱤᱧ ᱢᱮᱛᱟᱢ ᱠᱟᱱᱟ, ᱰᱷᱟᱠᱟᱭᱮᱢ ᱪᱚᱞᱚ, ᱟᱨ ᱵᱟᱠᱷᱟᱱ ᱤᱧ ᱥᱟᱵᱟ ᱫᱚᱲᱦᱟ᱾ ᱵᱟᱝ᱾ ᱵᱟᱝᱟ ᱵᱮᱴᱟ, ᱵᱟᱝᱟ᱾ ᱫᱚᱲᱦᱟᱧ ᱥᱟᱵᱟ ᱠᱤ? ᱵᱟᱝ, ᱵᱟᱝᱟ ᱵᱮᱴᱟ, ᱵᱟᱝᱟ, ᱵᱟᱝᱟ᱾ ᱵᱟᱝᱟ ᱵᱟᱵᱟ, ᱟᱵᱮᱱ ᱱᱚᱝᱠᱟ ᱛᱤᱥ ᱦᱚᱸ ᱵᱟᱵᱮᱱ ᱠᱟᱹᱢᱤ ᱫᱟᱲᱮᱭᱟᱜᱼᱟ ᱵᱟᱵᱟ᱾ ᱛᱤᱥ ᱦᱚᱸ ᱵᱟᱝᱟ, ᱛᱤᱥ ᱦᱚᱸ ᱵᱟᱝ᱾ ᱟᱹᱵᱤᱱ ᱱᱚᱣᱟ ᱚᱲᱟᱜ ᱠᱷᱚᱱ ᱪᱮᱫ ᱦᱩᱭᱩᱜ ᱠᱟᱱᱟ? ᱟᱹᱵᱤᱱ ᱫᱚ ᱩᱰᱩᱠ ᱪᱟᱞᱟᱜ ᱵᱤᱱ᱾ ᱟᱯᱮ ᱛᱤᱦᱤᱧ ᱱᱚᱝᱠᱟᱱ ᱠᱟᱛᱷᱟ ᱵᱮᱱ ᱢᱮᱱ ᱫᱟᱲᱮᱭᱟᱫᱟ ᱪᱤᱠᱟᱹᱛᱮ? ᱟᱵᱮᱱ ᱫᱚ ᱥᱟᱹᱨᱤ ᱥᱤᱠᱷᱱᱟᱹᱛ ᱵᱮᱱ ᱮᱢᱟ ᱠᱚᱣᱟ᱾ ᱟᱵᱮᱱᱟᱜ ᱠᱟᱛᱷᱟ ᱛᱮ ᱱᱚᱣᱟ ᱟᱹᱛᱩ ᱚᱲᱟᱜ ᱡᱮᱣᱮᱫ ᱡᱤᱭᱟᱹᱲ ᱢᱮᱱᱟᱜᱼᱟ ᱵᱟᱵᱟ᱾ ᱛᱚᱵᱮ ᱠᱷᱟᱱ ᱪᱮᱫᱟᱜ ᱵᱮᱱ ᱛᱷᱤᱨ ᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱟᱵᱮᱱ ᱜᱮᱛᱚ ᱵᱟᱹᱲᱤᱡ ᱠᱟᱹᱢᱤ ᱠᱟᱱ ᱦᱚᱲ ᱠᱚ ᱥᱩᱞᱩᱠ ᱰᱟᱦᱟᱨ ᱛᱮᱵᱮᱱ ᱪᱟᱪᱚ ᱠᱚᱣᱟ᱾ ᱛᱮᱦᱮᱧ ᱚᱠᱚᱭᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱚᱪᱟ ᱠᱷᱚᱱᱟᱜ ᱟᱲᱟᱝ ᱵᱟᱝ ᱩᱰᱩᱠᱚᱜ ᱠᱟᱱ ᱛᱟᱵᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱪᱮᱫᱟᱜ ᱵᱮᱱ ᱛᱷᱤᱨ ᱮᱱᱟ? ᱵᱟᱵᱟ! ᱤᱧᱟᱹᱜ ᱫᱚ ᱱᱩᱱᱟᱹᱜ ᱜᱟᱱ ᱵᱤᱱᱛᱤ ᱵᱟᱠᱷᱮᱲ ᱟᱸᱡᱚᱢ ᱞᱮᱠᱟᱱᱟᱜ ᱤᱧᱟᱹᱜ ᱚᱠᱛᱚ ᱵᱟᱹᱱᱩᱜᱼᱟ᱾ ᱟᱨ ᱟᱢ, ᱟᱢ ᱦᱚᱸ ᱱᱚᱣᱟ ᱚᱲᱟᱜ ᱨᱮ ᱢᱟᱹᱡᱷᱤᱜᱤᱨᱤ ᱫᱚ ᱵᱚᱱᱫᱚ ᱠᱟᱜ ᱢᱮ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱤᱛᱤ ᱵᱤᱛᱤᱭᱮᱱᱟ᱾ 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 ᱛᱮᱦᱮᱧᱟ, ᱫᱮᱞᱟ ᱱᱚᱛᱮ ᱜᱮ ᱫᱩᱲᱩᱵ ᱢᱮ ᱦᱳ᱾ ᱳ ᱡᱟᱶᱟᱭ, ᱢᱟ ᱚᱱᱟ ᱯᱟᱨᱠᱚᱢ ᱥᱮᱱ ᱜᱮ ᱫᱩᱲᱩᱵ ᱵᱤᱱ᱾ ᱦᱮᱸ ᱵᱟ᱾ ᱫᱩᱲᱩᱵ ᱟᱹᱞᱤᱧ᱾ ᱫᱩᱲᱩᱵ ᱟᱹᱞᱤᱧ ᱵᱟ᱾ ᱮ ᱵᱟᱹᱦᱩ᱾ ᱦᱚᱸ ᱵᱟ᱾ ᱮ ᱫᱩ ᱫᱟᱫᱟᱢ ᱛᱟᱵᱮᱱ ᱫᱚ ᱫᱟᱜ ᱟᱹᱜᱩᱣᱟᱭ ᱵᱤᱱ᱾ ᱦᱚᱸ ᱵᱟ, ᱱᱤᱛᱚᱜ ᱜᱮᱞᱤᱧ ᱟᱹᱜᱩᱣᱟᱭ ᱠᱟᱱᱟ᱾ ᱦᱳᱭ᱾ ᱩᱱᱤ ᱥᱟᱶᱛᱮ ᱚᱠᱟ ᱥᱟᱹᱜᱟᱹᱭ ᱜᱮ ᱟᱞᱚᱧ ᱧᱮᱞ ᱧᱟᱢ ᱢᱟ, ᱵᱟᱠᱷᱟᱱ ᱵᱮᱥ ᱫᱚ ᱵᱟᱝ ᱦᱩᱭᱩᱜᱼᱟ᱾ ᱦᱮᱸ ᱦᱳ, ᱛᱮᱧᱟᱝ᱾ ᱟᱨ ᱦᱤᱡᱩᱜ ᱠᱟᱱᱟᱢ᱾ ᱱᱮᱛᱟᱨ ᱫᱚ ᱦᱮᱞᱳ ᱡᱩᱜᱽ ᱠᱟᱱᱟ, ᱟᱫᱚ ᱠᱚᱢ ᱥᱮ ᱠᱚᱢ ᱠᱟᱹᱴᱤᱡ ᱫᱚ ᱦᱮᱞᱳᱣᱟᱹᱧ ᱢᱮ᱾ ᱟᱢ ᱦᱚᱸ ᱥᱟᱹᱨᱤᱜᱮ ᱟᱡᱚᱵ ᱵᱮᱠᱛᱤ ᱠᱟᱱᱟᱢ ᱦᱳ, ᱟᱡᱚᱵ ᱵᱮᱠᱛᱤ ᱠᱟᱱᱟᱢ᱾ ᱦᱮᱸ ᱵᱟ, ᱮ ᱡᱟᱶᱟᱭ᱾ ᱦᱮᱸ ᱵᱟ᱾ ᱢᱮᱱᱫᱟᱞᱤᱧ, ᱚᱠᱟ ᱵᱤᱱ ᱪᱟᱞᱟᱣ ᱞᱮᱱᱟ ᱥᱮ ᱱᱚᱰᱮ ᱜᱮᱵᱤᱱ ᱦᱤᱡᱩᱜ? ᱦᱳᱭ᱾ ᱦᱮᱸ ᱢᱟ᱾ ᱢᱮᱱᱫᱟᱞᱤᱧ, ᱦᱮᱸ ᱵᱟ, ᱚᱠᱟ ᱥᱮᱫ ᱵᱤᱱ ᱪᱟᱞᱟᱣ ᱞᱮᱱᱟ ᱥᱮ ᱱᱚᱰᱮ ᱜᱮᱵᱤᱱ ᱦᱤᱡᱩᱜ ᱠᱟᱱᱟ? ᱪᱟᱞᱟᱣ ᱫᱚ ᱵᱟ, ᱥᱮᱛᱟᱜ ᱞᱤᱧ ᱩᱰᱩᱠ ᱠᱟᱱ ᱛᱟᱦᱮᱸᱫ᱾ ᱱᱚᱣᱟ ᱟᱵᱚ ᱵᱞᱚᱠ ᱨᱮ ᱵᱤᱰᱤᱳ ᱰᱮᱯᱩᱴᱮᱥᱚᱱ ᱛᱟᱦᱮᱸ ᱠᱟᱱᱟ, ᱯᱷᱮᱠ ᱮᱥᱴᱤ ᱥᱟᱨᱴᱤᱯᱷᱤᱠᱮᱴ ᱵᱤᱨᱩᱫᱽ ᱨᱮ᱾ ᱟᱪᱪᱷᱟ, ᱟᱪᱪᱷᱟ᱾ ᱟᱫᱚ ᱚᱱᱟᱜᱮ ᱵᱤᱰᱤᱳ ᱥᱟᱨ ᱫᱟᱹᱵᱤ ᱥᱟᱠᱟᱢ ᱠᱚᱞᱮ ᱪᱟᱞ ᱵᱟᱲᱟ ᱦᱚᱴᱚ ᱟᱫᱮᱭᱟ᱾ ᱟᱪᱪᱷᱟ᱾ ᱟᱫᱚᱞᱤᱧ ᱢᱮᱱᱟ, ᱦᱟᱯᱮ ᱵᱟᱵᱟ ᱛᱟᱠᱚᱧ ᱦᱤᱨᱤ ᱛᱚᱨᱟ ᱠᱚᱣᱟ᱾ ᱮᱱᱠᱟᱹ ᱠᱟᱛᱮ ᱦᱮᱡ ᱫᱚ᱾ ᱢᱮᱱᱫᱟᱞᱤᱧ, ᱦᱮᱸ ᱵᱟ, ᱛᱟᱦᱞᱮ ᱛᱮᱦᱮᱧ ᱜᱟᱯᱟ ᱠᱟᱢ ᱠᱟᱡᱽ ᱠᱚᱫᱚ ᱪᱮᱫ ᱠᱚᱵᱮᱱ ᱠᱟᱢ ᱠᱟᱡᱽ ᱵᱟᱲᱟᱭᱮᱫᱼᱟ? ᱠᱟᱹᱢᱤ ᱠᱚᱫᱚ ᱚᱱᱠᱟ ᱫᱚ ᱵᱟᱹᱱᱩᱜᱼᱟ ᱦᱟᱸᱜ ᱵᱟ ᱱᱤᱭᱟᱹ ᱥᱚᱢᱚᱭ ᱫᱚ᱾ ᱱᱚᱜᱼᱚᱭ ᱵᱮᱱ ᱧᱮᱞ ᱫᱟ ᱛᱚ ᱪᱮᱫ ᱞᱮᱠᱟ ᱥᱤᱛᱩᱝ ᱮᱜᱼᱟ᱾ ᱟᱫᱚ ᱦᱮᱸ ᱵᱟ, ᱠᱟᱢ ᱠᱟᱡᱽ ᱠᱚ ᱵᱟᱹᱱᱩᱜ ᱠᱷᱟᱱ ᱫᱚ ᱦᱤᱨᱤ ᱦᱤᱯᱨᱤ ᱠᱚᱦᱚᱸ ᱵᱟᱵᱮᱱ ᱦᱮᱡ ᱵᱟᱲᱟᱜ ᱠᱟᱱᱟ᱾ ᱟᱨ ᱦᱮᱸ ᱵᱟ, ᱢᱮᱱᱫᱟᱞᱤᱧ, ᱚᱲᱟᱜ ᱠᱚᱨᱮ ᱫᱚᱵᱮᱱ ᱱᱟᱯᱟᱭ ᱜᱮᱭᱟ ᱛᱚ? ᱟᱨ ᱦᱚᱯᱚᱱ ᱨᱮᱱ ᱫᱚ ᱪᱮᱫ ᱞᱮᱠᱟ ᱢᱮᱱᱟᱭᱟ? ᱱᱟᱯᱟᱭ ᱜᱮ ᱢᱮᱱᱟᱭᱟ? ᱦᱮᱸ ᱵᱟ, ᱱᱟᱯᱟᱭ ᱜᱮ ᱢᱮᱱᱟᱭᱟ? ᱦᱮᱸ, ᱱᱟᱯᱟᱭ ᱜᱮ, ᱱᱟᱯᱟᱭ ᱜᱮ, ᱡᱚᱛᱚ ᱜᱮ ᱱᱟᱯᱟᱭ ᱜᱮᱭᱟᱞᱮ ᱱᱤᱭᱟᱹ ᱥᱚᱢᱚᱭ ᱫᱚ᱾ ᱚ, ᱟᱪᱪᱷᱟ, ᱟᱪᱪᱷᱟ, ᱟᱪᱪᱷᱟ᱾ ᱢᱮᱱᱮᱫ ᱟᱹᱞᱤᱧ, ᱦᱮᱸ ᱵᱟ? ᱦᱳᱭ᱾ ᱛᱟᱦᱞᱮ ᱟᱯᱮ ᱠᱚᱫᱚ ᱯᱮ ᱱᱟᱯᱟᱭ ᱜᱮᱭᱟ ᱛᱚ? ᱮ ᱵᱟ, ᱟᱞᱮ ᱫᱚ ᱫᱚᱢᱮ ᱱᱟᱯᱟᱭ ᱫᱚ ᱵᱟᱹᱱᱩᱜ ᱞᱮᱭᱟ᱾ ᱟᱞᱮ ᱫᱚ ᱱᱚᱜᱼᱚ ᱱᱚᱝᱠᱟ ᱰᱮᱞᱤ ᱜᱮᱞᱮ ᱠᱟᱹᱭᱡᱟᱹ ᱠᱷᱟᱹᱯᱟᱹᱨᱤ ᱠᱟᱱᱟ, ᱵᱟ, ᱰᱮᱞᱤ ᱜᱮᱞᱮ ᱠᱟᱹᱭᱡᱟᱹ ᱠᱷᱟᱹᱯᱟᱹᱨᱤ ᱠᱟᱱᱟ᱾ ᱟᱫᱚ ᱪᱮᱫ ᱠᱚ ᱵᱟᱝ ᱜᱟᱱᱚᱜ ᱠᱟᱱ ᱛᱟᱯᱮᱭᱟ? ᱦᱮᱞᱳ, ᱦᱮᱞᱳ, ᱦᱮᱞᱳ᱾ ᱮ ᱵᱟ, ᱦᱚᱯᱚᱱᱤᱧ ᱟᱨ ᱠᱤᱢᱤᱱᱤᱧ ᱜᱮ ᱪᱮᱫ ᱠᱚᱪᱚᱝ ᱵᱟᱝ ᱜᱟᱱᱚᱜ ᱠᱟᱱ ᱠᱷᱟᱹᱛᱤᱨ ᱟᱞᱮ ᱫᱚ ᱥᱟᱨᱟ ᱠᱷᱚᱱ ᱠᱟᱹᱭᱡᱟᱹ ᱠᱷᱟᱹᱯᱟᱹᱨᱤ ᱠᱟᱱ ᱵᱷᱮᱫ ᱨᱮᱜᱮ ᱞᱮ ᱛᱟᱦᱮᱱ ᱠᱟᱱᱟ᱾ ᱟᱫᱚ ᱪᱮᱫ, ᱟᱵᱮᱱ ᱫᱚ ᱪᱮᱫ ᱦᱚᱸ ᱵᱟᱵᱮᱱ ᱢᱮᱛᱟ ᱠᱤᱱ ᱠᱟᱱᱟ ᱥᱮ? ᱟᱹᱞᱤᱧ ᱫᱚ ᱵᱟ, ᱟᱹᱞᱤᱧ ᱫᱚ ᱪᱮᱫ ᱞᱤᱧ ᱢᱮᱱᱟ? ᱟᱹᱞᱤᱧᱟᱜ ᱠᱟᱛᱷᱟ ᱫᱚ ᱟᱸᱡᱚᱢ ᱦᱚᱸ ᱵᱟᱹᱠᱤᱱ ᱟᱸᱡᱚᱢ ᱮᱫᱟ᱾ ᱟᱸᱡᱚᱢ ᱦᱚᱸ ᱵᱟᱹᱠᱤᱱ ᱟᱸᱡᱚᱢ ᱮᱫᱟ, ᱟᱸᱡᱚᱢ ᱦᱚᱸ ᱵᱟᱹᱠᱤᱱ ᱟᱸᱡᱚᱢ ᱮᱫᱟ᱾ ᱚ, ᱟᱪᱪᱷᱟ, ᱟᱪᱪᱷᱟ, ᱟᱪᱪᱷᱟ᱾ ᱠᱟᱛᱷᱟ ᱫᱚ ᱛᱟᱦᱞᱮ ᱚᱱᱠᱟᱣ ᱠᱟᱱᱟ᱾ ᱦᱳᱭ᱾ ᱦᱮᱸ ᱫᱟ, ᱯᱚᱨᱟᱱ? ᱦᱮᱸ, ᱛᱮᱧᱟᱝ᱾ ᱢᱮᱱᱫᱟᱹᱧ, ᱢᱤᱥᱨᱟᱧ ᱪᱮᱫ ᱚᱱᱠᱟᱭ ᱫᱳᱥ ᱮᱫᱟ? ᱢᱤᱥᱨᱟᱧ ᱪᱮᱫ ᱩᱱᱟᱹᱜ ᱫᱳᱥ ᱮᱫ ᱛᱮᱢ ᱫᱟᱞ ᱛᱚᱞᱮ ᱠᱟᱱᱟ? ᱛᱮᱧᱟᱝ, ᱤᱧ ᱛᱚᱢ ᱵᱟᱲᱟᱭᱟ, ᱞᱚᱞᱚ ᱢᱟᱭᱟᱝ ᱮᱛᱟᱝ ᱦᱟᱛᱟᱝ ᱠᱚᱲᱟ ᱠᱟᱹᱱᱟᱹᱧ᱾ ᱫᱳᱥ ᱨᱤᱧ ᱧᱟᱢ ᱞᱮᱠᱷᱟᱱ ᱚᱠᱚᱭ ᱦᱚᱸ ᱵᱟᱹᱧ ᱟᱲᱟᱜ ᱠᱟᱭᱟ᱾ ᱦᱮᱸ, ᱚᱱᱟ ᱫᱚ ᱴᱷᱤᱠ ᱠᱟᱛᱷᱟ ᱜᱮᱢ ᱢᱮᱱᱮᱫᱼᱟ᱾ ᱚᱱᱮ ᱠᱟᱛᱷᱟ ᱨᱮ ᱵᱟᱠᱚ ᱢᱮᱱᱟ, ᱪᱟᱛᱚᱢ ᱫᱚ ᱫᱟᱜ ᱚᱠᱛᱚ ᱥᱟᱞ ᱞᱮᱠᱷᱟᱱ ᱜᱮ ᱵᱩᱡᱩᱜᱼᱟ᱾ ᱚᱱᱟ ᱪᱟᱛᱚᱢ ᱠᱚᱨᱮᱱᱟᱜ ᱚᱠᱟ ᱠᱚᱨᱮ ᱛᱤᱱᱟᱹᱜ ᱜᱟᱱ ᱚᱲᱮᱡ ᱢᱮᱱᱟᱜᱼᱟ ᱢᱮᱱᱛᱮ᱾ ᱮᱢᱱᱤ ᱪᱮᱛᱟᱱ ᱧᱮᱞ ᱛᱮᱫᱚ ᱵᱟᱢ ᱵᱩᱡᱽ ᱠᱮᱭᱟ᱾ ᱛᱮᱧᱟᱝ, ᱤᱧ ᱛᱚᱧ ᱞᱟᱹᱭᱟᱫ ᱢᱮᱭᱟ, ᱫᱳᱥ ᱨᱤᱧ ᱧᱟᱢ ᱞᱮᱠᱷᱟᱱ ᱪᱚᱴ ᱨᱮᱱ ᱪᱟᱸᱫᱚ ᱵᱚᱸᱜᱟ ᱦᱚᱸ ᱵᱟᱹᱧ ᱟᱲᱟᱜ ᱠᱟᱭᱟ᱾ ᱦᱮᱸᱫᱟ, ᱱᱚᱰᱮ ᱧᱮᱞ ᱠᱮᱫ ᱢᱮᱭᱟ, ᱢᱤᱥᱨᱟᱧᱮᱢ ᱜᱚᱦᱚᱲ ᱩᱰᱩᱠ ᱠᱟᱭ ᱠᱟᱱᱟ, ᱢᱤᱥᱨᱟᱧᱮᱢ ᱞᱟᱫᱟ ᱩᱰᱩᱠ ᱠᱟᱭ ᱠᱟᱱᱟ, ᱛᱚ ᱪᱮᱫ ᱛᱟᱭ ᱫᱳᱥ? ᱢᱤᱥᱨᱟᱧ ᱫᱚ ᱪᱮᱫ ᱛᱟᱭ ᱫᱳᱥ? ᱫᱳᱥᱮᱢ ᱟᱸᱡᱚᱢᱟ, ᱤᱧ ᱫᱳᱥᱤᱧ ᱞᱟᱹᱭᱟᱢ ᱠᱟᱱᱟ᱾ 1 ᱱᱚᱢᱵᱚᱨ ᱦᱩᱭᱩᱜ ᱠᱟᱱᱟ, ᱟᱹᱲᱭᱟᱹ ᱵᱟᱹᱥᱭᱟᱹᱢᱮ ᱵᱮᱨᱮᱫᱼᱟ᱾ ᱫᱚᱥᱟᱨ ᱦᱩᱭᱩᱜ ᱠᱟᱱᱟ, ᱫᱟᱠᱟ ᱩᱛᱩ ᱪᱮᱫ ᱦᱚᱸ ᱵᱟᱭ ᱤᱥᱤᱱᱟ᱾ ᱛᱮᱥᱟᱨ ᱨᱮ ᱦᱩᱭᱩᱜ ᱠᱟᱱᱟ, ᱜᱚᱴᱟ ᱠᱩᱞᱦᱤ ᱫᱟᱬᱟᱱᱟ᱾ ᱯᱩᱱ ᱨᱮ ᱦᱩᱭᱩᱜ ᱠᱟᱱᱟ, ᱢᱤᱫ ᱯᱚᱦᱚᱨ ᱨᱮ ᱛᱩᱯᱩᱱᱟ᱾ ᱢᱚᱬᱮ ᱨᱮ ᱦᱩᱭᱩᱜ ᱠᱟᱱᱟ, ᱥᱟᱨᱟᱫᱤᱱ ᱢᱳᱵᱟᱭᱤᱞᱮ ᱩᱭᱩᱝ ᱠᱟᱜᱼᱟ᱾ ᱱᱚᱝᱠᱟᱱᱟᱜ ᱜᱟᱫᱟ ᱜᱟᱫᱟ ᱫᱳᱥ ᱢᱮᱱᱟᱜ ᱛᱤᱧᱟ, ᱜᱟᱫᱟ ᱜᱟᱫᱟ ᱫᱳᱥ ᱢᱮᱱᱟᱜ᱾ ᱫᱟᱫᱟ, ᱚᱱᱟ ᱠᱚᱫᱚ ᱡᱚᱛᱚ ᱮᱲᱮ ᱠᱟᱛᱷᱟ ᱠᱟᱱᱟ, ᱫᱟᱫᱟ᱾ ᱡᱚᱛᱚ ᱮᱲᱮ ᱠᱟᱛᱷᱟ ᱠᱟᱱᱟ᱾ ᱠᱷᱟᱹᱞᱤ ᱛᱮᱜᱮ ᱱᱚᱣᱟ ᱚᱲᱟᱜ ᱠᱷᱚᱱᱮ ᱞᱟᱜᱟ ᱩᱰᱩᱠ ᱠᱟᱹᱧ ᱠᱟᱱᱟ᱾ ᱵᱟᱰᱟᱭ ᱜᱤᱭᱟᱹᱧ ᱫᱟᱫᱟ, ᱥᱟᱱᱟᱢ ᱟᱭᱳ ᱵᱟᱵᱟ ᱜᱮ ᱠᱩᱲᱤ ᱜᱤᱫᱟᱹᱨ ᱡᱟᱱᱟᱢ ᱫᱚ ᱵᱟᱠᱚ ᱠᱩᱥᱤᱭᱟᱜᱼᱟ᱾ ᱟᱨ ᱱᱚᱛᱮ ᱵᱟᱹᱦᱩ ᱠᱤᱢᱤᱱ ᱫᱚᱠᱚ ᱯᱟᱸᱡᱟ ᱠᱚᱣᱟ, ᱵᱟᱹᱦᱩ ᱠᱤᱢᱤᱱ ᱫᱚᱠᱚ ᱯᱟᱸᱡᱟ ᱠᱚᱣᱟ᱾ ᱦᱚᱸ ᱢᱟᱹᱭ, ᱟᱢ ᱫᱚ ᱟᱹᱰᱤ ᱥᱟᱹᱨᱤ ᱠᱟᱛᱷᱟ ᱜᱮᱢ ᱞᱟᱹᱭ ᱠᱟᱜᱼᱟ ᱢᱟᱹᱭ, ᱟᱢ ᱫᱚ ᱟᱹᱰᱤ ᱥᱟᱹᱨᱤᱭᱟᱜ ᱜᱮᱢ ᱞᱟᱹᱭ ᱠᱟᱜᱼᱟ᱾ ᱢᱮᱱᱠᱷᱟᱱ ᱫᱤᱥᱟᱹᱭ ᱢᱮᱥᱮ ᱢᱟᱹᱭ, ᱛᱮᱦᱮᱧ ᱠᱷᱚᱱ ᱯᱮ ᱯᱩᱱ ᱥᱮᱨᱢᱟ ᱢᱟᱲᱟᱝ ᱱᱩᱭ ᱵᱚᱢ ᱵᱩᱞᱴᱤ ᱤᱨᱤᱞᱤᱧ ᱠᱚᱲᱟ ᱡᱚᱠᱷᱚᱱ ᱱᱚᱣᱟ ᱚᱲᱟᱜ ᱛᱮ ᱟᱹᱜᱩ ᱠᱮᱫ ᱢᱮᱭᱟ, ᱤᱧ ᱛᱤᱱᱟᱹᱜ ᱠᱟᱛᱮᱧ ᱢᱮᱛᱟᱫ ᱢᱮ ᱛᱟᱦᱮᱸᱫ, ᱮ ᱢᱟᱹᱭ, ᱱᱚᱜᱼᱚᱭ 7, 8 ᱨᱮᱵᱮᱱ ᱯᱟᱲᱦᱟᱜ ᱠᱟᱱᱟ, ᱟᱵᱮᱱᱟᱜ ᱫᱚ ᱥᱚᱝᱥᱟᱨ ᱨᱮᱱᱟᱜ ᱩᱢᱮᱨ ᱟᱹᱣᱨᱤᱭᱟᱜᱼᱟ, ᱠᱟᱹᱴᱤᱡ ᱯᱟᱲᱦᱟᱣ ᱞᱮᱱ ᱵᱮᱱ, ᱛᱟᱨᱯᱚᱨᱮ ᱱᱟᱦᱚᱭ ᱥᱚᱝᱥᱟᱨ ᱠᱷᱟᱡ ᱵᱮᱱ ᱥᱚᱝᱥᱟᱨᱟ᱾ ᱵᱟᱝᱛᱮ ᱵᱟᱢ ᱟᱸᱡᱚᱢ ᱞᱮᱫᱟ ᱟᱢ᱾ ᱠᱷᱟᱹᱞᱤᱢ ᱢᱮᱱ ᱠᱮᱫᱟ, "ᱱᱩᱭ ᱪᱷᱟᱹᱲᱤ ᱵᱟᱹᱧ ᱵᱟᱧᱪᱟᱜᱼᱟ, ᱱᱩᱭ ᱪᱷᱟᱹᱲᱤ ᱵᱟᱹᱧ ᱵᱟᱧᱪᱟᱜᱼᱟ, ᱚᱠᱟᱨᱮ ᱵᱟᱭ ᱫᱚᱦᱚ ᱞᱤᱧ ᱠᱷᱟᱱ ᱡᱚᱢ ᱜᱩᱡᱩᱜ ᱟᱹᱧ, ᱯᱟᱹᱥᱤ ᱜᱩᱡᱩᱜ ᱟᱹᱧ᱾" ᱟᱨ ᱱᱤᱛᱚᱜ ᱫᱚ ᱟᱵᱮᱱᱟᱜ ᱜᱮ ᱟᱨ ᱪᱮᱫ ᱠᱚ ᱡᱚᱢ ᱵᱟᱝ ᱜᱟᱱᱚᱜ ᱠᱟᱱᱟ᱾ ᱟᱪᱪᱷᱟ, ᱤᱧ ᱫᱚ ᱢᱮᱱᱫᱟᱹᱧ, ᱪᱮᱫ ᱮ ᱫᱳᱥ ᱛᱟᱢ? ᱪᱮᱫ ᱮ ᱫᱳᱥ ᱛᱟᱢ ᱟᱢ ᱫᱟᱞ ᱛᱚᱞ ᱠᱟᱱᱟ? ᱛᱮᱧᱟ, ᱱᱚᱜᱼᱚᱭ ᱧᱮᱞ ᱢᱮ, ᱵᱟᱯᱞᱟ ᱠᱟᱛᱮ ᱟᱹᱞᱤᱧ ᱱᱩᱱᱟᱹᱜ ᱥᱮᱨᱢᱟ ᱞᱤᱧ ᱦᱩᱭᱩᱜ ᱠᱟᱱᱟ, ᱱᱤᱛ ᱫᱷᱟᱹᱵᱤᱡ ᱛᱮ ᱨᱮᱦᱚᱸ ᱟᱹᱞᱤᱧ ᱨᱮᱱ ᱜᱤᱫᱟᱹᱨ ᱯᱤᱫᱟᱹᱨ ᱵᱟᱹᱱᱩᱜ ᱠᱚ ᱛᱟᱹᱞᱤᱧᱟ᱾ ᱫᱟᱫᱟ, ᱱᱚᱣᱟ ᱞᱟᱹᱭ ᱛᱮᱫᱚ ᱟᱭᱢᱟ ᱫᱷᱟᱣ ᱟᱭᱢᱟ ᱰᱟᱠᱛᱟᱨ ᱴᱷᱮᱱ ᱞᱤᱧ ᱥᱮᱱ ᱞᱮᱱᱟ᱾ ᱰᱟᱠᱛᱟᱨ ᱨᱤᱯᱳᱨᱴ ᱨᱮ ᱱᱩᱭᱟᱜ ᱜᱮ ᱫᱳᱥ ᱧᱟᱢᱟᱣ ᱠᱟᱱᱟ᱾ ᱚᱛᱮ ᱦᱳ, ᱚᱛᱮ ᱫᱳᱥ ᱫᱚ ᱟᱢᱟᱜ ᱜᱮ ᱧᱮᱞᱚᱜ ᱠᱟᱱ ᱫᱚ᱾ ᱦᱟ, ᱛᱮᱧᱟ, ᱟᱨᱮ, ᱫᱳᱥ ᱫᱚ ᱱᱩᱭᱟᱜ ᱫᱚ ᱵᱟᱝ ᱠᱟᱱᱟ, ᱫᱳᱥ ᱫᱚ ᱦᱩᱭᱩᱜ ᱠᱟᱱᱟ ᱤᱧᱟᱹᱝ ᱱᱟᱹᱭᱦᱟᱹᱨ ᱨᱮᱭᱟᱜ ᱫᱳᱥ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱟᱪᱪᱷᱟ, ᱢᱟᱹᱭ, ᱟᱯᱮ ᱛᱷᱤᱨ ᱞᱮᱱ ᱢᱮᱥᱮ, ᱪᱩᱯᱪᱟᱯ ᱫᱚ ᱟᱯᱮ ᱛᱷᱤᱨ ᱞᱮᱱ ᱢᱮ᱾ ᱟᱪᱪᱷᱟ, ᱦᱮᱸᱫᱟ, ᱟᱨ ᱚᱠᱚᱭ ᱪᱮᱫ ᱠᱚ ᱢᱮᱱ ᱮᱫᱟ? ᱟᱨ ᱚᱠᱚᱭ ᱪᱮᱫ ᱠᱚ ᱢᱮᱱ ᱮᱫᱟ? ᱤᱧᱤᱧ ᱢᱮᱱ ᱮᱫᱟ, ᱦᱚ ᱛᱮᱧᱟᱝ, ᱚᱲᱟᱜ ᱨᱮᱫᱚ ᱢᱮᱱᱟᱜ ᱯᱮᱭᱟ ᱥᱮ ᱵᱟᱝᱟ? ᱮ, ᱚᱠᱚᱭ ᱠᱟᱱᱟ ᱯᱮ ᱦᱳ? ᱫᱮᱞᱟ ᱱᱟᱛᱮ ᱜᱮ ᱵᱚᱞᱚ ᱦᱤᱡᱩᱜ ᱯᱮ, ᱫᱮᱞᱟ᱾ ᱫᱮᱞᱟ ᱱᱟᱛᱮ ᱜᱮ ᱵᱚᱞᱚ ᱦᱤᱡᱩᱜ ᱯᱮ᱾ ᱱᱟᱛᱮ ᱜᱮ ᱦᱤᱡᱩᱜ ᱯᱮ, ᱫᱮᱞᱟ ᱱᱟᱛᱮ ᱜᱮ᱾ ᱦᱟᱹᱲᱤ, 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 ᱪᱩᱯ, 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 ᱦᱟᱹᱲᱤ, ᱪᱩᱯ, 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 ᱦᱟᱹᱲᱤ, ᱪᱩᱯ, ᱪᱩᱯ, ᱪᱩᱯ᱾ ᱤᱧ ᱠᱟᱹᱱᱟᱹᱧ, ᱤᱧ ᱠᱟᱹᱱᱟᱹᱧ᱾ ᱡᱟᱸᱜᱟᱞ ᱡᱩᱜᱟᱹᱞ ᱮ ᱧᱮᱞᱤᱧ ᱠᱟᱱᱟ᱾ ᱮ, ᱤᱧ ᱠᱟᱱ ᱜᱤᱭᱟᱹᱧ᱾ ᱚ, ᱮ ᱦᱳ, ᱮ ᱢᱟ ᱚᱱᱟ ᱯᱟᱨᱠᱚᱢ ᱥᱮᱱ ᱜᱮ ᱫᱩᱲᱩᱵ ᱢᱮ᱾ ᱦᱮᱸ, ᱪᱚᱞ᱾ ᱮ ᱜᱚ, ᱮ ᱵᱟᱹᱦᱩ, ᱮ ᱫᱚ ᱢᱟᱢᱚ ᱧᱮᱞ ᱵᱮᱱ ᱫᱚ ᱫᱟᱜ ᱟᱹᱜᱩᱣᱟᱭ ᱵᱤᱱ᱾ ᱦᱚᱸ ᱵᱟᱹᱵᱩ, ᱱᱤᱛᱚᱜ ᱜᱮᱞᱤᱧ ᱟᱹᱜᱩᱣᱟᱭ ᱠᱟᱱᱟ᱾ ᱦᱳᱭ᱾ ᱮ ᱦᱳ᱾ ᱚᱠᱟ ᱥᱮᱫ ᱮᱢ ᱪᱟᱞᱟᱣ ᱞᱮᱱᱟ ᱥᱮ ᱱᱚᱰᱮ ᱜᱮᱢ ᱦᱤᱡᱩᱜ ᱠᱟᱱᱟ? ᱤᱧ ᱫᱚ ᱦᱟᱱᱟ ᱦᱚᱞᱟ ᱢᱟᱫᱷᱮᱨᱤᱧ ᱩᱰᱩᱠ ᱠᱟᱱᱟ᱾ ᱟᱪᱪᱷᱟ᱾ ᱟᱫᱚᱧ ᱢᱮᱱᱫᱟ, ᱟᱯᱮ ᱛᱮᱧᱟᱝ ᱛᱟᱠᱚ ᱠᱟᱹᱴᱤᱡ ᱤᱧ ᱦᱤᱨᱤ ᱟᱹᱜᱩ ᱠᱚᱣᱟ᱾ ᱟᱪᱪᱷᱟ, ᱟᱪᱪᱷᱟ᱾ ᱟᱯᱮ ᱢᱟ ᱦᱤᱨᱤ ᱦᱚᱸ ᱵᱟᱯᱮ ᱪᱟᱞᱟᱜᱼᱟ᱾ ᱮ ᱦᱳ᱾ ᱟᱫᱚ ᱪᱤᱱᱛᱟᱹ ᱵᱟᱲᱟᱭᱮᱫᱟᱹᱧ, ᱢᱮᱱᱫᱟᱹᱧ, ᱟᱯᱮ ᱫᱚ ᱵᱟᱯᱮ ᱦᱤᱡᱩᱜ ᱪᱟᱞᱟᱜ ᱨᱮᱦᱚᱸ ᱤᱧ ᱫᱩᱧ ᱦᱤᱡᱩᱜ ᱜᱮᱭᱟ᱾ ᱦᱮᱸ, ᱦᱮᱸ, ᱟᱢ ᱫᱚ ᱦᱤᱡᱩᱜ ᱢᱮᱜᱮ᱾ ᱟᱫᱚ ᱦᱮᱸ ᱦᱳ, ᱛᱟᱦᱞᱮ ᱠᱟᱢᱠᱟᱡᱽ ᱠᱚᱫᱚ ᱛᱮᱦᱮᱧ ᱜᱟᱯᱟ ᱠᱚᱫᱚ ᱪᱮᱫ ᱠᱚ ᱠᱟᱢᱠᱟᱡᱽ? ᱛᱤ ᱡᱟᱸᱜᱟ ᱠᱚ ᱟᱹᱨᱩᱵ ᱯᱷᱟᱨᱪᱟ᱾ ᱦᱳᱭ, ᱦᱳᱭ᱾ ᱦᱮᱸ, ᱛᱮᱭᱟ, ᱟᱞᱮ ᱫᱚ ᱠᱟᱢᱠᱟᱡᱽ ᱠᱚᱫᱚ ᱚᱱᱠᱟ ᱫᱚ ᱦᱟᱸᱜ ᱱᱤᱛᱚᱜ ᱫᱚ ᱵᱟᱹᱱᱩᱜ ᱟᱠᱟᱫ ᱛᱟᱞᱮᱭᱟ᱾ ᱳᱭ ᱵᱟᱵᱮᱨ ᱵᱟᱪᱠᱚᱢ ᱠᱚᱜᱮ ᱞᱮ ᱩᱧ ᱵᱟᱲᱟᱭᱮᱫᱟ, ᱥᱤᱛᱩᱝ ᱥᱤᱛᱩᱝ ᱪᱮᱫ ᱮᱢ ᱪᱤᱠᱟᱹᱭᱟ? ᱟᱪᱪᱷᱟ, ᱛᱟᱦᱞᱮ ᱦᱮᱸ ᱦᱳ, ᱚᱲᱟᱜ ᱠᱚᱨᱮ ᱫᱚ ᱱᱟᱭ ᱱᱟᱯᱟᱭ ᱜᱮᱛᱚ? ᱦᱮᱸ ᱛᱮᱭᱟ, ᱟᱞᱮ ᱫᱚᱞᱮ ᱱᱟᱯᱟᱭ ᱜᱮᱭᱟ᱾ ᱟᱪᱪᱷᱟ᱾ ᱢᱮᱱᱫᱟᱹᱧ, ᱟᱯᱮ ᱯᱮ ᱱᱟᱯᱟᱭ ᱵᱟᱲᱟ ᱜᱮᱭᱟ ᱛᱚ? ᱦᱮᱸ ᱦᱳ, ᱟᱞᱮ ᱦᱚᱸᱞᱮ ᱱᱟᱯᱟᱭ ᱜᱮᱭᱟ᱾ ᱟᱨ ᱱᱟᱯᱟᱭ ᱛᱟᱦᱮᱱ ᱠᱷᱟᱡ ᱜᱮ ᱱᱟᱯᱟᱭ᱾ ᱦᱮᱸ᱾ ᱮ ᱦᱳ, ᱦᱮᱸ᱾ ᱢᱟ ᱡᱟᱸᱜᱟ ᱠᱚ ᱫᱟᱜ ᱡᱚᱝ᱾ ᱦᱮᱸ, ᱴᱷᱤᱠ, ᱴᱷᱤᱠ᱾ ᱢᱟ ᱡᱟᱸᱜᱟ ᱠᱚ ᱫᱟᱜ ᱡᱚᱝ᱾ ᱦᱮᱸ ᱛᱮᱧᱟᱝ, ᱟᱨ ᱱᱩᱱ ᱢᱟᱨᱟᱝ ᱢᱩᱰᱷᱟᱹᱜ ᱫᱚ ᱫᱩᱣᱟᱹᱨ ᱫᱚ ᱪᱮᱫ ᱞᱟᱹᱜᱤᱫ ᱯᱮ ᱜᱟᱸᱰᱮ ᱠᱟᱫᱟ ᱦᱳ? ᱟᱨ ᱵᱷᱟᱹᱜᱽᱱᱟᱹ ᱛᱮᱱᱟᱜ ᱞᱟᱹᱭᱟᱭ ᱢᱮ, ᱯᱟᱲᱟᱜ ᱠᱟᱜᱼᱟᱭ᱾ ᱟᱯᱮ ᱦᱚᱸ ᱥᱟᱹᱨᱤ ᱫᱚ ᱥᱟᱱ ᱛᱮᱫᱚ ᱡᱟᱹᱱᱤᱡ ᱵᱟᱯᱮ ᱚᱵᱷᱟᱵᱚᱜ ᱠᱟᱱᱟ᱾ ᱯᱟᱲᱟᱜᱟᱹᱧ ᱢᱮᱱᱛᱮᱜᱮ ᱢᱟᱢᱟ, ᱯᱟᱲᱟᱜᱟᱹᱧ ᱢᱮᱱᱛᱮᱜᱮ᱾ ᱛᱚ ᱱᱤᱦᱟᱹᱛ ᱜᱮ ᱛᱮᱧᱟᱝ ᱮ ᱦᱮᱡ ᱜᱚᱫ ᱱᱟ ᱢᱮᱱᱛᱮ ᱵᱟᱹᱧ ᱯᱟᱲᱟᱜ ᱫᱟᱲᱮ ᱠᱟᱣᱫᱟ᱾ ᱦᱮᱸ ᱦᱳ᱾ ᱢᱮᱱᱫᱟᱹᱧ ᱵᱟᱝ ᱟᱹᱭᱩᱵ ᱵᱟᱲᱟᱜ ᱛᱮ ᱟᱹᱰᱤ ᱵᱚᱛᱚᱨ ᱵᱚᱛᱚᱨ ᱧᱚᱜ ᱜᱤᱧ ᱵᱩᱡᱷᱟᱹᱣᱮᱫᱼᱟ᱾ ᱦᱮᱸ ᱦᱳ᱾ ᱦᱮᱸ? ᱢᱮᱱᱫᱟᱹᱧ ᱵᱟᱢ ᱦᱮᱡ ᱵᱟᱲᱟᱜ ᱛᱮ ᱟᱹᱰᱤ ᱵᱚᱛᱚᱨ ᱵᱚᱛᱚᱨ ᱧᱚᱜ ᱜᱤᱧ ᱵᱩᱡᱽ ᱮᱫᱟ ᱦᱳ᱾ ᱵᱚᱛᱚᱨ ᱨᱮᱭᱟᱜ ᱫᱚ ᱪᱮᱫ? ᱵᱚᱛᱚᱨ ᱨᱮᱭᱟᱜ ᱫᱚ ᱪᱮᱫ ᱦᱚᱸ ᱵᱟᱝ ᱠᱟᱱᱟ ᱛᱤᱧ᱾ ᱟᱯᱮ ᱢᱟ ᱵᱟᱯᱮ ᱪᱟᱞᱟᱜᱼᱟ᱾ ᱦᱮᱸ ᱦᱳ, ᱟᱞᱮ ᱫᱚ ᱥᱚᱢᱚᱭ ᱵᱟᱝ ᱛᱮ᱾ ᱦᱮᱸ᱾ ᱟᱨ ᱱᱚᱜᱼᱚ ᱱᱚᱝᱠᱟ ᱮᱠᱞᱟ ᱦᱚᱲ᱾ ᱦᱮᱸ ᱵᱟᱹᱵᱩ, ᱟᱵᱮᱱ ᱦᱚᱸ ᱟᱹᱞᱤᱧ ᱞᱤᱧ ᱦᱮᱡ ᱞᱮᱱᱠᱷᱟᱱ ᱫᱚᱢᱮ ᱵᱮᱱ ᱦᱚᱨᱚᱵᱚᱨᱚ, ᱚᱱᱟᱛᱮ ᱟᱹᱞᱤᱧ ᱦᱚᱸ ᱮᱠᱫᱚᱢ᱾ ᱳᱭ ᱛᱮᱧᱟᱝ᱾ ᱦᱮᱸ ᱦᱳ᱾ ᱟᱯᱮ ᱫᱚ ᱵᱟᱯᱮ ᱪᱟᱞᱟᱜ ᱨᱮᱦᱚᱸ, ᱦᱮᱸ, ᱤᱧ ᱫᱩᱧ ᱦᱤᱡᱩᱜ ᱜᱮᱭᱟ᱾ ᱟᱢ ᱫᱚ ᱦᱤᱡᱩᱜ ᱢᱮᱜᱮ᱾ ᱟᱫᱚ ᱮ ᱦᱳ᱾ ᱛᱚᱵᱮ ᱦᱮᱸ᱾ ᱠᱟᱛᱷᱟ ᱦᱩᱭᱩᱜ ᱠᱟᱱᱟ ᱛᱮᱧᱟᱝ᱾ ᱦᱮᱸ᱾ ᱡᱟᱦᱟᱸ ᱛᱤᱥ ᱞᱮ ᱢᱮᱛᱟᱢ ᱠᱟᱱᱟ, ᱟᱢ ᱫᱚ ᱤᱧ ᱴᱷᱮᱱ ᱢᱤᱫ ᱫᱷᱟᱣ ᱫᱚ ᱪᱟᱞᱟᱜ ᱢᱮᱜᱮ᱾ ᱦᱮᱸ, ᱦᱮᱸ ᱦᱳ᱾ ᱦᱮᱸ ᱦᱳ᱾ ᱤᱧ ᱫᱚ ᱟᱹᱰᱤ ᱵᱚᱛᱚᱨ ᱵᱚᱛᱚᱨ ᱧᱚᱜ ᱜᱤᱧ ᱵᱩᱡᱷᱟᱹᱣ ᱮᱫᱟ᱾ ᱪᱮᱫ ᱦᱚᱸ ᱵᱟᱝ ᱠᱟᱱᱟ᱾ ᱪᱟ ᱠᱟᱱᱟ ᱢᱟᱢᱟ, ᱪᱟ ᱠᱚ ᱮᱢ ᱠᱟᱜ ᱞᱟᱝᱟ᱾ ᱚ, ᱵᱟᱹᱞᱤᱧ ᱵᱩᱡᱽ ᱫᱟᱲᱮᱭᱟᱫᱟ᱾ ᱪᱟ ᱫᱚ ᱵᱟᱢ ᱧᱮᱞ ᱮᱫᱟ? ᱟᱛᱟᱨ ᱵᱟᱲᱟᱭᱮᱱᱟᱞᱤᱧ ᱠᱟᱹᱴᱤᱡ, ᱟᱫᱚ ᱪᱤᱠᱟᱹ ᱛᱮᱵᱮᱱ ᱵᱩᱡᱟ? ᱮ ᱢᱟᱹᱭ, ᱟᱭ ᱠᱟᱯ ᱠᱚ ᱤᱫᱤ ᱠᱟᱜ ᱢᱮᱥᱮ ᱫᱮᱞᱟ᱾ ᱦᱮᱸ ᱦᱳ᱾ ᱵᱟᱹᱞᱤᱧ ᱵᱩᱡᱽ ᱫᱟᱲᱮᱭᱟᱫᱟ᱾ ᱦᱮᱸ ᱦᱳ᱾ ᱦᱮᱸ᱾ ᱤᱧ ᱫᱚ ᱟᱹᱰᱤ ᱵᱚᱛᱚᱨ ᱧᱚᱜ ᱜᱤᱧ ᱵᱩᱡᱷᱟᱹᱣ ᱮᱫᱟ᱾ ᱡᱟᱦᱟᱱᱟᱜ ᱥᱟᱸᱫᱮᱥ ᱢᱟᱸᱫᱮᱥ ᱢᱮᱱᱟᱜᱼᱟ ᱥᱮ ᱪᱮᱫ ᱞᱮᱠᱟ? ᱦᱮᱸ ᱦᱳ᱾ ᱪᱮᱫ ᱫᱚ ᱪᱮᱫ ᱯᱚᱴᱚᱢ ᱠᱟᱛᱮ ᱵᱟᱹᱵᱩ? ᱵᱚᱛᱚᱨ ᱨᱮᱭᱟᱜ ᱪᱮᱫ ᱡᱤᱱᱤᱥ ᱜᱮ ᱵᱟᱝ ᱠᱟᱱᱟ ᱛᱤᱧᱟ᱾ ᱵᱟᱝ ᱜᱚ, ᱢᱮᱱᱫᱟᱹᱧ ᱪᱮᱫ ᱯᱚᱴᱚᱢ ᱠᱟᱛᱮ ᱮᱢ? ᱱᱚᱣᱟ? ᱦᱟᱯᱮ, ᱦᱟᱯᱮ, ᱦᱟᱯᱮ᱾ ᱪᱮᱫ ᱠᱟᱱᱟ ᱦᱳ? ᱦᱮᱸ, ᱥᱟᱵ ᱛᱟᱞᱟᱝ ᱢᱮ ᱱᱟ᱾ ᱪᱮᱫ ᱠᱟᱱᱟ? ᱢᱟ ᱟᱢ ᱜᱮ ᱞᱟᱹᱭ ᱛᱟᱞᱟᱝ ᱢᱮ᱾ ᱟᱨ ᱢᱮᱥᱮ ᱢᱟ᱾ ᱥᱟᱵ ᱢᱮ᱾ ᱱᱚᱣᱟ ᱥᱟᱱᱟᱢᱟᱜ ᱢᱮᱱᱟᱜ ᱟᱠᱟᱫᱟ, ᱢᱟ ᱧᱮᱞ ᱛᱟᱞᱟᱝ ᱢᱮ᱾ ᱱᱚᱣᱟ ᱨᱮ? ᱦᱮᱸ, ᱱᱚᱣᱟ ᱥᱟᱱᱟᱢᱟᱜ ᱢᱮᱱᱟᱜ ᱠᱟᱱᱟ, ᱧᱮᱞ ᱛᱟᱞᱟᱝ ᱢᱮ ᱟᱢ ᱢᱟ᱾ ᱧᱮᱞ᱾ ᱮ ᱵᱮᱴᱟ, ᱱᱟᱥᱮᱱᱟᱜ ᱠᱟᱹᱴᱤᱡ ᱞᱟᱹᱭ ᱟᱸᱡᱚᱢᱤᱧ ᱛᱟᱞᱟᱝ ᱢᱮ, ᱪᱮᱫ ᱠᱚ ᱢᱮᱱᱟᱜ ᱛᱮ? ᱪᱮᱫ ᱠᱚᱭᱟ ᱠᱚ ᱚᱞ ᱟᱠᱟᱫᱟ, ᱩᱨᱩᱢ ᱦᱚᱸ ᱵᱟᱹᱧ ᱩᱨᱩᱢ ᱮᱫᱟ᱾ ᱮ ᱵᱟ, ᱤᱧ ᱫᱚ ᱵᱟᱹᱧ ᱯᱟᱲᱦᱟᱣ ᱠᱮᱭᱟ, ᱛᱚᱵᱮ ᱵᱟᱹᱦᱩ ᱡᱟᱶᱟᱭᱟᱜ ᱪᱷᱚᱵᱤ ᱫᱚ ᱢᱮᱱᱟᱜᱼᱟ᱾ ᱦᱮᱸ ᱦᱳ, ᱪᱮᱫ ᱛᱮ ᱚᱞ ᱢᱮᱱᱟᱜ ᱛᱮ ᱵᱷᱟᱹᱜᱽᱱᱟᱢ ᱫᱚ ᱵᱟᱭ ᱩᱨᱩᱢ ᱫᱟᱲᱮᱭᱟᱜ ᱠᱟᱱ? ᱪᱮᱫ ᱟᱵᱚᱣᱟᱜ ᱛᱮᱜᱮ ᱛᱤᱧᱟ? ᱟᱵᱚᱣᱟᱜ ᱛᱮᱜᱮ ᱚᱞ ᱢᱮᱱᱟᱜ ᱟᱠᱟᱫᱟ᱾ ᱦᱮᱸ ᱵᱷᱟᱹᱜᱽᱱᱟᱹ, ᱟᱯᱮ ᱫᱚ ᱢᱮᱫ ᱢᱟᱨᱥᱟᱞᱟᱱ ᱦᱚᱲ ᱠᱟᱱᱟ ᱯᱮ᱾ ᱯᱳᱥᱴᱚ ᱯᱩᱥᱴᱤ ᱧᱮᱞ ᱢᱮᱥᱮ ᱢᱟ, ᱯᱳᱥᱴᱚ ᱯᱩᱥᱴᱤ ᱧᱮᱞ ᱢᱮ᱾ ᱚᱱᱟ ᱢᱟ ᱠᱟᱛᱷᱟ ᱠᱟᱱ ᱜᱮ ᱢᱟᱢᱟ, ᱢᱮᱱᱠᱷᱟᱱ ᱤᱧ ᱫᱚ ᱵᱟᱹᱧ ᱩᱨᱩᱢ ᱫᱟᱲᱮᱭᱟᱜ ᱠᱟᱱᱟ᱾ ᱦᱮᱸ ᱵᱮᱴᱟ, ᱛᱮᱦᱮᱧ ᱟᱢ ᱱᱚᱣᱟ ᱚᱞ ᱵᱟᱢ ᱩᱨᱩᱢ ᱫᱟᱲᱮᱭᱟᱜ ᱠᱟᱱᱟ ᱭᱟ? ᱣᱟᱴ? ᱦᱮᱭᱟ, ᱚᱞ ᱯᱟᱲᱦᱟᱣ ᱧᱩᱛᱩᱢ ᱦᱟᱡᱟᱨ ᱦᱟᱡᱟᱨ ᱴᱟᱠᱟ ᱯᱩᱭᱥᱟᱹ ᱠᱷᱚᱨᱚᱪ ᱞᱮᱭᱟ, ᱢᱮᱱᱠᱷᱟᱱ ᱛᱮᱦᱮᱧ ᱱᱚᱣᱟ ᱚᱞ ᱵᱟᱢ ᱩᱨᱩᱢ ᱫᱟᱲᱮᱭᱟᱫᱟ ᱭᱟ? ᱣᱟᱴ? ᱡᱟᱦᱟᱸ ᱴᱟᱠᱟ ᱯᱩᱭᱥᱟᱹᱧ ᱠᱷᱚᱨᱚᱪ ᱞᱮᱜᱼᱟ, ᱚᱱᱟ ᱴᱟᱠᱟ ᱛᱮ ᱜᱟᱹᱭ ᱠᱟᱰᱟ ᱵᱤᱦᱤ ᱢᱮᱨᱚᱢ ᱡᱩᱫᱤ ᱠᱤᱨᱤᱧ ᱠᱮᱠᱚᱣᱟ, ᱚᱲᱟᱜ ᱠᱚ ᱯᱮᱨᱮᱡ ᱪᱟᱵᱟ ᱠᱮᱛᱤᱧᱟ᱾ ᱟᱨ ᱛᱮᱦᱮᱧ ᱟᱢ ᱱᱚᱣᱟ ᱚᱞ ᱵᱟᱢ ᱩᱨᱩᱢ ᱫᱟᱲᱮᱭᱟᱫᱟ᱾ ᱮ ᱵᱟ, ᱮ ᱡᱟᱶᱟᱭ, ᱱᱟᱥᱮ ᱱᱚᱣᱟ ᱞᱤᱧ ᱠᱟᱹᱴᱤᱡ ᱯᱟᱲᱦᱟᱣ ᱟᱸᱡᱚᱢ ᱟᱹᱞᱤᱧ ᱵᱤᱱ᱾ ᱦᱳᱭ, ᱫᱩ, ᱫᱩ, ᱯᱟᱲᱦᱟᱣ ᱟᱸᱡᱚᱢ᱾ ᱱᱚᱣᱟ ᱫᱚ ᱚᱞ ᱪᱤᱠᱤ ᱛᱮ ᱚᱞ ᱠᱟᱱᱟ ᱵᱟ? ᱚᱞ ᱪᱤᱠᱤ ᱛᱮ ᱚᱞ ᱠᱟᱱᱟ᱾ ᱴᱷᱤᱠ᱾ ᱵᱟᱯᱞᱟ ᱜᱤᱨᱟᱹ ᱠᱟᱱᱟ᱾ ᱵᱟᱯᱞᱟ ᱜᱤᱨᱟᱹ᱾ ᱦᱳᱭ᱾ ᱦᱚᱯᱚᱱ ᱢᱟᱹᱭᱟᱜ ᱥᱟᱹᱜᱩᱱ ᱵᱟᱯᱞᱟ᱾ ᱦᱳᱭ᱾ ᱯᱚᱭᱞᱟ ᱵᱟᱹᱭᱥᱟᱹᱠᱷ ᱨᱮ᱾ ᱦᱳᱭ᱾ ᱯᱚᱭᱞᱟ ᱵᱟᱹᱭᱥᱟᱹᱠᱷ, ᱥᱩᱱᱩᱢ ᱥᱟᱥᱟᱝ ᱚᱡᱚᱜ, ᱢᱚᱡᱽ ᱡᱚᱢ, ᱨᱤᱦᱤᱲ ᱵᱤᱫᱤᱲ ᱫᱚᱝ ᱮᱱᱮᱡ᱾ ᱴᱷᱤᱠ, ᱴᱷᱤᱠ᱾ ᱮ ᱵᱟ, ᱟᱫᱚ ᱤᱱᱟᱹᱜ ᱜᱮ ᱞᱟᱹᱭ ᱢᱮ᱾ ᱮ ᱵᱮᱴᱟ, ᱮᱭᱟ, ᱟᱸᱡᱚᱢ ᱠᱮᱫᱟᱢ? ᱡᱟᱶᱟᱭ ᱛᱤᱱᱟᱹᱜ ᱪᱮᱦᱨᱟᱭ ᱯᱟᱲᱦᱟᱣ ᱟᱸᱡᱚᱢ ᱟᱹᱫᱤᱧᱟ᱾ ᱛᱤᱱᱟᱹᱜ ᱢᱚᱡᱽ, ᱛᱤᱱᱟᱹᱜ ᱪᱮᱦᱨᱟ, ᱟᱢ ᱫᱚ ᱱᱚᱣᱟ ᱞᱟᱹᱭ ᱜᱮ ᱵᱟᱢ ᱞᱟᱹᱭ ᱫᱟᱲᱮᱭᱟᱫᱤᱧᱟ᱾ ᱞᱟᱹᱭ ᱜᱮ ᱵᱟᱢ ᱞᱟᱹᱭ ᱫᱟᱲᱮᱭᱟᱫᱤᱧᱟ᱾ ᱵᱟᱵᱟ, ᱪᱮᱫ ᱵᱮᱱ ᱢᱮᱱᱟ? ᱦᱚᱱᱠᱟᱱ ᱵᱟᱹᱵᱩ ᱢᱟᱹᱭ ᱠᱚ ᱴᱷᱤᱠ ᱴᱷᱟᱠ ᱫᱚᱨᱠᱷᱟᱥᱛᱚ ᱠᱚᱦᱚᱸ ᱵᱟᱠᱚ ᱚᱞ ᱫᱟᱲᱮᱭᱟᱜᱼᱟ᱾ ᱵᱞᱚᱠ ᱨᱮᱱ ᱵᱤᱰᱤᱳ ᱥᱟᱶ ᱜᱟᱞᱢᱟᱨᱟᱣ ᱛᱮᱠᱚ ᱞᱟᱡᱟᱜᱼᱟ᱾ ᱛᱷᱟᱱᱟ ᱨᱮᱱ ᱳᱥᱤ ᱥᱟᱶ ᱜᱟᱞᱢᱟᱨᱟᱣ ᱛᱮᱠᱚ ᱵᱚᱛᱚᱨᱚᱜᱼᱟ᱾ ᱟᱨ ᱱᱚᱜᱼᱚᱭ ᱡᱮᱵᱚᱱ ᱢᱮᱱ ᱦᱚᱪᱚᱭᱮᱫᱟ 2025 ᱚᱞᱪᱤᱠᱤ ᱢᱤᱥᱚᱱ, ᱱᱤᱛ ᱨᱮᱦᱚᱸ ᱟᱹᱰᱤ ᱜᱟᱱ ᱱᱚᱜᱼᱚ ᱱᱚᱝᱠᱟᱱ ᱵᱟᱹᱵᱩ ᱢᱟᱹᱭ ᱠᱚ ᱦᱚᱸᱜᱼᱚ ᱱᱟ ᱚᱞᱪᱤᱠᱤ ᱚᱞ ᱜᱮ ᱵᱟᱠᱚ ᱩᱨᱩᱢ ᱫᱟᱲᱮᱭᱟᱫᱟ᱾ ᱦᱚᱸᱜᱼᱚ ᱱᱚᱝᱠᱟᱱ ᱚᱠᱛᱚ ᱨᱮ ᱦᱟᱱᱮ ᱫᱤᱠᱩ ᱠᱚᱫᱚ ᱞᱟᱦᱟᱨᱮ, ᱟᱨ ᱟᱵᱚ ᱠᱷᱟᱱ ᱫᱚ ᱱᱚᱜᱼᱚᱭ ᱛᱟᱭᱚᱢ ᱨᱮ᱾ ᱦᱮᱸ ᱛᱮᱧᱟᱝ, ᱟᱫᱚ ᱤᱧ ᱫᱚ ᱤᱱᱠᱟᱹ ᱜᱤᱧ ᱡᱤᱨᱟᱹᱜᱼᱟ᱾ ᱪᱮᱫ ᱞᱮᱠᱟ ᱠᱟᱛᱷᱟ ᱦᱳ? ᱱᱮᱜᱼᱮ ᱜᱮᱢ ᱦᱮᱡ ᱮᱱᱟ, ᱟᱨᱮᱢ ᱢᱮᱱᱫᱟ ᱱᱤᱛᱚᱜ ᱜᱤᱧ ᱪᱟᱞᱟᱜᱼᱟ? ᱵᱟᱝᱟ ᱦᱳ᱾ ᱵᱟᱝ, ᱟᱫᱚ ᱫᱟᱠᱟ ᱠᱚ ᱡᱚᱢ ᱵᱟᱲᱟ ᱠᱟᱛᱮ ᱜᱮᱢ ᱪᱟᱞᱟᱜᱼᱟ᱾ ᱴᱷᱤᱠ ᱜᱮᱭᱟ, ᱚᱱᱟ ᱠᱚᱫᱚ ᱚᱥᱩᱵᱤᱫᱷᱟ ᱫᱚ ᱵᱟᱹᱱᱩᱜ ᱠᱟᱫᱟ᱾ ᱢᱮᱱᱫᱟᱹᱧ ᱛᱮᱧᱟᱝ, ᱤᱱᱟᱹ ᱦᱤᱞᱳᱜ ᱫᱚ ᱟᱯᱮ ᱠᱟᱹᱴᱤᱡ ᱵᱮᱲᱟ ᱵᱤᱲᱤ ᱪᱟᱬ ᱧᱚᱜ ᱦᱮᱸ ᱦᱳ, ᱵᱮᱲᱟ ᱵᱤᱲᱤ ᱜᱮᱞᱮ ᱪᱟᱞᱟᱜᱼᱟ᱾ ᱦᱳᱭ᱾ ᱦᱮᱸ, ᱦᱚᱭ ᱫᱟᱜ ᱫᱤᱱ ᱠᱚ ᱠᱟᱱᱟ, ᱦᱳᱭ, ᱦᱮᱸ ᱥᱮ? ᱦᱮᱸ, ᱦᱮᱸ᱾ ᱛᱚᱵᱮ ᱟᱯᱮ ᱯᱮ ᱥᱮᱱ ᱞᱮᱱᱠᱷᱟᱱ ᱛᱮᱧᱟᱝ ᱤᱧ ᱫᱚ ᱟᱹᱰᱤ ᱨᱟᱹᱥᱠᱟᱹᱧ ᱟᱹᱭᱠᱟᱹᱣᱟ, ᱦᱮᱸ ᱥᱮ? ᱪᱟᱞᱟᱜ ᱟᱞᱮ, ᱪᱟᱞᱟᱜ ᱟᱞᱮ᱾ ᱴᱷᱤᱠ ᱜᱮᱭᱟ, ᱢᱟ ᱛᱟᱦᱞᱮ, ᱦᱮᱸ᱾ ᱮ ᱦᱳ, ᱮ ᱦᱳ, ᱮ ᱢᱟᱢᱟ, ᱫᱟᱠᱟ ᱠᱚ ᱢᱟᱢᱟ, ᱦᱟᱯᱮ ᱜᱚ, ᱠᱟᱹᱴᱤᱡ ᱡᱤᱨᱟᱹᱣ ᱞᱮᱱ ᱵᱮᱱ᱾ ᱠᱟᱹᱴᱤᱡ ᱫᱩᱲᱩᱵ ᱡᱤᱨᱟᱹᱣ ᱞᱮᱱ ᱵᱮᱱ, ᱠᱟᱹᱴᱤᱡ ᱵᱚᱱ ᱜᱟᱞᱢᱟᱨᱟᱣ ᱞᱮᱜᱮ᱾ ᱛᱟᱯᱚᱨᱮ ᱪᱟᱞᱟᱣ ᱠᱷᱟᱱ ᱱᱟ ᱦᱚᱭ ᱵᱮᱱ ᱪᱟᱞᱟᱜᱼᱟ ᱦᱟᱸᱜ᱾ ᱦᱮᱸ, ᱠᱟᱹᱴᱤᱡ ᱫᱩᱲᱩᱵ ᱡᱤᱨᱟᱹᱣ ᱞᱮᱱ ᱵᱮᱱ᱾ ᱟᱫᱚ ᱯᱮ ᱡᱷᱟᱢᱮᱞᱟ ᱪᱟᱵᱟᱭᱮᱫ ᱞᱤᱧᱟ᱾ ᱟᱪᱪᱷᱟ, ᱴᱷᱤᱠ᱾ ᱟᱪᱪᱷᱟ ᱵᱟᱵᱟ, ᱦᱚᱸ᱾ ᱟᱵᱮᱱ ᱛᱚ ᱱᱚᱣᱟ ᱟᱹᱛᱩ ᱨᱮᱱ ᱢᱟᱹᱡᱷᱤ ᱠᱟᱱᱟ ᱵᱮᱱ᱾ ᱢᱟᱹᱡᱷᱤ ᱫᱚ ᱪᱮᱫ ᱵᱟᱝ, ᱱᱚᱣᱟ ᱟᱹᱛᱩ ᱨᱮᱱ ᱠᱷᱟᱢ ᱠᱷᱩᱱᱴᱤ ᱛᱚ ᱛᱮᱦᱮᱧ ᱢᱟᱹᱡᱷᱤ ᱞᱮᱠᱟᱱ ᱦᱚᱲ ᱦᱩᱭ ᱠᱟᱛᱮ ᱱᱚᱣᱟ ᱠᱟᱜᱚᱡᱽ ᱚᱞ ᱜᱤᱨᱟᱹ ᱵᱮᱱ ᱮᱛᱟᱲ ᱠᱮᱫᱟ ᱪᱤᱠᱟᱹᱛᱮ? ᱛᱮᱦᱮᱧ ᱱᱚᱣᱟ ᱠᱟᱜᱚᱡᱽ ᱚᱞ ᱜᱤᱨᱟᱹ ᱧᱟᱢ ᱠᱟᱛᱮ ᱟᱹᱰᱤ ᱵᱮᱱ ᱨᱟᱹᱥᱠᱟᱹᱭᱮᱱᱟ᱾ ᱛᱚᱵᱮ ᱪᱮᱫ ᱥᱮᱫᱟᱭ ᱡᱩᱜᱽ ᱡᱟᱯᱟᱜ ᱠᱷᱚᱱ ᱟᱵᱚ ᱥᱮᱨᱣᱟ ᱨᱮ ᱡᱟᱦᱟᱸ ᱨᱟᱹᱭ ᱨᱤᱛ ᱠᱚ ᱡᱤᱭᱟᱹᱲ ᱟᱹᱜᱩ ᱟᱠᱟᱫᱼᱟ, ᱱᱚᱣᱟ ᱨᱮ ᱛᱮᱦᱮᱧ ᱵᱟᱹᱲᱤᱡ ᱚᱨᱥᱚᱝ ᱵᱮᱱ ᱪᱚᱞᱮ ᱞᱟᱹᱜᱤᱫᱚᱜ ᱠᱟᱱᱟ᱾ ᱡᱟᱦᱟᱸ ᱨᱮ ᱟᱵᱚᱨᱮᱱ ᱟᱹᱜᱤᱞ ᱦᱟᱯᱲᱟᱢ ᱠᱚ 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ, ᱡᱟᱦᱟᱸ ᱱᱮᱭᱟᱢ ᱱᱮᱢᱟᱪᱟᱨ, ᱡᱟᱦᱟᱸ ᱫᱷᱚᱨᱚᱢ ᱠᱚᱨᱚᱢ ᱠᱚ ᱛᱚᱞ ᱦᱚᱴᱚᱣᱟᱫ ᱵᱚᱱ ᱛᱟᱦᱮᱸᱫ, ᱱᱚᱣᱟ ᱛᱮᱦᱮᱧ ᱟᱯᱮ ᱞᱮᱠᱟᱱ ᱢᱟᱹᱡᱷᱤ ᱠᱚ ᱵᱮᱠᱚᱞ ᱥᱟᱢᱟᱝ ᱞᱟᱹᱜᱤᱫᱚᱜ ᱠᱟᱱᱟ᱾ ᱟᱹᱞᱤᱧᱟᱜ ᱢᱮᱱ ᱫᱚ, ᱟᱵᱚ ᱥᱟᱶᱛᱟ ᱨᱮᱱᱟᱜ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱪᱮᱫ ᱱᱚᱣᱟ ᱠᱚᱫᱚ ᱡᱷᱚᱛᱚ ᱵᱤᱱ ᱦᱤᱲᱤᱧ ᱥᱟᱹᱨᱤ ᱠᱮᱫᱟ? ᱵᱟᱝ ᱡᱟᱶᱟᱭ, ᱫᱤᱥᱟᱹ ᱢᱮᱱᱟᱜ ᱛᱟᱹᱞᱤᱧᱟ, ᱫᱤᱥᱟᱹ ᱢᱮᱱᱟᱜ ᱛᱟᱹᱞᱤᱧᱟ᱾ ᱛᱚ ᱫᱤᱥᱟᱹ ᱢᱮᱱᱟᱜ ᱠᱷᱟᱱ, ᱫᱤᱥᱟᱹ ᱢᱮᱱᱟᱜ ᱠᱷᱟᱱ ᱱᱚᱣᱟ ᱠᱟᱜᱚᱡᱽ ᱚᱞ ᱜᱤᱨᱟᱹ ᱵᱤᱱ ᱟᱛᱟᱝ ᱠᱮᱫᱟ ᱪᱮᱫᱟᱜ? ᱟᱵᱤᱱ ᱠᱤ ᱵᱟᱵᱮᱱ ᱵᱟᱲᱟᱭᱟ ᱱᱚᱣᱟ ᱠᱟᱜᱚᱡᱽ ᱚᱞ ᱜᱤᱨᱟᱹ ᱚᱠᱟ ᱠᱚᱨᱮ ᱠᱚ ᱵᱮᱣᱦᱟᱨᱟ? ᱛᱚ ᱠᱷᱟᱱ ᱟᱸᱡᱚᱢ ᱵᱮᱱ, ᱱᱚᱣᱟ ᱠᱟᱜᱚᱡᱽ ᱚᱞ ᱜᱤᱨᱟᱹ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱸᱰᱮ ᱟᱵᱮᱱ ᱠᱚ ᱱᱮᱣᱛᱟ ᱟᱠᱟᱫ ᱵᱮᱱᱟ᱾ ᱚᱠᱟᱨᱮ ᱯᱟᱛᱟ, ᱚᱨᱠᱮᱥᱴᱟᱨ, ᱜᱟᱭᱟᱱ ᱦᱩᱭᱩᱜ ᱠᱟᱱᱟ, ᱚᱸᱰᱮ ᱟᱵᱮᱱ ᱯᱮᱲᱟ ᱞᱮᱠᱟᱛᱮ ᱠᱚ ᱱᱮᱣᱛᱟᱭᱮᱫ ᱵᱮᱱᱟ᱾ ᱱᱚᱜᱼᱚ ᱱᱟ ᱠᱚ ᱵᱟᱠᱷᱨᱟ ᱡᱟᱦᱟᱸ ᱱᱮᱣᱛᱟ ᱵᱟᱨᱛᱮ, ᱱᱚᱣᱟ ᱠᱚᱫᱚ ᱦᱩᱭᱩᱜ ᱠᱟᱱᱟ ᱚᱱᱠᱟᱱ ᱠᱟᱜᱚᱡᱽ ᱚᱞ ᱜᱤᱨᱟᱹ᱾ ᱟᱨ ᱟᱵᱚ ᱥᱮᱨᱣᱟ ᱨᱮᱱᱟᱜ ᱠᱟᱹᱢᱤ, ᱢᱮᱱᱫᱚ ᱜᱚᱡ ᱜᱩᱨ, ᱵᱤᱦᱟᱹ ᱵᱟᱯᱞᱟ, ᱱᱚᱣᱟ ᱨᱮᱫᱚ ᱟᱵᱚᱣᱟᱜ ᱥᱩᱛᱟᱹᱢ ᱜᱤᱨᱟᱹ ᱠᱟᱱᱟ᱾ ᱟᱨ ᱵᱟᱝ ᱨᱮᱫᱚ ᱢᱚᱪᱟ ᱜᱤᱨᱟᱹ ᱦᱚᱸᱛᱚ ᱢᱮᱱᱟᱜᱼᱟ᱾ ᱟᱨ ᱢᱟᱢᱟ, ᱢᱟᱢᱟ! ᱦᱮᱸ, ᱡᱟᱶᱟᱭ, ᱞᱟᱹᱭ ᱵᱮᱱ, ᱞᱟᱹᱭ ᱵᱮᱱ᱾ ᱟᱵᱮᱱ ᱦᱚᱸ ᱛᱮᱦᱮᱧ ᱚᱱᱟ ᱥᱩᱛᱟᱹᱢ ᱜᱤᱨᱟᱹ, ᱢᱚᱪᱟ ᱜᱤᱨᱟᱹ ᱵᱟᱝ ᱟᱥᱮᱱ ᱠᱟᱛᱮ, ᱚᱱᱟ ᱠᱟᱜᱚᱡᱽ ᱚᱞ ᱜᱤᱨᱟᱹ ᱵᱮᱱ ᱟᱥᱮᱱ ᱮᱫᱟ᱾ ᱱᱚᱣᱟ ᱫᱚ ᱟᱹᱰᱤ ᱢᱟᱨᱟᱝ ᱵᱮᱱ ᱵᱷᱩᱞ ᱮᱫᱟ, ᱢᱟᱢᱟ᱾ ᱟᱹᱰᱤ ᱢᱟᱨᱟᱝ ᱵᱮᱱ ᱵᱷᱩᱞ ᱮᱫᱟ᱾ ᱡᱟᱶᱟᱭ, ᱟᱵᱮᱱ ᱦᱚᱸ ᱟᱹᱞᱤᱧᱟᱜ ᱵᱟᱹᱲᱤᱡ ᱜᱮᱵᱮᱱ ᱧᱮᱞ ᱧᱟᱢ ᱮᱫᱟ᱾ ᱩᱱᱠᱩ ᱡᱚᱠᱷᱚᱱ ᱢᱟᱨᱟᱝ ᱢᱟᱨᱟᱝ ᱪᱟᱹᱠᱨᱤ ᱦᱚᱲ ᱠᱚ, ᱠᱤᱥᱟᱹᱬ ᱵᱟᱸᱫᱟ ᱦᱚᱲ ᱡᱚᱠᱷᱚᱱ ᱠᱟᱜᱚᱡᱽ ᱥᱟᱠᱟᱢ ᱛᱮ ᱦᱚᱲ ᱠᱚ ᱜᱤᱨᱟᱹ ᱟᱠᱚ ᱠᱟᱱᱟ, ᱩᱱ ᱫᱚ ᱥᱟᱶᱛᱟ ᱫᱚ ᱵᱟᱝ ᱵᱟᱹᱲᱤᱡᱚᱜ ᱠᱟᱱᱟ᱾ ᱛᱚ ᱥᱟᱶᱛᱟ ᱵᱟᱹᱲᱤᱡ ᱠᱟᱛᱷᱟ ᱫᱚ ᱟᱞᱮ ᱨᱮᱸᱜᱮᱡ ᱚᱨᱮᱡ ᱦᱚᱲ ᱴᱷᱮᱱ ᱜᱮᱯᱮ ᱢᱮᱱ ᱫᱟᱲᱮᱭᱟᱜᱼᱟ᱾ ᱩᱱᱠᱩ ᱴᱷᱮᱱ ᱫᱚ ᱩᱱᱠᱩ ᱛᱤᱱᱟᱹᱜ ᱜᱟᱱ ᱦᱚᱲ ᱯᱮ ᱢᱮᱱ ᱫᱟᱲᱮᱭᱟᱜᱼᱟ? ᱢᱟᱢᱟ, ᱢᱮᱱ ᱦᱩᱭᱩᱜ ᱠᱟᱱ ᱜᱮᱭᱟ ᱢᱟᱢᱟ᱾ ᱛᱮᱦᱮᱧ ᱩᱱᱠᱩ ᱠᱚᱴᱷᱮᱱ ᱱᱚᱣᱟ ᱠᱟᱛᱷᱟ ᱢᱮᱱ ᱦᱩᱭᱩᱜ ᱠᱟᱱ ᱜᱮᱭᱟ᱾ ᱟᱵᱚ ᱥᱮᱨᱣᱟ ᱨᱮᱱᱟᱜ ᱠᱟᱹᱢᱤ ᱠᱷᱚᱱ ᱚᱱᱟ ᱠᱟᱜᱚᱡᱽ ᱚᱞ ᱜᱤᱨᱟᱹ ᱵᱟᱹᱭ ᱵᱟᱹᱭ ᱛᱮ ᱦᱟᱹᱯᱤᱫ ᱞᱟᱜᱟᱣ ᱵᱚᱱᱟ᱾ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱱᱚᱣᱟ ᱠᱚᱫᱚ ᱠᱷᱮᱨᱣᱟᱞ ᱡᱟᱹᱛᱤ ᱦᱚᱲᱟᱜ, ᱥᱟᱱᱛᱟᱲ ᱡᱟᱹᱛᱤ ᱦᱚᱲᱟᱜ ᱢᱤᱫᱴᱟᱝ ᱥᱟᱹᱨᱭᱟᱹᱲ ᱠᱟᱱᱟ, ᱜᱚᱨᱚᱵᱽ᱾ ᱚᱱᱟᱛᱮ ᱟᱹᱞᱤᱧᱟᱜ ᱢᱮᱱ, ᱟᱵᱮᱱ ᱫᱚ ᱟᱵᱮᱱᱟᱜ ᱜᱤᱨᱟᱹ ᱥᱟᱠᱟᱢ ᱫᱚ ᱤᱫᱤ ᱨᱩᱣᱟᱹᱲ ᱛᱟᱵᱮᱱ, ᱤᱫᱤ ᱨᱩᱣᱟᱹᱲ ᱛᱟᱵᱮᱱ᱾ ᱵᱟᱝ ᱡᱟᱶᱟᱭ, ᱚᱱᱠᱟ ᱫᱚ ᱵᱟᱵᱮᱱ ᱢᱮᱱ ᱫᱟᱲᱮᱭᱟᱜᱼᱟ᱾ ᱟᱹᱞᱤᱧ ᱫᱚᱞᱤᱧ ᱢᱟᱢᱚ ᱦᱚᱧᱦᱟᱨ ᱠᱟᱱᱟ ᱥᱮ᱾ ᱛᱚ ᱟᱵᱮᱱ ᱪᱤᱠᱟᱹᱛᱮ ᱱᱚᱝᱠᱟ ᱵᱮᱱ ᱠᱟᱹᱢᱤ ᱫᱟᱲᱮᱭᱟᱫᱟ? ᱪᱤᱠᱟᱹᱛᱮ ᱱᱚᱝᱠᱟ ᱵᱮᱱ ᱠᱟᱹᱢᱤ ᱠᱮᱫᱟ? ᱪᱤᱠᱟᱹ ᱛᱮᱞᱤᱧ ᱠᱟᱹᱢᱤ, ᱛᱚᱵᱮ ᱟᱸᱡᱚᱢ ᱵᱮᱱ, ᱞᱟᱹᱭ ᱟᱵᱮᱱ ᱠᱟᱱᱟᱞᱤᱧ᱾ ᱯᱟᱹᱦᱤᱞ ᱤᱧ ᱵᱟᱵᱟ ᱜᱚᱱᱴᱷᱮ ᱪᱮᱛᱟᱱ ᱨᱮ ᱫᱷᱩᱛᱤ ᱞᱮᱱᱟ᱾ ᱱᱤᱛᱚᱜ ᱟᱹᱞᱤᱧ ᱢᱟ ᱠᱚᱭᱚᱜ ᱟᱹᱞᱤᱧ ᱵᱮᱱ, ᱪᱚᱴ ᱠᱷᱚᱡ ᱯᱷᱮᱰ ᱦᱟᱹᱨᱤᱡ ᱠᱚᱭᱚᱜ ᱟᱹᱞᱤᱧ ᱵᱮᱱ᱾ ᱟᱹᱞᱤᱧ ᱞᱤᱧ ᱡᱚᱦᱚᱨ ᱫᱷᱩᱛᱤ ᱠᱟᱱᱟ ᱛᱚ, ᱢᱟ ᱠᱚᱭᱚᱜ ᱟᱹᱞᱤᱧ ᱵᱮᱱ, ᱪᱚᱴ ᱠᱷᱚᱡ ᱯᱷᱮᱰ ᱦᱟᱹᱨᱤᱡ ᱠᱚᱭᱚᱜ ᱟᱹᱞᱤᱧ ᱵᱮᱱ, ᱟᱹᱞᱤᱧ ᱞᱤᱧ ᱡᱚᱦᱚᱨ ᱫᱷᱩᱛᱤ ᱠᱟᱱᱟ ᱥᱮ ᱵᱟᱝ? ᱟᱨ ᱪᱮᱫ ᱞᱤᱧ ᱞᱟᱹᱭᱟ, ᱫᱩᱠ ᱨᱮᱭᱟᱜ ᱠᱟᱛᱷᱟ᱾ ᱟᱹᱞᱤᱧ ᱨᱮᱱ ᱜᱤᱫᱟᱹᱨ ᱦᱚᱸ ᱱᱩᱭ ᱵᱷᱟᱹᱜᱽᱱᱟᱹᱭ ᱞᱮᱠᱟᱭ ᱥᱩᱴ ᱮᱱᱟ᱾ ᱟᱫᱚ ᱟᱹᱞᱤᱧ ᱫᱚᱞᱤᱧ ᱪᱤᱠᱟᱹᱭᱟ? ᱟᱹᱞᱤᱧ ᱫᱚ ᱚᱱᱟ ᱠᱚᱫᱚ ᱵᱟᱹᱞᱤᱧ ᱤᱭᱟᱹᱭᱟ᱾ ᱟᱵᱮᱱ ᱫᱚ ᱟᱵᱮᱱᱟᱜ ᱜᱤᱨᱟᱹ ᱥᱟᱠᱟᱢ ᱤᱫᱤ ᱨᱩᱣᱟᱹᱲ ᱛᱟᱵᱮᱱ᱾ ᱵᱟᱵᱟ᱾ ᱚᱱᱠᱟ ᱫᱚ ᱵᱟᱠᱚ ᱢᱮᱱᱟ ᱡᱟᱶᱟᱭ᱾ ᱪᱮᱫ ᱵᱮᱱ ᱛᱤᱸᱜᱩ ᱠᱮᱫᱟ? ᱢᱟᱢᱚ, ᱜᱤᱨᱟᱹ ᱥᱟᱠᱟᱢ ᱮᱢ ᱨᱩᱣᱟᱹᱲ ᱠᱟᱛᱟᱭ ᱵᱮᱱ᱾ ᱮᱢ ᱨᱩᱣᱟᱹᱲ ᱠᱟᱛᱟᱭ ᱵᱮᱱ᱾ ᱮ ᱦᱳ, ᱤᱧ ᱫᱚ ᱱᱚᱜᱼᱚᱭ ᱢᱚᱪᱟ ᱠᱟᱛᱷᱟ ᱛᱮᱢ ᱞᱟᱹᱭ ᱟᱹᱫᱤᱧᱟ᱾ ᱴᱷᱤᱠ ᱤᱱᱟᱹ ᱛᱮᱜᱮ ᱤᱧ ᱫᱚᱧ ᱵᱩᱡᱷᱟᱹᱣ ᱠᱮᱫᱟ᱾ ᱟᱨ ᱤᱱᱟᱹ ᱦᱤᱞᱳᱜ ᱫᱚ ᱤᱧ ᱫᱚ ᱵᱮᱲᱟ ᱵᱮᱲᱤ ᱜᱤᱧ ᱥᱮᱴᱮᱨᱚᱜᱼᱟ᱾ ᱠᱟᱜᱚᱡᱽ ᱜᱤᱨᱟᱹ ᱫᱚ ᱥᱟᱵ ᱠᱟᱜ ᱢᱮ᱾ ᱮ ᱛᱮᱭᱟᱝ, ᱟᱞᱚ ᱥᱮ᱾ ᱥᱟᱵ ᱠᱟᱜ ᱢᱮ᱾ ᱮ ᱛᱮᱭᱟᱝ, ᱟᱞᱚ ᱥᱮ᱾ ᱮ ᱦᱳ, ᱥᱟᱵ ᱠᱟᱜ ᱢᱮ᱾ ᱟᱪᱪᱷᱟ ᱵᱟᱵᱟ, ᱴᱷᱤᱠᱟᱹᱱ ᱜᱮᱭᱟ᱾ ᱢᱟᱢᱚ ᱡᱚᱠᱷᱚᱱ ᱛᱮᱦᱮᱧ ᱢᱟᱹᱱᱦᱟᱹᱱᱤᱜ ᱠᱟᱱ ᱞᱮᱠᱟᱭ ᱟᱹᱭᱠᱟᱹᱣᱮᱜᱼᱟ᱾ ᱢᱟᱹᱱᱦᱟᱹᱱᱤ ᱨᱮᱭᱟᱜ ᱢᱟᱢᱚ ᱡᱚᱠᱷᱚᱱ ᱛᱮᱦᱮᱧ ᱚᱯᱚᱥᱮᱴᱚᱜ ᱠᱟᱱ ᱞᱮᱠᱟᱭ ᱟᱹᱭᱠᱟᱹᱣᱮᱜᱼᱟ, ᱛᱮᱦᱮᱧ ᱞᱮᱠᱟ ᱱᱚᱣᱟ ᱠᱟᱜᱚᱡᱽ ᱚᱞ ᱜᱤᱨᱟᱹ ᱫᱚᱦᱚ ᱠᱟᱛᱟᱭ ᱢᱮ᱾ ᱮᱨᱯᱚᱨ ᱟᱵᱮᱱ ᱦᱚᱸᱞᱤᱧ ᱞᱟᱹᱭ ᱟᱵᱮᱱ ᱠᱟᱱᱟ, ᱥᱮᱨᱣᱟ ᱨᱮᱱᱟᱜ ᱠᱟᱹᱢᱤ ᱵᱟᱠᱷᱨᱟ ᱡᱟᱦᱟᱸᱭ ᱡᱩᱫᱤ ᱠᱚ ᱱᱮᱣᱛᱟ ᱵᱟᱨᱛᱮ ᱵᱮᱱᱟ, ᱱᱚᱜᱼᱚ ᱱᱚᱝᱠᱟᱱ ᱠᱟᱜᱚᱡᱽ ᱚᱞ ᱜᱤᱨᱟᱹ ᱢᱟᱹᱛᱠᱟᱹᱢ ᱟᱞᱚᱵᱮᱱ ᱟᱛᱟᱝᱟ᱾ ᱟᱨ ᱢᱟᱢᱚ, ᱦᱮᱸ᱾ ᱟᱵᱮᱱ ᱦᱚᱸ ᱛᱮᱦᱮᱧ ᱱᱚᱣᱟ ᱚᱲᱟᱜ ᱠᱷᱚᱱ ᱩᱰᱩᱠ ᱠᱟᱛᱮ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ, ᱱᱚᱣᱟ ᱠᱚᱫᱚ ᱜᱩᱴᱤᱭᱟᱹᱣ ᱛᱟᱵᱮᱱ᱾ ᱛᱮᱦᱮᱧ ᱟᱵᱮᱱ ᱱᱚᱰᱮ ᱠᱷᱚᱱ ᱩᱰᱩᱠ ᱠᱟᱛᱮ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ, ᱚᱸᱰᱮ ᱫᱚ ᱥᱩᱛᱟᱹᱢ ᱜᱤᱨᱟᱹ ᱜᱮ ᱮᱢᱟ ᱠᱚᱵᱮᱱ᱾ ᱟᱨ ᱵᱟᱝ ᱨᱮᱦᱚᱸ ᱱᱤᱡᱮ ᱪᱟᱞᱟᱣ ᱠᱟᱛᱮ ᱢᱚᱪᱟ ᱜᱤᱨᱟᱹ ᱜᱮ ᱮᱢᱟ ᱠᱚᱵᱮᱱ᱾ ᱮᱱᱛᱮ ᱨᱮᱦᱚᱸ ᱚᱱᱠᱟᱱ ᱠᱟᱜᱚᱡᱽ ᱚᱞ ᱜᱤᱨᱟᱹ ᱟᱞᱚᱵᱮᱱ ᱟᱹᱠᱷᱨᱤᱧᱟ᱾ ᱛᱮᱦᱮᱧ ᱠᱤᱥᱟᱹᱬ ᱵᱟᱸᱫᱟᱲ ᱦᱚᱲ ᱠᱚᱣᱟᱜ, ᱪᱟᱹᱠᱨᱟᱹᱱ ᱦᱚᱲ ᱠᱚᱣᱟᱜ ᱱᱚᱣᱟ ᱠᱟᱜᱚᱡᱽ ᱚᱞ ᱜᱤᱨᱟᱹ ᱡᱩᱫᱤ ᱵᱟᱝᱵᱚᱱ ᱟᱛᱟᱝᱟ, ᱪᱮᱫ ᱦᱚᱸ ᱵᱟᱝ ᱪᱤᱠᱟᱹᱜᱼᱟ᱾ ᱟᱵᱚ ᱥᱮᱨᱣᱟ ᱨᱮᱱᱟᱜ ᱠᱟᱹᱢᱤ ᱠᱷᱚᱱ ᱵᱟᱹᱭ ᱵᱟᱹᱭᱛᱮ ᱱᱚᱣᱟ ᱠᱟᱜᱚᱡᱽ ᱚᱞ ᱜᱤᱨᱟᱹ ᱦᱟᱹᱯᱤᱫᱚᱜᱼᱟ᱾ ᱟᱵᱚᱣᱟᱜ ᱥᱟᱶᱛᱟ ᱡᱤᱭᱟᱹᱲ ᱛᱟᱦᱮᱱᱟ, ᱟᱵᱚᱣᱟᱜ ᱥᱮᱨᱣᱟ ᱨᱤᱞᱟᱹᱢᱟᱞᱟ ᱛᱟᱦᱮᱱᱟ᱾ ᱚᱱᱟ ᱫᱚᱞᱤᱧ ᱵᱩᱡᱽ ᱠᱮᱫᱟ᱾ ᱟᱨ ᱵᱟᱨᱭᱟ ᱯᱮᱭᱟ ᱛᱟᱦᱮᱸ ᱠᱟᱱ ᱛᱟᱹᱞᱤᱧᱟ, ᱟᱫᱚ ᱱᱚᱣᱟ ᱠᱚᱫᱚᱞᱤᱧ ᱪᱤᱠᱟᱹ ᱠᱮᱜᱼᱟ ᱛᱚ? ᱟᱫᱚ ᱟᱹᱞᱤᱧ ᱱᱤᱭᱟᱹ ᱵᱟᱹᱞᱤᱧ ᱵᱩᱡᱽ ᱫᱟᱲᱮᱭᱟᱜ ᱠᱟᱱᱟ᱾ ᱵᱟᱝ ᱫᱚ ᱟᱹᱞᱤᱧ ᱜᱮᱵᱮᱱ ᱢᱮᱛᱟᱣᱟᱞᱤᱧ ᱠᱟᱱ, ᱵᱟᱝ ᱫᱚ ᱫᱩᱱᱤᱭᱟᱹ ᱫᱤᱥᱚᱢ ᱨᱮᱱ ᱦᱚᱲ ᱜᱮᱵᱮᱱ ᱵᱩᱡᱷᱟᱹᱣᱮᱫ ᱠᱚᱣᱟ, ᱟᱹᱞᱤᱧ ᱱᱚᱣᱟ ᱵᱟᱹᱞᱤᱧ ᱵᱩᱡᱽ ᱫᱟᱲᱮᱭᱟᱜ ᱠᱟᱱᱟ᱾ ᱛᱮᱭᱟᱝ, ᱡᱟᱶᱟᱭ ᱪᱮᱫ ᱞᱮᱠᱟ ᱠᱟᱛᱷᱟᱭ ᱞᱟᱹᱭ ᱠᱮᱫᱟ, ᱟᱢ ᱟᱸᱡᱚᱢ ᱠᱮᱫᱟ? ᱚᱱᱟ ᱠᱚ ᱠᱟᱛᱷᱟ ᱠᱚᱫᱚ ᱟᱞᱚᱢ ᱥᱟᱵᱟ᱾ ᱤᱧ ᱫᱚ ᱵᱟᱹᱧ ᱥᱟᱵᱟ᱾ ᱦᱳᱭ, ᱦᱳᱭ, ᱚᱱᱟ ᱠᱚᱫᱚ ᱟᱞᱚᱢ ᱥᱟᱵᱟ᱾ ᱛᱤᱱᱟᱹᱜ ᱜᱟᱱ ᱪᱮᱫ ᱞᱮᱠᱟ ᱠᱟᱛᱷᱟᱭ ᱨᱚᱲ ᱯᱟᱨᱚᱢ ᱠᱤᱫᱤᱧᱟ᱾ ᱦᱮᱸ ᱢᱟ, ᱜᱤᱫᱽᱨᱟᱹ ᱦᱚᱲ ᱠᱟᱱᱟᱭ᱾ ᱛᱚᱵᱮ ᱛᱮᱭᱟᱝ, ᱦᱮᱸ᱾ ᱤᱧ ᱱᱤᱭᱟᱹᱜᱤᱧ ᱞᱟᱹᱭᱟᱢ ᱠᱟᱱᱟ᱾ ᱦᱮᱸ᱾ ᱢᱩᱪᱟᱹᱫ ᱠᱟᱛᱷᱟᱧ ᱞᱟᱹᱭ ᱦᱚᱴᱚᱣᱟᱢ ᱠᱟᱱᱟ᱾ ᱦᱮᱸ᱾ ᱟᱯᱮ ᱫᱚᱯᱮ ᱪᱟᱞᱟᱜ ᱟᱨ ᱵᱟᱯᱮ ᱪᱟᱞᱟᱜ᱾ ᱪᱮᱫᱟᱜ ᱵᱟᱞᱮ ᱪᱟᱞᱟᱜᱼᱟ? ᱪᱟᱞᱟᱜ ᱟᱞᱮ᱾ ᱛᱮᱭᱟᱝ, ᱤᱧ ᱫᱚ ᱟᱫᱚᱧ ᱛᱟᱲᱟᱢ ᱠᱮᱫᱟ᱾ ᱫᱟᱠᱟ ᱠᱚ ᱡᱚᱢ ᱠᱟᱛᱮᱢ ᱪᱟᱞᱟᱜᱼᱟ᱾ ᱠᱟᱛᱷᱟ ᱴᱟᱜ ᱟᱸᱡᱚᱢ ᱢᱮ᱾ ᱢᱟᱢᱟ! ᱟᱸᱡᱚᱢ ᱞᱮ ᱜᱚ᱾ ᱟᱸᱡᱚᱢ ᱞᱮ ᱜᱚ, ᱟᱸᱡᱚᱢ, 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 ᱟᱸᱡᱚᱢ ᱞᱮ᱾ ᱢᱮᱱᱫᱟᱹᱧ, ᱫᱟᱠᱟ ᱠᱚ ᱡᱚᱢ ᱠᱟᱛᱮ ᱜᱮᱢ ᱪᱟᱞᱟᱜᱼᱟ᱾ ᱦᱮᱸ ᱵᱷᱟᱹᱜᱽᱱᱟᱹ, ᱫᱟᱠᱟ ᱠᱚ ᱡᱚᱢ ᱵᱟᱲᱟ ᱠᱟᱛᱮ᱾ ᱦᱳᱭ, ᱫᱟᱠᱟ ᱠᱚ ᱡᱚᱢ ᱠᱟᱛᱮ ᱜᱮᱢ ᱪᱟᱞᱟᱜᱼᱟ᱾ ᱦᱮᱸ ᱵᱷᱟᱹᱜᱽᱱᱟᱹ, ᱟᱢ ᱫᱚ ᱥᱟᱵᱮᱨ ᱵᱷᱟᱹᱜᱽᱱᱟᱹ ᱠᱟᱱ ᱛᱤᱧᱟᱹᱢ᱾ ᱟᱢ ᱫᱚ ᱢᱚᱱᱮ ᱠᱚᱥᱴᱚ ᱟᱞᱚᱢ ᱟᱹᱭᱠᱟᱹᱣᱟ, ᱢᱚᱱᱮ ᱠᱚᱥᱴᱚ ᱟᱞᱚᱢ ᱟᱹᱭᱠᱟᱹᱣᱟ᱾ ᱛᱚᱵᱮ ᱵᱷᱟᱹᱜᱽᱱᱟᱹᱧ ᱞᱟᱹᱭᱟᱢ ᱠᱟᱱᱟ, ᱛᱮᱦᱮᱧ ᱫᱚ ᱵᱟᱹᱧ ᱡᱚᱢ ᱫᱟ᱾ ᱡᱮ ᱦᱤᱞᱳᱜ ᱢᱚᱪᱟ ᱜᱤᱨᱟᱹ, ᱥᱩᱛᱟᱹᱢ ᱜᱤᱨᱟᱹᱧ ᱟᱹᱜᱩ ᱟᱯᱮ, ᱮᱱ ᱦᱤᱞᱳᱜ ᱤᱧ ᱡᱚᱢᱟ᱾ ᱛᱮᱦᱮᱧ ᱫᱚ ᱵᱟᱹᱧ ᱡᱚᱢ ᱫᱟ᱾ ᱴᱷᱤᱠ ᱜᱮᱭᱟ᱾ ᱚᱸᱰᱮ ᱠᱚᱫᱚ ᱟᱞᱚᱢ ᱥᱟᱵᱟ᱾ ᱮ ᱵᱟᱵᱟ, ᱛᱟᱲᱟᱢ ᱫᱟᱞᱮ᱾ ᱟᱸᱡᱚᱢ ᱞᱮ ᱵᱟᱹᱵᱩ᱾ ᱟᱸᱡᱚᱢ ᱞᱮ ᱵᱟᱹᱵᱩ᱾ ᱟᱸᱡᱚᱢ ᱞᱮ ᱵᱟᱹᱵᱩ᱾ ᱟᱨᱮ ᱛᱮᱧᱟ! ᱟᱨᱮ ᱟᱢ ᱚᱠᱟ ᱞᱮᱠᱟᱱ ᱦᱚᱲ ᱠᱟᱱᱟᱢ ᱦᱳ? ᱟᱢ ᱢᱟ ᱪᱤᱞᱤᱭᱟᱜ ᱪᱮᱫ ᱠᱟᱹᱢᱤ ᱦᱚᱸ ᱵᱟᱢ ᱠᱩᱥᱤᱭᱟᱜ ᱠᱟᱱᱟ᱾ ᱟᱢ ᱠᱷᱟᱹᱛᱤᱨ ᱛᱮ ᱛᱮᱦᱮᱧ ᱢᱟᱢᱟ ᱱᱚᱣᱟ ᱚᱲᱟᱜ ᱠᱷᱚᱱ ᱨᱟᱹᱜᱤ ᱠᱟᱛᱮ ᱪᱟᱞᱟᱣ ᱮᱱᱟ᱾ ᱞᱟᱹᱭ ᱢᱮ, ᱟᱢ ᱚᱠᱟ ᱞᱮᱠᱟᱱ ᱦᱚᱲ ᱠᱟᱱᱟᱢ, ᱞᱟᱹᱭ ᱢᱮ᱾ ᱟᱢ ᱫᱚ ᱵᱟᱢ ᱵᱟᱲᱟᱭᱟ ᱦᱳ ᱛᱮᱧᱟ᱾ ᱟᱵᱚ ᱥᱟᱱᱛᱟᱲ ᱠᱚᱣᱟᱜ, ᱟᱵᱚ ᱟᱹᱫᱤᱢ ᱟᱹᱫᱤᱵᱟᱹᱥᱤ ᱠᱚᱣᱟᱜ ᱛᱟᱦᱮᱱ ᱴᱷᱟᱶ ᱵᱟᱹᱭ ᱵᱟᱹᱭ ᱛᱮ ᱠᱩᱪᱤᱛ ᱦᱤᱡᱩᱜ ᱠᱟᱱᱟ ᱦᱳ᱾ ᱦᱚᱸ, ᱱᱚᱝᱠᱟᱱ ᱚᱠᱛᱚ ᱨᱮ ᱟᱵᱚ ᱠᱚ ᱛᱮᱦᱮᱧ ᱥᱚᱱᱛᱚᱨᱚᱜ ᱞᱟᱜᱟᱣ ᱵᱚᱱᱟ᱾ ᱥᱚᱱᱛᱚᱨ᱾ ᱚᱱᱟ ᱥᱚᱱᱛᱚᱨ ᱢᱚᱱᱛᱚᱨ ᱠᱚᱫᱚ ᱤᱧ ᱫᱚ ᱵᱟᱹᱧ ᱵᱩᱡᱟ᱾ ᱦᱮᱸ, ᱚᱱᱟ ᱫᱚᱧ ᱵᱟᱲᱟᱭ ᱜᱮᱭᱟ, ᱟᱢ ᱫᱚ ᱱᱚᱣᱟ ᱠᱚᱫᱚ ᱵᱟᱢ ᱵᱩᱡᱟ᱾ ᱟᱢ ᱫᱚ ᱪᱮᱫ ᱮᱢ ᱵᱩᱡᱟ? ᱚᱠᱟᱨᱮ ᱪᱷᱟᱯᱚᱞ ᱮᱱᱮᱡ, ᱚᱠᱟᱨᱮ ᱵᱤᱱ ᱜᱤᱨᱟᱹ ᱛᱮ ᱵᱷᱚᱡᱽ ᱡᱚᱢ, ᱡᱟᱦᱟᱸ ᱨᱮᱜᱮ ᱢᱟᱭᱤᱠ ᱥᱟᱰᱮᱭᱟ, ᱚᱸᱰᱮ ᱜᱮ ᱥᱮᱛᱟ ᱞᱮᱠᱟᱢ ᱫᱟᱹᱲ ᱤᱫᱤᱭᱟ᱾ ᱮᱠᱫᱚᱢ ᱡᱚᱛᱚ ᱱᱚᱣᱟ ᱠᱚᱧ ᱵᱚᱱᱫᱚ ᱪᱟᱵᱟᱭ ᱛᱟᱢᱟ᱾ ᱪᱮᱫ ᱞᱮᱠᱟᱢ ᱢᱚᱱᱮ ᱠᱮᱫᱟ? ᱱᱚᱜᱼᱚᱭ ᱡᱮ ᱢᱤᱥᱨᱟᱧ ᱟᱹᱜᱩ ᱠᱟᱫᱮᱭᱟ, ᱛᱮᱦᱮᱧ ᱯᱮ ᱯᱩᱱ ᱥᱮᱨᱢᱟ ᱵᱮᱱ ᱦᱩᱭᱩᱜ ᱠᱟᱱᱟ᱾ ᱱᱩᱭ ᱪᱮᱛᱟᱱ ᱫᱚ ᱠᱳᱱᱳ ᱫᱟᱭ ᱫᱟᱭᱤᱛᱛᱚ ᱜᱮ ᱵᱟᱹᱱᱩᱜ ᱛᱟᱢᱟ᱾ ᱚᱱᱟ ᱛᱮᱜᱮ ᱛᱚᱧ ᱢᱮᱱᱫᱟ ᱵᱟᱹᱧ ᱫᱚᱦᱚᱭᱮᱭᱟ᱾ ᱟᱹᱰᱤ ᱠᱮᱴᱮᱡ ᱠᱟᱛᱷᱟ ᱛᱟᱢ ᱫᱚ᱾ ᱦᱟᱹᱛᱤᱢ ᱦᱟᱹᱲᱤ ᱠᱮᱫᱮ ᱟᱨ ᱵᱟᱝ ᱥᱟᱫᱚᱢᱮᱢ ᱛᱚᱞ ᱠᱮᱫᱮ᱾ ᱵᱟᱝ ᱫᱚᱦᱚᱧ ᱢᱮᱱ ᱠᱮᱫᱟ ᱛᱚ ᱵᱟᱹᱧ ᱯᱟᱸᱡᱟᱭ᱾ ᱮᱱᱟᱱ ᱠᱷᱚᱡ ᱜᱮᱢ ᱢᱮᱱᱫᱟ ᱵᱟᱹᱧ ᱫᱚᱦᱚᱭᱟ, ᱵᱟᱹᱧ ᱫᱚᱦᱚᱭᱟ᱾ ᱛᱚ ᱪᱮᱫ ᱛᱟᱭ ᱫᱳᱥ? ᱢᱤᱥᱨᱟᱧᱟᱜ ᱪᱮᱫ ᱛᱟᱭ ᱫᱳᱥ? ᱫᱳᱥ ᱫᱚ ᱩᱱᱤᱭᱟᱜ ᱫᱚ ᱵᱟᱹᱱᱩᱜᱼᱟ᱾ ᱫᱳᱥ ᱫᱚ ᱦᱩᱭᱩᱜ ᱠᱟᱱᱟ ᱤᱧᱟᱹᱜ ᱱᱟᱹᱭᱦᱟᱹᱨ ᱨᱮᱭᱟᱜ ᱦᱚᱲ ᱢᱤᱫ ᱛᱤᱞᱢᱤᱧ ᱦᱚᱸ ᱵᱟᱠᱚ ᱵᱮᱥᱟ, ᱢᱤᱫ ᱛᱤᱞᱢᱤᱧ᱾ ᱡᱚᱛᱚ ᱮᱲᱮ ᱠᱟᱛᱷᱟ, ᱡᱚᱛᱚ ᱮᱲᱮ ᱠᱟᱛᱷᱟ ᱠᱟᱱᱟ᱾ ᱟᱪᱪᱷᱟ, ᱢᱟ ᱟᱯᱮ ᱛᱷᱤᱨ ᱞᱮᱱ ᱢᱮᱥᱮ᱾ ᱪᱩᱯ, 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 ᱛᱤᱸᱜᱩ ᱞᱮᱱ ᱢᱮ᱾ ᱟᱪᱪᱷᱟ, ᱦᱮᱸᱫᱟᱣ, ᱱᱚᱣᱟ ᱫᱚ ᱚᱠᱟ ᱞᱮᱠᱟ ᱟᱢᱟᱜ ᱵᱟᱠᱟᱨ ᱪᱷᱟᱹᱴᱭᱟᱹ ᱦᱮᱸᱫᱟᱣ? ᱛᱮᱦᱮᱧ ᱟᱢᱟᱜ ᱱᱟᱹᱭᱦᱟᱹᱨ ᱨᱮᱱ ᱦᱚᱲ ᱵᱟᱠᱚ ᱵᱮᱥᱟ, ᱟᱢᱟᱜ ᱱᱟᱹᱭᱦᱟᱹᱨ ᱨᱮᱱ ᱦᱚᱲ ᱟᱹᱰᱤ ᱠᱚ ᱵᱚᱫᱢᱟᱥᱟ, ᱟᱹᱰᱤ ᱠᱚ ᱠᱷᱟᱨᱟᱯ ᱜᱮᱭᱟ᱾ ᱛᱚ ᱚᱱᱟ ᱛᱮᱫᱚ ᱟᱢᱟᱜ ᱫᱚ ᱪᱮᱫ ᱪᱤᱠᱟᱹᱜ ᱠᱟᱱᱟ? ᱟᱢ ᱛᱚ ᱟᱨ ᱟᱢᱟᱜ ᱱᱟᱹᱭᱦᱟᱹᱨ ᱫᱚ ᱵᱟᱢ ᱛᱟᱦᱮᱱ ᱠᱟᱱᱟ᱾ ᱛᱮᱦᱮᱧ ᱟᱢᱟᱜ ᱱᱟᱹᱭᱦᱟᱹᱨ ᱨᱮᱭᱟᱜ ᱫᱳᱥ ᱜᱟᱹᱞᱛᱤ ᱠᱷᱟᱹᱛᱤᱨ ᱢᱤᱥᱨᱟᱧ ᱵᱟᱢ ᱫᱚᱦᱚᱭᱮᱭᱟ᱾ ᱤᱧ ᱛᱚ ᱱᱚᱣᱟ ᱫᱚ ᱢᱚᱴᱮ ᱢᱚᱴᱮ ᱵᱟᱹᱧ, ᱮᱠᱫᱚᱢ ᱱᱚᱣᱟ ᱠᱚᱫᱚ ᱵᱟᱹᱧ ᱵᱟᱛᱟᱣᱟ᱾ ᱵᱟᱵᱟ, ᱮ ᱦᱚᱸ ᱵᱟ᱾ ᱦᱚᱯᱚᱱ ᱢᱮᱭᱟᱜ ᱠᱟᱛᱷᱟ ᱛᱚᱵᱮᱱ ᱟᱸᱡᱚᱢ ᱠᱮᱫᱟ᱾ ᱦᱮᱸ ᱵᱟ᱾ ᱱᱤᱛᱚᱜ ᱟᱵᱮᱱ ᱱᱚᱣᱟ ᱜᱷᱟᱨᱚᱸᱡᱽ ᱨᱮᱱ ᱢᱟᱹᱞᱤᱠ ᱢᱟᱞᱠᱟᱨ ᱦᱩᱭ ᱠᱟᱛᱮ, ᱦᱮᱸ, ᱟᱵᱮᱱᱟᱜ ᱩᱭᱦᱟᱹᱨ ᱪᱮᱫ ᱮ ᱢᱮᱱᱟ ᱵᱟᱵᱟ? ᱟᱵᱮᱱᱟᱜ ᱵᱤᱪᱟᱹᱨ ᱪᱮᱫ ᱮ ᱢᱮᱱᱟ? ᱵᱟᱵᱟ, ᱤᱧᱟᱹᱜ ᱠᱟᱛᱷᱟᱢ ᱫᱤᱥᱟᱹ ᱫᱚᱦᱚᱭᱟ᱾ ᱮ ᱵᱟ᱾ ᱦᱮᱸ᱾ ᱮ ᱡᱟᱶᱟᱭ᱾ ᱦᱚᱯᱚᱱᱤᱧ ᱵᱟᱝ ᱫᱚᱦᱚᱭ ᱞᱟᱹᱭᱮᱫ ᱠᱷᱟᱱ ᱡᱟᱶᱟᱭ, ᱵᱟᱭ ᱫᱚᱦᱚᱭᱟ ᱡᱟᱶᱟᱭ, ᱵᱟᱭ ᱫᱚᱦᱚᱭᱟ᱾ ᱥᱟᱵᱟᱥ! ᱥᱟᱵᱟᱥ ᱵᱟᱵᱟ! ᱟᱹᱰᱤ ᱟᱹᱰᱤ ᱥᱟᱨᱦᱟᱣ ᱟᱵᱮᱱᱟᱜ ᱩᱭᱦᱟᱹᱨ, ᱟᱹᱰᱤ ᱟᱹᱰᱤ ᱥᱟᱨᱦᱟᱣ ᱟᱵᱮᱱᱟᱜ ᱵᱤᱪᱟᱹᱨ᱾ ᱱᱤᱛ ᱟᱹᱞᱤᱧ ᱞᱤᱧ ᱵᱩᱡᱽ ᱠᱮᱫᱟ ᱵᱟᱵᱟ, ᱟᱵᱮᱱ ᱫᱚ ᱱᱚᱣᱟ ᱟᱹᱛᱩ ᱚᱲᱟᱜ ᱥᱩᱥᱟᱹᱨ ᱥᱟᱢᱴᱟᱣ ᱞᱟᱹᱜᱤᱫ ᱫᱚ ᱵᱟᱵᱮᱱ ᱢᱟᱹᱡᱷᱤ ᱠᱟᱱᱟ᱾ ᱟᱵᱮᱱ ᱫᱚᱵᱮᱱ ᱢᱟᱹᱡᱷᱤ ᱠᱟᱱᱟ ᱵᱷᱤᱛᱤᱨ ᱚᱲᱟᱜ ᱨᱮ ᱡᱤᱞ ᱵᱷᱟᱹᱡᱤ ᱟᱨ ᱯᱟᱹᱣᱨᱟᱹ ᱧᱩ ᱞᱟᱹᱜᱤᱫ᱾ ᱟᱵᱮᱱ ᱫᱚᱵᱮᱱ ᱢᱟᱹᱡᱷᱤ ᱠᱟᱱᱟ ᱚᱱᱟ ᱢᱟᱹᱡᱷᱤ ᱢᱟᱹᱨ ᱨᱮᱱᱟᱜ ᱡᱩᱲᱩ ᱟᱛᱟᱝ ᱞᱟᱹᱜᱤᱫ᱾ ᱟᱯᱟ ᱦᱚᱯᱚᱱ ᱛᱮ ᱠᱟᱛᱷᱟ ᱛᱮᱫᱚ ᱟᱹᱰᱤ ᱪᱮᱦᱨᱟ ᱵᱮᱱ ᱥᱮᱴᱤᱝ ᱟᱠᱟᱫᱼᱟ᱾ ᱱᱤᱛ ᱟᱹᱱᱤᱡ ᱞᱤᱧ ᱵᱩᱡᱷᱟᱹᱣ ᱠᱮᱜᱼᱟ᱾ ᱵᱟᱵᱟ, ᱟᱵᱮᱱᱟᱜ ᱛᱚᱞᱤᱧ ᱟᱸᱡᱚᱢ ᱠᱮᱫᱟ, ᱮᱨᱯᱚᱨ ᱟᱹᱞᱤᱧᱟᱜ ᱯᱟᱹᱨᱤ ᱟᱸᱡᱚᱢ ᱵᱮᱱ᱾ ᱦᱮᱸ, ᱢᱟ ᱞᱟᱹᱭ ᱵᱮᱱ ᱢᱟ᱾ ᱞᱟᱹᱭ ᱵᱮᱱ, ᱞᱟᱹᱭ ᱵᱮᱱ᱾ ᱦᱮᱸ, ᱦᱮᱸ, ᱢᱟ ᱞᱟᱹᱭ ᱢᱮ ᱢᱟ᱾ ᱞᱟᱹᱭ ᱵᱮᱱ᱾ ᱦᱮᱸ, ᱚᱱᱟ ᱞᱟᱹᱭ ᱞᱟᱹᱜᱤᱫ ᱛᱮᱜᱮ ᱱᱚᱰᱮ ᱫᱚᱧ ᱦᱮᱡ ᱠᱟᱱᱟ᱾ ᱚᱱᱟ ᱞᱟᱹᱭ ᱞᱟᱹᱜᱤᱫ ᱛᱮᱜᱮ ᱱᱚᱰᱮ ᱫᱚᱞᱤᱧ ᱦᱮᱡ ᱠᱟᱱᱟ᱾ ᱞᱟᱹᱭ ᱵᱮᱱ ᱵᱟ᱾ ᱠᱟᱛᱷᱟ ᱫᱚ ᱦᱩᱭᱩᱜ ᱠᱟᱱᱟ ᱵᱟ, ᱦᱮᱸ, ᱟᱹᱞᱤᱧ ᱦᱚᱯᱚᱱ ᱨᱟᱢ ᱫᱚ ᱵᱟᱹᱞᱤᱧ ᱫᱚᱦᱚᱭᱮᱭᱟ᱾ ᱟᱢ ᱛᱮᱜᱮ ᱫᱚ ᱵᱟᱹᱧ ᱫᱚᱦᱚᱭ ᱠᱟᱱᱟ, ᱱᱤᱛᱚᱜ ᱜᱤᱧ ᱫᱟᱞ ᱞᱟᱜᱟᱭ ᱠᱟᱱᱟ ᱫᱩ ᱪᱟᱹᱨ᱾ ᱦᱚᱯᱚᱱ ᱨᱟᱢ ᱫᱚ ᱵᱟᱹᱞᱤᱧ ᱫᱚᱦᱚᱭᱮᱭᱟ᱾ ᱱᱤᱛᱚᱜ ᱜᱮᱞᱤᱧ ᱞᱟᱜᱟᱭ ᱠᱟᱱᱟ᱾ ᱮᱭᱟ! ᱤᱧ ᱫᱤᱫᱤᱭᱟᱜ ᱪᱮᱫ ᱛᱟᱭ ᱫᱳᱥ? ᱫᱳᱥ ᱫᱚ ᱟᱢ ᱫᱤᱫᱤᱭᱟᱜ ᱫᱚ ᱵᱟᱹᱱᱩᱜᱼᱟ ᱦᱳ᱾ ᱛᱟᱦᱞᱮ? ᱵᱟᱝ, ᱵᱟᱹᱧ ᱢᱮᱱ ᱠᱟᱫᱟ, ᱢᱟᱱᱮ ᱵᱟᱹᱧ ᱫᱚᱦᱚᱭᱟ᱾ ᱤᱱᱟᱹᱜ ᱛᱮ ᱦᱟᱹᱛᱤᱢ ᱦᱟᱹᱲᱤ ᱟᱨ ᱥᱟᱫᱚᱢᱮᱢ ᱛᱚᱞᱮ ᱪᱮᱫ ᱮᱢ ᱪᱤᱠᱟᱹᱭᱟ? ᱦᱚᱯᱚᱱ ᱨᱟᱢ ᱫᱚ ᱵᱟᱹᱞᱤᱧ ᱫᱚᱦᱚᱭᱟ᱾ ᱪᱮᱫ ᱵᱟᱵᱮᱱ ᱫᱚᱦᱚᱭᱟ ᱡᱟᱶᱟᱭ? ᱪᱮᱫ ᱵᱟᱵᱮᱱ ᱱᱚᱰᱮ ᱡᱟᱦᱟᱸ ᱥᱟᱹᱨᱤᱭᱟᱜ ᱞᱤᱧ ᱧᱮᱞ ᱟᱠᱟᱫ, ᱚᱱᱟ ᱜᱮᱞᱤᱧ ᱢᱮᱱᱫᱟ, ᱦᱚᱯᱚᱱ ᱨᱟᱢ ᱫᱚ ᱵᱟᱹᱞᱤᱧ ᱫᱚᱦᱚᱭᱟ᱾ ᱪᱮᱫ ᱠᱷᱟᱹᱛᱤᱨ? ᱤᱧ ᱫᱤᱫᱤᱭᱟᱜ ᱪᱮᱫ ᱛᱟᱭ ᱫᱳᱥ? ᱫᱳᱥ ᱫᱚ ᱟᱢ ᱫᱳᱥ ᱞᱟᱹᱭ ᱞᱟᱜᱟᱣ ᱢᱮᱭᱟ᱾ ᱫᱳᱥ ᱫᱚ ᱟᱢ ᱫᱤᱫᱤᱭᱟᱜ ᱫᱚ ᱵᱟᱹᱱᱩᱜᱼᱟ᱾ ᱛᱚᱵᱮ? ᱫᱳᱥ ᱫᱚ ᱱᱚᱣᱟ ᱤᱧᱟᱹᱜ ᱱᱟᱹᱭᱦᱟᱹᱨ ᱨᱮᱭᱟᱜ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱚ ᱵᱚᱫᱢᱟᱥ ᱜᱮᱭᱟ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱚ ᱦᱟᱨᱟᱢᱤ ᱜᱮᱭᱟ᱾ ᱚᱱᱟ ᱦᱚᱛᱮᱡ ᱛᱮᱜᱮ ᱦᱚᱯᱚᱱ ᱨᱟᱢ ᱫᱚ ᱵᱟᱹᱞᱤᱧ ᱫᱚᱦᱚᱭᱮᱭᱟ᱾ ᱚᱱᱟ ᱦᱚᱛᱮᱡ ᱛᱮᱧ ᱞᱟᱹᱭᱟᱢ ᱠᱟᱱᱟ, ᱟᱢ ᱫᱤᱫᱤ ᱫᱚ ᱵᱟᱹᱧ ᱫᱚᱦᱚᱭᱮᱭᱟ᱾ ᱫᱩ ᱪᱮᱫ ᱮᱢ ᱪᱤᱠᱟᱹᱭ ᱛᱤᱧ ᱪᱤᱠᱟᱹᱭ ᱢᱮ᱾ ᱪᱮᱫᱟᱜ? ᱵᱤᱱᱟᱹ ᱫᱳᱥ ᱛᱮ ᱤᱧ ᱫᱤᱫᱤ ᱵᱟᱹᱜᱤ ᱵᱟᱢ ᱧᱟᱢᱟ᱾ ᱟᱨ ᱵᱟᱝᱠᱷᱟᱱ ᱱᱚᱣᱟ ᱨᱮᱱ ᱫᱩᱥᱤ ᱫᱚ ᱟᱢ ᱜᱮᱢ ᱦᱩᱭᱩᱜᱼᱟ᱾ ᱟᱨ ᱟᱢ ᱛᱤᱱ ᱢᱟᱨᱟᱝ ᱫᱩᱥᱤ ᱠᱟᱱᱟᱢ ᱦᱳ? ᱚᱱᱟ ᱫᱚ ᱤᱧ ᱵᱮᱥ ᱪᱮᱦᱨᱟᱧ ᱵᱟᱲᱟᱭᱟ᱾ ᱤᱧ ᱵᱚᱠᱟᱢ ᱵᱩᱡᱷᱟᱹᱣᱤᱧ ᱠᱟᱱᱟ ᱪᱮᱫ? ᱱᱚᱣᱟ ᱫᱩᱱᱤᱭᱟᱹ ᱨᱮ ᱚᱠᱟ ᱠᱚᱨᱮ ᱪᱮᱫ ᱮᱢ ᱪᱤᱠᱟᱹᱭᱮᱫᱟ, ᱡᱚᱛᱚ ᱠᱷᱚᱵᱚᱨ ᱤᱧ ᱴᱷᱮᱱ ᱢᱮᱱᱟᱜᱼᱟ᱾ ᱪᱮᱫ ᱮᱢ ᱢᱚᱱᱮᱭ ᱠᱟᱱᱟ? ᱦᱮᱸ, ᱪᱮᱫ ᱠᱷᱚᱵᱚᱨ ᱢᱮᱱᱟᱜᱼᱟ ᱞᱟᱹᱭ ᱢᱮ ᱢᱟ᱾ ᱟᱢ ᱡᱟᱦᱟᱸᱭ ᱠᱩᱲᱤ ᱜᱤᱫᱽᱨᱟᱹᱢ ᱯᱷᱳᱱ ᱟᱠᱚ ᱠᱟᱱᱟ? ᱵᱟᱝ ᱛᱚ᱾ ᱮᱠᱫᱚᱢ ᱮᱲᱮ ᱠᱟᱛᱷᱟ ᱟᱞᱚᱢ ᱞᱟᱹᱭ, ᱪᱟᱯᱲᱟᱣ ᱥᱚᱡᱷᱮ ᱢᱮᱭᱟ᱾ ᱡᱟᱦᱟᱸᱭ ᱠᱩᱲᱤ ᱜᱤᱫᱽᱨᱟᱹ ᱥᱟᱶ ᱯᱷᱳᱱ ᱛᱮᱢ ᱜᱟᱞᱢᱟᱨᱟᱜ ᱠᱟᱱᱟ? ᱤᱧᱟᱹᱜ ᱢᱳᱵᱟᱭᱤᱞ ᱨᱮ ᱨᱤᱪᱟᱨᱡᱽ ᱜᱮ ᱵᱟᱹᱱᱩᱜᱼᱟ᱾ ᱟᱢ ᱫᱚ ᱮᱲᱮ ᱠᱟᱛᱷᱟᱢ ᱞᱟᱹᱭ ᱨᱮᱦᱚᱸ, ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱛᱮᱦᱮᱧ ᱡᱟᱦᱟᱸᱭ ᱠᱩᱲᱤ ᱜᱤᱫᱽᱨᱟᱹ ᱥᱟᱶ ᱯᱷᱳᱱ ᱛᱮᱢ ᱜᱟᱞᱢᱟᱨᱟᱜ ᱠᱟᱱᱟ, ᱡᱟᱦᱟᱸᱭ ᱠᱩᱲᱤ ᱜᱤᱫᱽᱨᱟᱹ ᱥᱟᱶ ᱥᱟᱹᱜᱟᱹᱭ ᱥᱚᱢᱯᱚᱨᱠᱚᱢ ᱫᱚᱦᱚ ᱟᱠᱟᱫ, ᱡᱟᱦᱟᱸᱭ ᱦᱚᱛᱮᱡ ᱛᱮ ᱛᱮᱦᱮᱧ ᱢᱤᱛᱨᱤᱧᱮᱢ ᱫᱟᱞ ᱛᱚᱞᱮ ᱠᱟᱱᱟ, ᱟᱢ ᱵᱟᱵᱟᱢ ᱫᱟᱞ ᱛᱚᱞᱮ ᱠᱟᱱᱟ, ᱩᱱᱤ ᱠᱩᱲᱤ ᱜᱤᱫᱽᱨᱟᱹ ᱨᱮᱱ ᱟᱡ ᱵᱟᱵᱟ ᱛᱟᱹᱞᱤᱧ ᱟᱹᱞᱤᱧ ᱜᱟᱛᱮ ᱠᱟᱱᱟᱞᱤᱧ᱾ ᱟᱢ ᱩᱱᱤ ᱠᱩᱲᱤ ᱜᱤᱫᱽᱨᱟᱹ ᱴᱷᱮᱱ ᱯᱷᱳᱱ ᱠᱟᱛᱮᱢ ᱞᱟᱹᱭ ᱠᱟᱫᱟ, "ᱤᱧ ᱫᱚ ᱯᱷᱨᱮᱥ ᱰᱟᱺᱜᱩᱣᱟᱹ ᱜᱮᱭᱟᱹᱧ, ᱞᱚᱠᱰᱟᱣᱩᱱ ᱨᱮ HS ᱤᱧ ᱯᱟᱥ ᱟᱠᱟᱫᱟ, ᱱᱤᱛᱚᱜ ᱫᱚ ᱠᱚᱞᱮᱡᱽ ᱨᱤᱧ ᱯᱟᱲᱦᱟᱜ ᱠᱟᱱᱟ", ᱞᱟᱹᱭ ᱠᱟᱫᱟᱢ ᱥᱮ ᱵᱟᱝ? ᱛᱮᱧᱟᱝ, ᱟᱫᱚ ᱱᱚᱝᱠᱟ ᱵᱷᱩᱞ ᱵᱟᱝ ᱦᱩᱭᱩᱜᱼᱟ᱾ ᱱᱚᱜᱼᱚᱭ ᱟᱢᱟᱜ ᱡᱟᱸᱜᱟ ᱨᱤᱧ ᱥᱟᱵᱚᱜ ᱠᱟᱱᱟ, ᱤᱧ ᱫᱚ ᱤᱠᱟᱹ ᱠᱟᱹᱧ ᱢᱮ᱾ ᱦᱮᱸ᱾ ᱦᱮᱸ, ᱵᱮᱨᱮᱫ ᱢᱮ, ᱤᱠᱟᱹ ᱠᱟᱜ ᱢᱮ, ᱤᱠᱟᱹ ᱠᱟᱢ ᱠᱟᱹᱱᱟᱹᱧ, ᱤᱠᱟᱹ ᱠᱟᱢ᱾ ᱟᱹᱰᱤ ᱪᱮᱦᱨᱟᱢ ᱚᱵᱷᱤᱱᱚᱭ ᱫᱟᱲᱮᱭᱟᱹᱧ ᱠᱟᱱᱟ ᱦᱳ᱾ ᱜᱚᱴᱟ ᱫᱩᱱᱤᱭᱟᱹ ᱰᱟᱺᱜᱩᱣᱟᱹᱢ ᱞᱟᱹᱭ ᱟᱹᱪᱩᱨᱚᱜ ᱠᱟᱱᱟ᱾ ᱢᱟᱫᱽᱫᱷᱚᱢᱤᱠ ᱵᱟᱢ ᱯᱟᱥ ᱫᱟᱲᱮᱭᱟᱜ ᱠᱟᱱᱟ, ᱢᱮᱱᱫᱟ ᱠᱚᱞᱮᱡᱽ ᱨᱤᱧ ᱯᱟᱲᱦᱟᱜ ᱠᱟᱱᱟ᱾ ᱩᱱᱤ ᱠᱩᱲᱤ ᱜᱤᱫᱽᱨᱟᱹ ᱱᱚᱰᱮᱢ ᱟᱹᱜᱩᱭ ᱞᱟᱹᱜᱤᱫ ᱛᱮ ᱢᱤᱛᱨᱤᱧᱮᱢ ᱫᱟᱞ ᱛᱚᱞᱮ ᱠᱟᱱᱟ᱾ ᱟᱢ ᱵᱟᱵᱟᱢ ᱫᱟᱞ ᱛᱚᱞᱮ ᱠᱟᱱᱟ, ᱟᱢ ᱫᱚ ᱪᱮᱫ ᱮᱢ ᱞᱟᱹᱭ ᱠᱟᱱᱟ? ᱩᱱᱟᱹᱜ ᱜᱮ ᱡᱩᱫᱤ ᱢᱤᱥᱨᱟᱧᱮ ᱵᱟᱹᱲᱤᱡ ᱮᱫᱟ, ᱩᱱᱟᱹᱜ ᱜᱮ ᱡᱩᱫᱤ ᱢᱤᱥᱨᱟᱧᱮ ᱵᱟᱹᱲᱤᱡ ᱮᱫᱟ, ᱪᱮᱫ ᱞᱟᱹᱜᱤᱫ ᱛᱷᱤᱨ ᱠᱟᱱᱟᱢ? ᱪᱮᱫ ᱞᱟᱹᱜᱤᱫ ᱛᱷᱤᱨ ᱠᱟᱱᱟ? ᱟᱯᱮ ᱫᱚ ᱠᱤᱥᱟᱹᱬ ᱵᱟᱸᱫᱷᱟ ᱦᱚᱲ ᱠᱟᱱᱟ ᱯᱮ, ᱟᱯᱮ ᱫᱚ ᱴᱟᱠᱟ ᱯᱚᱭᱥᱟ ᱣᱟᱞᱟᱱ ᱦᱚᱲ ᱠᱟᱱᱟ ᱯᱮ᱾ ᱢᱤᱥᱨᱟᱧ ᱫᱚ ᱮᱢ ᱩᱰᱩᱠ ᱠᱟᱭ, ᱛᱟᱦᱞᱮ ᱠᱷᱟᱱ ᱜᱮ ᱛᱚ ᱟᱢᱟᱜ ᱦᱚᱲ ᱫᱚ ᱥᱟᱯᱷᱟ᱾ ᱛᱮᱦᱮᱧ ᱢᱟᱹᱡᱷᱤ ᱵᱟᱠᱚ ᱨᱮᱱ ᱢᱟᱹᱡᱷᱤ ᱦᱚᱯᱚᱱ ᱦᱩᱭ ᱠᱟᱛᱮ ᱱᱤᱭᱟᱹ ᱩᱰᱤᱡ ᱵᱩᱫᱽᱫᱷᱤ ᱵᱟᱹᱱᱩᱜᱼᱟ? ᱪᱮᱫ ᱞᱮᱠᱟᱱ ᱢᱟᱹᱡᱷᱤ ᱦᱚᱯᱚᱱ ᱭᱟ ᱟᱢ ᱫᱚ? ᱪᱮᱫ ᱞᱮᱠᱟᱱ ᱢᱟᱹᱡᱷᱤ ᱦᱚᱯᱚᱱ? ᱦᱟᱯᱮ ᱢᱟᱹᱭ, ᱱᱩᱭ ᱦᱟᱨᱟᱢ ᱡᱟᱫᱟ ᱫᱟᱞ ᱦᱚᱪᱚᱭ ᱢᱮ, ᱫᱟᱞ ᱜᱚᱡ ᱦᱚᱪᱚᱭ ᱢᱮ᱾ ᱪᱮᱫ ᱮᱢ ᱢᱚᱱᱮᱭ ᱫᱟ? ᱪᱷᱤ ᱯᱚᱨᱟᱱ ᱪᱷᱤ᱾ ᱮᱭᱟ ᱚᱲᱟᱜ ᱨᱮ ᱯᱮᱨᱮᱡ ᱠᱟᱸᱰᱟ ᱞᱮᱠᱟᱱ ᱮᱨᱟ ᱛᱟᱦᱮᱱ ᱛᱩᱞᱩᱡ ᱛᱮᱦᱮᱧ ᱮᱴᱟᱜ ᱠᱩᱲᱤ ᱜᱤᱫᱽᱨᱟᱹ ᱥᱟᱶ ᱥᱟᱹᱜᱟᱹᱭ ᱮᱢ ᱫᱚᱦᱚ ᱟᱠᱟᱫ᱾ ᱮᱴᱟᱜ ᱠᱩᱲᱤ ᱜᱤᱫᱽᱨᱟᱹ ᱥᱟᱶ ᱥᱟᱹᱜᱟᱹᱭ ᱮᱢ ᱫᱚᱦᱚ ᱟᱠᱟᱫ ᱠᱷᱟᱹᱛᱤᱨ ᱢᱤᱥᱨᱟᱧ ᱮᱢ ᱫᱟᱞ ᱛᱚᱞᱮ ᱠᱟᱱᱟ᱾ ᱟᱢ ᱵᱟᱵᱟᱢ ᱫᱟᱞ ᱛᱚᱞᱮ ᱠᱟᱱᱟ᱾ ᱛᱮᱦᱮᱧ ᱜᱚᱴᱟ ᱫᱩᱱᱤᱭᱟᱹ ᱰᱟᱺᱜᱩᱣᱟᱹ ᱞᱟᱹᱭ ᱟᱹᱪᱩᱨᱚᱜ ᱠᱟᱱᱟ᱾ ᱪᱮᱫ ᱟᱢ ᱫᱚ ᱵᱟᱢ ᱵᱟᱲᱟᱭᱟ ᱟᱢᱮᱢ ᱵᱟᱯᱞᱟ ᱟᱠᱟᱱᱟ ᱢᱮᱱᱛᱮ? ᱛᱮᱦᱮᱧ ᱟᱢᱟᱜ ᱵᱟᱯᱞᱟ ᱨᱮ ᱵᱟᱨ ᱟᱹᱛᱩ ᱢᱟᱹᱡᱷᱤ ᱫᱷᱚᱨᱚᱢ ᱞᱚᱴᱟ ᱫᱟᱜ ᱥᱟᱹᱠᱷᱤ ᱠᱟᱛᱮ ᱠᱤᱱ ᱫᱩᱲᱩᱵ ᱛᱤᱸᱜᱩ ᱟᱠᱟᱱᱟ᱾ ᱟᱢ ᱠᱤᱢ ᱦᱤᱲᱤᱧ ᱠᱮᱫᱟ? ᱠᱩᱞᱦᱤ ᱢᱩᱪᱟᱹᱫ ᱢᱟᱛᱠᱚᱢ ᱵᱩᱴᱟᱹ ᱨᱮ ᱢᱟᱯᱟᱡᱤ ᱠᱚ ᱪᱮᱫ ᱠᱚ ᱛᱷᱩᱛᱤᱭᱟᱫ ᱢᱮ ᱛᱟᱦᱮᱸᱫ? ᱮᱱᱛᱮ ᱨᱮᱦᱚᱸ ᱛᱮᱦᱮᱧ ᱰᱟᱺᱜᱩᱣᱟᱹ ᱠᱚᱲᱟ ᱥᱟᱡᱟᱣ ᱠᱟᱛᱮ ᱵᱟᱱᱫᱟᱨ ᱥᱟᱫᱚᱢ ᱞᱮᱠᱟ ᱜᱚᱴᱟᱢ ᱠᱟᱢᱥᱟ ᱵᱟᱲᱟᱭ ᱠᱟᱱᱟ᱾ ᱮ ᱦᱚᱯᱚᱨᱟᱱ, ᱟᱢ ᱡᱟᱦᱟᱸᱢ ᱠᱟᱹᱢᱤ ᱠᱟᱱᱟ, ᱱᱚᱣᱟ ᱫᱚ ᱟᱹᱰᱤ ᱵᱟᱹᱲᱤᱡ ᱮᱢ ᱠᱟᱹᱢᱤ ᱠᱟᱱᱟ᱾ ᱟᱢ ᱡᱟᱦᱟᱸ ᱦᱚᱨ ᱛᱮᱢ ᱛᱟᱲᱟᱢ ᱟᱠᱟᱫᱟ, ᱱᱚᱣᱟ ᱫᱚ ᱟᱹᱰᱤ ᱵᱮᱫᱷᱚᱨᱚᱢ ᱦᱚᱨ ᱠᱟᱱᱟ᱾ ᱱᱤᱛ ᱨᱮᱦᱚᱸ ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ, ᱥᱩᱫᱷᱨᱟᱹᱣ ᱥᱟᱢᱴᱟᱜ ᱢᱮ᱾ ᱟᱨ ᱡᱩᱫᱤ ᱵᱟᱢ ᱟᱸᱡᱚᱢᱟ, ᱱᱚᱝᱠᱟ ᱜᱮᱢ ᱠᱟᱹᱢᱤᱭᱟ, ᱛᱟᱦᱞᱮ ᱠᱷᱟᱱ ᱟᱢ ᱧᱮᱞᱛᱮ ᱟᱵᱚᱨᱮᱱ ᱛᱟᱭᱚᱢ ᱫᱟᱨᱟᱢ ᱡᱩᱣᱟᱹᱱ ᱠᱚ ᱱᱚᱝᱠᱟ ᱠᱚ ᱠᱟᱹᱢᱤᱭᱟ᱾ ᱟᱨ ᱡᱚᱛᱚ ᱜᱮ ᱡᱩᱫᱤ ᱱᱚᱝᱠᱟ ᱯᱮ ᱠᱟᱹᱢᱤᱭᱟ, ᱚᱠᱟ ᱯᱟᱹᱛᱭᱟᱹᱣ ᱫᱚᱦᱚ ᱠᱟᱛᱮ, ᱚᱠᱚᱭ ᱮᱸᱜᱟᱛ ᱟᱯᱟᱛ ᱨᱮᱱ ᱦᱚᱯᱚᱱ ᱮᱨᱟ ᱠᱚ ᱥᱟᱥᱛᱟᱣ ᱟᱠᱟᱱ ᱛᱮ ᱟᱵᱚ ᱛᱮᱦᱮᱧ ᱵᱟᱹᱦᱩ ᱠᱤᱢᱤᱱ ᱞᱟᱹᱜᱤᱫ ᱠᱚ ᱮᱢᱟ ᱵᱚᱱᱟ? ᱚᱱᱟᱛᱤᱧ ᱢᱮᱛᱟᱢ ᱠᱟᱱᱟ, ᱛᱮᱦᱮᱧ ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ, ᱥᱩᱫᱷᱨᱟᱹᱣ ᱥᱟᱢᱴᱟᱜ ᱢᱮ᱾ ᱤᱧ ᱟᱹᱵᱤᱱ ᱱᱚᱣᱟ ᱜᱮᱴ ᱵᱚᱱ ᱥᱟᱯᱲᱟᱣ ᱠᱟᱛᱮ, ᱟᱹᱵᱤᱱ ᱫᱚ ᱤᱭᱟᱹ ᱠᱟᱛᱮ᱾ ᱟᱞᱮ ᱫᱚ ᱡᱟᱜᱽᱢᱟᱹᱡᱷᱤ ᱵᱟᱵᱟ ᱴᱷᱮᱱ ᱞᱮ ᱥᱮᱱᱚᱜ ᱠᱟᱱᱟ᱾ ᱟᱞᱚᱢ ᱪᱟᱞᱟᱜᱼᱟ ᱜᱚ, ᱟᱞᱚᱢ ᱪᱟᱞᱟᱜᱼᱟ᱾ ᱪᱮᱫᱟᱜ ᱵᱟᱞᱮ ᱥᱮᱱᱚᱜᱼᱟ ᱵᱟᱵᱟ? ᱪᱮᱫᱟᱜ ᱵᱟᱞᱮ ᱥᱮᱱᱚᱜᱼᱟ? ᱱᱚᱣᱟ ᱢᱮᱫ ᱨᱮᱱᱟᱜ ᱢᱮᱫ ᱫᱟᱜ ᱡᱚᱨ ᱡᱚᱨ ᱛᱮ ᱥᱟᱨᱟ ᱟᱪᱟᱨ ᱥᱟᱱᱟᱢ ᱞᱚᱦᱚᱫ ᱪᱟᱵᱟᱭᱮᱱᱟ᱾ ᱟᱨ ᱛᱤᱱᱟᱹᱜ ᱫᱤᱱ ᱦᱟᱨᱠᱮᱛ ᱥᱟᱥᱮᱛ ᱞᱤᱧ ᱥᱟᱦᱟᱣᱟ? ᱟᱹᱵᱤᱱ ᱦᱚᱸᱛᱚ ᱱᱚᱣᱟ ᱟᱛᱳ ᱨᱮᱱ ᱢᱟᱹᱡᱷᱤ ᱵᱟᱵᱟ ᱦᱩᱭ ᱠᱟᱛᱮ ᱨᱮᱦᱚᱸ ᱥᱟᱹᱨᱤ ᱵᱤᱪᱟᱹᱨ ᱢᱟ ᱵᱟᱵᱤᱱ ᱮᱢ ᱫᱟᱲᱮᱭᱟᱜ ᱞᱤᱧᱟ ᱵᱟᱵᱟ᱾ ᱚᱱᱟ ᱠᱟᱛᱮ ᱥᱟᱹᱨᱤ ᱵᱤᱪᱟᱹᱨ ᱧᱟᱢ ᱞᱟᱹᱜᱤᱫ ᱡᱟᱜᱽ ᱢᱟᱹᱡᱷᱤ ᱵᱟᱵᱟ ᱴᱷᱮᱱ ᱞᱤᱧ ᱥᱮᱱ ᱮᱱᱟ᱾ ᱵᱟᱝᱟ ᱢᱟᱹᱭ᱾ ᱫᱟᱫᱟ᱾ ᱚᱠᱟ ᱦᱚᱸ ᱵᱟᱝ ᱪᱟᱞᱟᱜ ᱦᱩᱭᱩᱜᱼᱟ᱾ ᱤᱧ ᱡᱚᱠᱷᱚᱱᱤᱧ ᱦᱮᱡ ᱠᱟᱱᱟ, ᱟᱢᱟᱜ ᱠᱳᱱᱳ ᱪᱤᱱᱛᱟᱹ ᱵᱟᱹᱱᱩᱜᱼᱟ᱾ ᱟᱵᱚ ᱚᱲᱟᱜ ᱨᱮᱱᱟᱜ ᱠᱟᱹᱭᱡᱟᱹ ᱠᱷᱟᱹᱯᱟᱹᱨᱤ ᱞᱟᱦᱟᱛᱮ ᱟᱵᱚ ᱛᱮᱜᱮ ᱵᱚᱱ ᱥᱚᱢᱟᱫᱷᱟᱱᱟ᱾ ᱛᱟᱯᱚᱨᱮ ᱢᱟᱹᱡᱷᱤ ᱜᱚᱰᱮᱛ ᱯᱟᱨᱟᱱᱤᱠ ᱠᱚᱫᱚ ᱯᱚᱨᱮᱛᱮ᱾ ᱱᱚᱛᱮ ᱨᱮ ᱛᱤᱸᱜᱩᱱ ᱢᱮ, ᱛᱤᱸᱜᱩᱱ ᱢᱮ, ᱤᱧ ᱦᱮᱡ ᱠᱟᱱᱟ, ᱟᱢᱟᱜ ᱠᱳᱱᱳ ᱪᱤᱱᱛᱟᱹ ᱵᱟᱹᱱᱩᱜᱼᱟ᱾ ᱟᱪᱪᱷᱟ ᱵᱟᱵᱟ, ᱟᱵᱮᱱ ᱛᱚ ᱱᱚᱣᱟ ᱟᱛᱳ ᱨᱮᱱ ᱠᱷᱟᱢ ᱠᱷᱩᱱᱴᱤ ᱠᱟᱱᱟ ᱵᱮᱱ᱾ ᱦᱚᱸ ᱵᱟ᱾ ᱱᱚᱣᱟ ᱟᱛᱳ ᱨᱮᱱ ᱢᱟᱹᱡᱷᱤ ᱠᱟᱱᱟ ᱵᱮᱱ᱾ ᱦᱚᱸ᱾ ᱢᱮᱱᱫᱚ ᱱᱚᱣᱟ ᱥᱟᱶᱛᱟ ᱨᱮᱱ ᱢᱟᱪᱮᱛ ᱠᱟᱱᱟ ᱵᱮᱱ᱾ ᱦᱚᱸ ᱵᱟ᱾ ᱟᱵᱮᱱᱟᱜ ᱠᱟᱹᱢᱤ ᱪᱮᱫ ᱵᱟᱲᱟᱭ ᱜᱮᱭᱟ ᱵᱮᱱ? ᱛᱮᱦᱮᱧ ᱟᱵᱮᱱᱟᱜ ᱟᱹᱪᱩ ᱵᱟᱛᱞᱟᱣ ᱛᱮ ᱱᱚᱣᱟ ᱟᱹᱛᱩ ᱚᱲᱟᱜ ᱡᱤᱭᱟᱹᱲ ᱛᱟᱦᱮᱱᱟ ᱵᱟᱵᱟ᱾ ᱦᱚᱸ ᱵᱟ᱾ ᱟᱵᱮᱱ ᱫᱚ ᱥᱩᱯᱨᱤᱢ ᱠᱳᱨᱴ, ᱦᱟᱭ ᱠᱳᱨᱴ ᱨᱮᱱ ᱡᱚᱡᱽ ᱞᱮᱠᱟᱱ ᱦᱚᱲ ᱠᱟᱱᱟ ᱵᱮᱱ᱾ ᱦᱚᱸ ᱵᱟ᱾ ᱟᱹᱛᱩ ᱚᱲᱟᱜ ᱨᱮᱱᱟᱜ ᱵᱤᱪᱟᱹᱨ ᱟᱪᱟᱨ ᱨᱮ ᱟᱵᱮᱱ ᱜᱮ ᱢᱩᱪᱟᱹᱫ ᱨᱟᱭ ᱫᱚᱦᱟᱭ ᱵᱮᱱ ᱮᱢᱟ᱾ ᱦᱚᱸ ᱵᱟ᱾ ᱛᱟᱦᱞᱮ ᱠᱷᱟᱱ ᱪᱤᱠᱟᱹᱛᱮ ᱵᱟᱵᱟ, ᱛᱮᱦᱮᱧ ᱱᱚᱜᱼᱚ ᱱᱚᱝᱠᱟᱱ ᱪᱚᱲᱜᱚᱡᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱟᱹᱱ, ᱱᱚᱣᱟ ᱟᱹᱛᱩ ᱨᱮᱱᱟᱜ ᱢᱟᱹᱱ ᱪᱤᱠᱟᱹᱛᱮ ᱵᱮᱱ ᱪᱚᱞᱚᱢ ᱞᱚᱴᱚᱢ ᱮᱫᱟ? ᱪᱤᱠᱟᱹᱛᱮ? ᱡᱟᱶᱟᱭ, ᱞᱟᱦᱟ ᱛᱟᱭᱚᱢ ᱵᱟᱝ ᱩᱭᱦᱟᱹᱨ ᱠᱟᱛᱮ ᱛᱮᱦᱮᱧ ᱟᱹᱰᱤ ᱢᱟᱨᱟᱝ ᱵᱟᱹᱲᱤᱡ ᱤᱧ ᱠᱟᱹᱢᱤ ᱠᱟᱫᱟ ᱡᱟᱶᱟᱭ᱾ ᱛᱮᱦᱮᱧ ᱠᱷᱚᱱ ᱜᱮ ᱟᱹᱞᱤᱧ ᱦᱚᱸ ᱱᱚᱝᱠᱟᱱᱟᱜ ᱞᱚᱡᱽᱡᱟ ᱞᱚᱯᱚᱲᱟ ᱫᱷᱚᱢᱚᱠ ᱫᱷᱚᱢᱠᱟᱣ ᱛᱮ ᱵᱟᱹᱞᱤᱧ ᱪᱚᱢᱠᱟ᱾ ᱛᱮᱦᱮᱧ ᱠᱷᱚᱱ ᱜᱮ ᱟᱹᱞᱤᱧ ᱦᱚᱸ, ᱛᱮᱦᱮᱧ ᱠᱷᱚᱱ ᱜᱮ ᱟᱹᱞᱤᱧ ᱦᱚᱸ ᱱᱚᱣᱟ ᱥᱚᱢᱟᱡᱽ ᱨᱮᱭᱟᱜ ᱞᱟᱭ ᱞᱟᱠᱪᱟᱨ, ᱟᱪᱟᱨ ᱵᱮᱣᱦᱟᱨ ᱡᱚᱛᱚ ᱫᱤᱱ ᱡᱤᱣᱤ ᱛᱟᱦᱮᱱ ᱛᱟᱹᱞᱤᱧᱟ, ᱛᱚᱛᱚ ᱫᱤᱱ ᱞᱤᱧ ᱡᱤᱭᱟᱹᱣ ᱫᱚᱦᱚᱭᱟ᱾ ᱦᱮᱸ ᱵᱟᱵᱟ, ᱤᱠᱟᱹ ᱢᱮᱱ ᱫᱚ ᱛᱮᱦᱮᱧ ᱟᱵᱮᱱ ᱞᱤᱧ ᱥᱩᱫᱷᱨᱟᱹᱣ ᱟᱠᱟᱫ ᱵᱮᱱᱟ᱾ ᱛᱮᱦᱮᱧ ᱟᱵᱮᱱᱟᱜ ᱜᱷᱟᱨᱚᱸᱡᱽ ᱥᱩᱫᱷᱨᱟᱹᱣ ᱥᱟᱢᱴᱟᱣ ᱠᱷᱟᱹᱛᱤᱨ ᱡᱩᱫᱤ ᱡᱟᱦᱟᱱᱟᱜ ᱞᱤᱧ ᱠᱟᱹᱢᱤ ᱵᱟᱹᱲᱤᱡ ᱟᱠᱟᱫᱼᱟ, ᱡᱩᱫᱤ ᱡᱟᱦᱟᱱᱟᱜ ᱞᱤᱧ ᱢᱮᱱ ᱯᱟᱨᱚᱢ ᱟᱠᱟᱫᱼᱟ, ᱟᱹᱞᱤᱧ ᱦᱚᱸᱵᱮᱱ ᱤᱠᱟᱹ ᱠᱟᱹᱞᱤᱧᱟ ᱵᱟᱵᱟ, ᱟᱹᱞᱤᱧ ᱦᱚᱸᱵᱮᱱ ᱤᱠᱟᱹ ᱠᱟᱹᱞᱤᱧᱟ᱾ ᱡᱟᱶᱟᱭ, ᱟᱹᱞᱤᱧ ᱦᱚᱸ ᱪᱟᱸᱫᱚ ᱵᱚᱸᱜᱟ ᱴᱷᱮᱱ ᱞᱤᱧ ᱨᱟᱜ ᱨᱚᱫᱚᱱ ᱱᱮᱦᱚᱨ ᱡᱚᱦᱟᱨᱚᱜ ᱠᱟᱱᱟ᱾ ᱟᱹᱵᱤᱱ ᱞᱮᱠᱟᱱ ᱡᱟᱶᱟᱭ ᱡᱮᱢᱚᱱ ᱚᱲᱟᱜ ᱚᱲᱟᱜ ᱠᱚ ᱦᱩᱭᱩᱜ ᱢᱟ᱾ ᱚᱲᱟᱜ ᱚᱲᱟᱜ ᱠᱚ᱾ ᱵᱟᱵᱟ, ᱤᱧ ᱫᱚ ᱤᱠᱟᱹ ᱠᱟᱹᱧ ᱢᱮ ᱵᱟᱵᱟ, ᱤᱧ ᱫᱚ ᱤᱠᱟᱹ ᱠᱟᱹᱧ ᱢᱮ᱾ ᱤᱧ ᱫᱚ ᱟᱹᱵᱤᱱ ᱞᱮᱠᱟ ᱵᱩᱡᱽ ᱜᱤᱫᱟᱹᱨ ᱢᱚᱱᱮ ᱠᱟᱛᱮ ᱤᱧ ᱫᱚ ᱤᱠᱟᱹ ᱠᱟᱹᱧ ᱢᱮ᱾ ᱵᱟᱵᱟ, ᱮᱭᱟ ᱵᱮᱴᱟ, ᱮᱭᱟ, ᱟᱢ ᱫᱚ ᱵᱟᱢ ᱠᱟᱹᱭ ᱟᱠᱟᱫᱟ, ᱠᱟᱹᱭ ᱟᱠᱟᱫᱟ ᱤᱧ᱾ ᱮᱭᱟ, ᱟᱢ ᱦᱟᱨᱟ ᱠᱟᱛᱮ, ᱟᱢ ᱦᱟᱨᱟ ᱠᱟᱛᱮ᱾ ᱵᱟᱵᱟ᱾ ᱟᱢ ᱟᱭᱳᱭᱟ, ᱟᱢ ᱟᱭᱳᱭᱟ ᱟᱹᱰᱤ ᱜᱩᱰᱤ ᱜᱩᱰᱤ ᱜᱮ ᱜᱚᱡ ᱵᱟᱹᱜᱤ ᱟᱠᱟᱫ ᱢᱮᱭᱟ᱾ ᱤᱧ ᱩᱱ ᱢᱟᱨᱟᱝ ᱮᱢ ᱦᱟᱨᱟᱭᱮᱱᱟ ᱭᱟ ᱵᱮᱴᱟ᱾ ᱪᱮᱫ ᱠᱷᱚᱱ ᱪᱮᱫ ᱠᱟᱛᱷᱟ ᱦᱚᱸ ᱵᱟᱹᱧ ᱢᱮᱱ ᱯᱟᱨᱚᱢ ᱟᱠᱟᱫ ᱢᱮᱭᱟ᱾ ᱛᱮᱦᱮᱧ ᱤᱧ ᱫᱚ ᱱᱤᱭᱟᱹ ᱜᱮ ᱟᱢᱟᱜ ᱢᱚᱪᱟ ᱠᱷᱚᱱ ᱟᱸᱡᱚᱢ ᱥᱟᱱᱟᱧ ᱠᱟᱱᱟ ᱭᱟ᱾ ᱛᱮᱦᱮᱧ ᱱᱩᱭ ᱵᱟᱢ ᱫᱚᱦᱚ ᱯᱩᱨᱟᱹᱣᱮᱭᱟ ᱛᱮ ᱫᱚᱦᱚ ᱯᱩᱨᱟᱹᱣᱮᱭᱟ᱾ ᱫᱚᱦᱚ ᱯᱩᱨᱟᱹᱣᱮᱭᱟᱹᱧ ᱵᱟᱵᱟ, ᱫᱚᱦᱚ ᱯᱩᱨᱟᱹᱣᱮᱭᱟᱹᱧ᱾ ᱫᱚᱦᱚ ᱯᱩᱨᱟᱹᱣᱮᱭᱟ᱾ ᱡᱟᱦᱟᱸ ᱛᱤᱱᱟᱹᱜ ᱫᱤᱱ ᱤᱧᱟᱹᱜ ᱱᱚᱣᱟ ᱦᱚᱲᱢᱚ ᱨᱮ ᱡᱤᱣᱤ ᱛᱟᱦᱮᱱᱟ, ᱩᱱᱟᱹᱜ ᱫᱤᱱ ᱫᱷᱟᱹᱵᱤᱡ ᱤᱧ ᱫᱚᱦᱚ ᱯᱩᱨᱟᱹᱣᱮᱭᱟ ᱵᱟᱵᱟ, ᱫᱚᱦᱚ ᱯᱩᱨᱟᱹᱣᱮᱭᱟ᱾ ᱮ ᱛᱮᱧᱟᱝ, ᱤᱧ ᱫᱚ ᱤᱠᱟᱹ ᱠᱟᱹᱧ ᱢᱮ, ᱤᱧ ᱫᱚ ᱤᱠᱟᱹ ᱠᱟᱹᱧ ᱢᱮ᱾ ᱵᱟᱝ! ᱮ ᱛᱮᱧᱟᱝ! ᱤᱧ ᱴᱷᱮᱱ ᱫᱚ ᱤᱠᱟᱹ ᱫᱚ ᱵᱟᱹᱱᱩᱜᱼᱟ ᱦᱳ᱾ ᱛᱮᱦᱮᱧ ᱡᱟᱦᱟᱸᱭ ᱢᱤᱥᱨᱟᱧ ᱥᱤᱧ ᱧᱤᱫᱟᱹᱢ ᱨᱟᱜ ᱦᱚᱪᱚ ᱟᱠᱟᱫᱮᱭᱟ, ᱡᱟᱦᱟᱸᱭ ᱫᱚ ᱥᱩᱠ ᱨᱮᱡ ᱠᱟᱛᱮ ᱛᱮᱦᱮᱧ ᱫᱩᱠᱮᱢ ᱥᱮᱯᱮᱧ ᱟᱠᱟᱫᱮᱭᱟ, ᱤᱠᱟᱹ ᱫᱚ ᱩᱱᱤ ᱢᱤᱥᱨᱟᱧ ᱴᱷᱮᱡ ᱢᱮᱱᱟᱜᱼᱟ ᱦᱳ᱾ ᱤᱧ ᱴᱷᱮᱡ ᱵᱟᱝ, ᱤᱧ ᱴᱷᱮᱡ ᱫᱚ ᱵᱟᱹᱱᱩᱜᱼᱟ᱾ ᱤᱠᱟᱹ ᱫᱚ ᱩᱱᱤ ᱢᱤᱥᱨᱟᱧ ᱴᱷᱮᱡ ᱦᱟᱛᱟᱣ ᱢᱮ ᱫᱩ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱜᱷᱟᱨᱚᱸᱡᱽ ᱨᱮᱱᱟᱝ ᱥᱩᱞᱩᱠ ᱥᱟᱹᱜᱟᱹᱭ ᱪᱷᱤᱛᱤ ᱵᱤᱛᱤᱭᱮᱱᱟ᱾ ᱟᱢ ᱫᱚ ᱵᱟᱢ ᱤᱠᱟᱹ ᱫᱟᱲᱮᱭᱟᱹᱧᱟ ᱜᱚ, ᱵᱟᱢ ᱤᱠᱟᱹ ᱫᱟᱲᱮᱭᱟᱹᱧᱟ᱾ ᱡᱟᱦᱟᱸ ᱢᱤᱫ ᱫᱟᱞ ᱟᱠᱟᱫ ᱢᱮᱭᱟᱹᱧ, ᱛᱚᱞ ᱟᱠᱟᱫ ᱢᱮᱭᱟᱹᱧ, ᱦᱟᱨᱠᱮᱛ ᱟᱠᱟᱫ ᱢᱮᱭᱟᱹᱧ, ᱥᱟᱥᱮᱛ ᱟᱠᱟᱫ ᱢᱮᱭᱟᱹᱧ, ᱟᱢ ᱫᱚ ᱵᱟᱢ ᱤᱠᱟᱹ ᱫᱟᱲᱮᱭᱟᱹᱧᱟ᱾ ᱤᱧ ᱱᱚᱣᱟ ᱛᱤ ᱛᱮᱜᱮ ᱟᱢᱤᱧ ᱫᱟᱞ ᱛᱚᱞ ᱟᱠᱟᱫ ᱢᱮᱭᱟ ᱜᱚ᱾ ᱤᱧ ᱱᱚᱣᱟ ᱛᱤ ᱛᱮᱜᱮ ᱟᱢᱤᱧ ᱦᱟᱨᱠᱮᱛ ᱥᱟᱥᱮᱛ ᱟᱠᱟᱫ ᱢᱮᱭᱟ᱾ ᱤᱧ ᱱᱚᱣᱟ ᱠᱤᱱ ᱛᱤ ᱜᱮ ᱵᱟᱹᱧ ᱫᱚᱦᱚᱭᱟ ᱜᱚ᱾ ᱡᱩᱞᱩ ᱥᱮᱸᱜᱮᱞ ᱨᱤᱧ ᱟᱛᱟᱨ ᱟᱛᱟᱨ ᱛᱚᱨᱚᱡᱟ᱾ ᱞᱟ, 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 ᱵᱟᱧᱪᱟᱣ ᱟᱠᱟᱱ ᱥᱚᱱᱟ ᱪᱟᱛᱚᱢ, ᱚᱱᱟ ᱡᱚᱜᱟᱣ ᱡᱚᱛᱚᱱ ᱫᱚ ᱤᱧᱟᱹᱜ ᱟᱸᱜᱤᱵᱷᱟᱨ ᱠᱟᱱᱟ ᱜᱚ᱾ ᱚᱱᱟ ᱡᱚᱜᱟᱣ ᱡᱚᱛᱚᱱ ᱨᱮᱱᱟᱜ ᱟᱸᱜᱤᱵᱷᱟᱨ ᱫᱚ ᱤᱧᱟᱹᱜ ᱠᱟᱱᱟ᱾ ᱥᱟᱹᱨᱤᱜᱮ ᱜᱚ, ᱤᱧ ᱫᱚ ᱚᱠᱟ ᱡᱚᱱᱚᱢ ᱨᱮ ᱪᱚᱝ ᱱᱟᱯᱟᱭᱤᱧ ᱠᱟᱹᱢᱤ ᱞᱮᱫ ᱛᱮ, ᱱᱚᱣᱟ ᱡᱚᱱᱚᱢ ᱨᱮ ᱪᱟᱸᱫᱚ ᱟᱢ ᱞᱮᱠᱟᱱ ᱛᱤᱨᱤ ᱮᱢ ᱠᱟᱣᱫᱤᱧᱟ ᱠᱚ᱾ ᱥᱟᱹᱨᱤᱜᱮ ᱤᱧ ᱫᱚ ᱢᱤᱫᱴᱟᱝ ᱵᱟᱝ ᱠᱟᱱᱟ᱾ ᱤᱧᱟᱹᱜ ᱢᱮᱫ ᱥᱟᱢᱟᱝ ᱨᱮ ᱯᱮᱨᱮᱡ ᱠᱟᱸᱰᱟ ᱞᱮᱠᱟᱱ ᱮᱨᱟ ᱛᱟᱦᱮᱱ ᱛᱩᱞᱩᱡ ᱮᱴᱟᱜ ᱠᱩᱲᱤᱭᱟᱜ ᱢᱟᱭᱟ ᱡᱟᱹᱞᱤ ᱨᱤᱧ ᱡᱟᱹᱞᱤ ᱟᱠᱟᱱᱟ᱾ ᱟᱨᱮ, ᱤᱧ ᱞᱮᱠᱟᱱ ᱦᱚᱲ ᱠᱷᱟᱹᱛᱤᱨ ᱜᱮᱛᱚ ᱱᱟᱯᱟᱭ ᱱᱟᱯᱟᱭ ᱛᱤᱨᱤ ᱯᱩᱨᱩᱥ ᱥᱩᱞᱩᱠ ᱥᱟᱹᱜᱟᱹᱭ ᱵᱟᱯᱟᱜᱚᱜ ᱠᱟᱱᱟ᱾ ᱥᱤᱸᱫᱩᱨ ᱥᱟᱠᱟᱢ ᱚᱲᱮᱡᱚᱜ ᱠᱟᱱᱟ, ᱥᱟᱹᱜᱩᱱ ᱞᱚᱴᱟ ᱫᱟᱜ ᱠᱚᱞᱥᱟ ᱫᱩᱲᱩᱡᱚᱜ ᱠᱟᱱᱟ᱾ ᱛᱮᱧᱟᱝ, ᱛᱤᱦᱤᱧ ᱤᱧ ᱟᱢ ᱥᱟᱢᱟᱝ ᱨᱮ ᱞᱩᱛᱩᱨ ᱨᱤᱧ ᱪᱟᱵᱚᱜ ᱠᱟᱱᱟ᱾ ᱠᱟᱛᱷᱟᱧ ᱮᱢᱟᱢ ᱠᱟᱱᱟ, ᱢᱤᱥᱨᱟᱢ ᱫᱩᱧ ᱫᱚᱦᱚ ᱯᱩᱨᱟᱹᱣᱮᱭᱟ, ᱛᱮᱧᱟᱝ, ᱫᱚᱦᱚ ᱯᱩᱨᱟᱹᱣᱮᱭᱟ᱾ ᱢᱮᱱᱠᱷᱟᱱ ᱟᱢ ᱦᱚᱸ ᱤᱧ ᱠᱟᱛᱷᱟ ᱤᱢᱟᱹᱧ ᱦᱩᱭᱩᱜ ᱛᱟᱢᱟ᱾ ᱤᱧ ᱫᱟᱹᱭ ᱫᱚ ᱫᱚᱦᱚ ᱯᱩᱨᱟᱹᱣ ᱞᱟᱜᱟᱣ ᱢᱮᱭᱟ, ᱛᱮᱧᱟᱝ, ᱫᱚᱦᱚ ᱯᱩᱨᱟᱹᱣ ᱞᱟᱜᱟᱣ ᱢᱮᱭᱟ᱾ ᱦᱳᱭ ᱦᱳ ᱛᱮᱧᱟᱝ, ᱟᱢ ᱫᱚ ᱤᱧᱤᱧ ᱫᱚᱦᱚ ᱯᱩᱨᱟᱹᱣᱮᱭᱟ, ᱡᱩᱫᱤ ᱟᱢ ᱦᱚᱸ ᱢᱤᱥᱨᱟᱧ ᱮᱢ ᱫᱚᱦᱚ ᱯᱩᱨᱟᱹᱣᱮᱭᱟ᱾ ᱦᱮᱸ, ᱫᱚᱦᱚ ᱯᱩᱨᱟᱹᱣᱮᱭᱟᱹᱧ᱾ ᱥᱟᱹᱨᱤ ᱜᱮ ᱦᱳ, ᱟᱢ ᱤᱧ ᱞᱮᱠᱟᱱ ᱟᱵᱚ ᱥᱟᱶᱛᱟ ᱨᱮᱱ ᱡᱩᱣᱟᱹᱱ ᱡᱟᱶᱟᱭ ᱠᱚ ᱡᱩᱫᱤ ᱱᱚᱝᱠᱟ ᱵᱚᱱ ᱵᱩᱡᱟ, ᱛᱟᱦᱞᱮ ᱠᱷᱟᱱ ᱟᱵᱚᱨᱮᱱ ᱢᱟᱹᱭ ᱫᱟᱹᱭ ᱛᱟᱠᱚ ᱛᱤᱥ ᱦᱚᱸ ᱪᱷᱟᱹᱰᱣᱤ ᱫᱚ ᱵᱟᱝ ᱛᱟᱦᱮᱱ ᱦᱩᱭ ᱟᱠᱚᱣᱟ᱾ ᱟᱵᱚ ᱥᱟᱶᱛᱟ ᱠᱷᱚᱱᱟᱜ ᱪᱷᱟᱹᱰᱣᱤ ᱧᱩᱛᱩᱢᱟᱱ ᱟᱹᱲᱟᱹ ᱜᱮ ᱟᱫ ᱩᱛᱟᱹᱨᱚᱜᱼᱟ᱾ ᱟᱵᱚᱣᱟᱜ ᱥᱟᱹᱜᱟᱹᱭ ᱡᱤᱭᱟᱹᱲ ᱛᱟᱦᱮᱱᱟ, ᱟᱵᱚᱣᱟᱜ ᱥᱟᱶᱛᱟ ᱨᱤᱞᱟᱹᱢᱟᱞᱟ ᱛᱟᱦᱮᱱᱟ᱾ ᱫᱮᱞᱟ ᱢᱟ, ᱱᱚᱜᱼᱚᱭ ᱛᱮᱦᱮᱧ ᱟᱨᱦᱚᱸᱧ ᱢᱤᱫ ᱴᱷᱮᱡ ᱠᱟᱫ ᱵᱮᱱᱟ ᱦᱳ᱾ ᱛᱤᱥ ᱦᱚᱸ ᱟᱞᱚᱵᱮᱱ ᱠᱟᱹᱣᱡᱟᱹ ᱠᱷᱟᱹᱯᱟᱹᱨᱤᱜᱼᱟ, ᱛᱤᱥ ᱦᱚᱸ ᱟᱞᱚᱵᱮᱱ ᱱᱮᱭᱟᱣ ᱨᱚᱯᱚᱲᱚᱜᱼᱟ᱾ ᱵᱟ, ᱦᱮᱸ ᱥᱮ? ᱫᱚ ᱵᱟᱹᱞᱤᱧ ᱠᱷᱟᱹᱯᱟᱹᱨᱤᱜᱼᱟ᱾ ᱛᱮᱦᱮᱧ ᱟᱢ ᱥᱩᱫᱷᱨᱟᱹᱣ ᱥᱟᱢᱴᱟᱣ ᱢᱮ ᱞᱟᱹᱜᱤᱫ ᱦᱳ, ᱡᱩᱫᱤ ᱡᱟᱦᱟᱱᱟᱜ ᱤᱧ ᱠᱟᱹᱢᱤ ᱵᱟᱹᱲᱤᱡ ᱟᱠᱟᱜᱼᱟ, ᱡᱩᱫᱤ ᱡᱟᱦᱟᱱᱟᱜ ᱤᱧ ᱢᱮᱱ ᱯᱟᱨᱚᱢ ᱟᱠᱟᱜᱼᱟ, ᱠᱩᱠᱢᱩ ᱢᱚᱱᱮ ᱠᱟᱛᱮᱢ ᱦᱤᱲᱤᱧ ᱥᱟᱹᱨᱤ ᱠᱟᱜᱼᱟ᱾ ᱦᱮᱸ, ᱦᱤᱲᱤᱧ ᱥᱟᱹᱨᱤ ᱠᱟᱜᱼᱟᱹᱧ᱾ ᱟᱵᱚ ᱥᱟᱶᱛᱟ ᱨᱮ ᱛᱮᱧᱟᱝ ᱮᱭᱟ ᱥᱟᱹᱜᱟᱹᱭ ᱟᱹᱰᱤ ᱜᱟᱹᱦᱤᱨᱟ, ᱟᱹᱰᱤ ᱜᱚᱢᱦᱮᱲᱟ, ᱠᱩᱧ ᱰᱟᱹᱰᱤ ᱫᱟᱜ ᱠᱷᱚᱱ ᱦᱚᱸ ᱨᱤᱞᱟᱹᱢᱟᱞᱟ ᱜᱮᱭᱟ᱾ ᱦᱮᱸ ᱥᱮ ᱵᱟᱝ? ᱦᱮᱸ᱾ ᱟᱢᱮᱢ ᱵᱟᱹᱲᱤᱡ ᱨᱮᱫᱚ ᱤᱧ, ᱟᱨ ᱤᱧᱤᱧ ᱵᱟᱹᱲᱤᱡ ᱨᱮᱫᱚ ᱟᱢ᱾ ᱛᱟᱹᱭ ᱛᱚ? ᱦᱮᱸ᱾ ᱛᱚᱵᱮ ᱟᱨᱦᱚᱸᱧ ᱞᱟᱹᱭ ᱫᱚᱦᱚᱣᱟᱢ ᱠᱟᱱᱟ ᱦᱳ, ᱛᱮᱦᱮᱧ ᱠᱷᱚᱱ ᱡᱩᱫᱤ ᱢᱤᱥᱨᱟᱧᱮᱢ ᱫᱟᱞ ᱛᱚᱞ ᱟᱠᱟᱫᱮᱭᱟ ᱥᱮᱢ ᱱᱟᱦᱟᱪᱟᱨ ᱟᱠᱟᱫᱮᱭᱟ, ᱛᱚᱠᱷᱚᱱ ᱵᱟᱹᱧ ᱟᱲᱟᱜ ᱠᱟᱢᱟ, ᱩᱱ ᱫᱚ ᱟᱨᱦᱚᱸᱧ ᱢᱮᱛᱟᱢᱟ᱾ ᱟᱨ ᱤᱧ ᱦᱚᱸ ᱡᱩᱫᱤ ᱡᱟᱦᱟᱸ ᱛᱤᱥ ᱡᱟᱦᱟᱸ ᱦᱤᱞᱳᱜ ᱱᱚᱝᱠᱟ ᱟᱢ ᱞᱮᱠᱟᱧ ᱵᱟᱹᱲᱤᱡᱟ, ᱮᱱ ᱦᱤᱞᱳᱜ ᱫᱚ ᱟᱢ ᱦᱚᱸ ᱢᱤᱛᱟᱹᱧᱟ, "ᱛᱮᱧᱟᱝ, ᱢᱤᱫ ᱚᱠᱛᱚ ᱤᱧᱤᱧ ᱵᱟᱹᱲᱤᱡ ᱞᱮᱫ ᱛᱟᱢ, ᱟᱢᱮᱢ ᱥᱩᱫᱷᱨᱟᱹᱣ ᱞᱤᱫᱤᱧᱟ᱾" ᱟᱢ ᱜᱮ ᱫᱤᱥ ᱦᱩᱫᱤᱥ ᱮᱢ ᱮᱢᱟᱫᱤᱧ ᱛᱟᱦᱮᱸᱱ᱾ ᱟᱢ ᱫᱚ ᱛᱮᱧᱟᱝ, ᱟᱢ ᱫᱚ ᱫᱤᱥ ᱦᱩᱫᱤᱥ ᱟᱹᱠᱤᱞᱟᱱ ᱢᱟᱹᱱᱢᱤ ᱠᱟᱱᱟᱢ᱾ ᱟᱨ ᱟᱢ ᱛᱮᱦᱮᱧ ᱪᱤᱠᱟᱹᱛᱮᱢ ᱵᱟᱹᱲᱤᱡ ᱠᱮᱫᱟ? ᱥᱟᱹᱨᱤ ᱜᱮ ᱦᱳ, ᱡᱤᱭᱚᱱ ᱨᱮᱱᱟᱜ ᱛᱟᱲᱟᱢ ᱰᱟᱦᱟᱨ ᱨᱮ ᱛᱟᱲᱟᱢ ᱛᱟᱲᱟᱢ ᱛᱮ ᱡᱩᱫᱤ ᱡᱟᱦᱟᱸ ᱛᱤᱥ ᱱᱚᱝᱠᱟ ᱟᱢ ᱞᱮᱠᱟᱧ ᱵᱟᱹᱲᱤᱡᱟ, ᱤᱱᱟᱹ ᱦᱤᱞᱳᱜ ᱫᱚ ᱟᱢ ᱦᱚᱸ ᱠᱟᱹᱴᱩᱵ ᱩᱫᱩᱜ ᱠᱟᱛᱮ ᱟᱹᱰᱤ ᱡᱳᱨ ᱛᱮᱢ ᱢᱤᱛᱟᱹᱧᱟ, "ᱱᱚᱝᱠᱟ ᱫᱚ ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ᱾" ᱡᱚᱦᱟᱨ᱾ ᱫᱷᱩᱨᱩᱰᱤ ᱵᱤᱡᱽᱞᱤ ᱛᱮᱧᱟᱝ ᱩᱭᱦᱟᱹᱨ ᱜᱟᱶᱛᱟ ᱯᱟᱦᱴᱟ ᱥᱮᱫ ᱠᱷᱚᱱ ᱡᱟᱦᱟᱸ ᱢᱤᱫ ᱠᱤᱛᱟᱹ ᱜᱟᱭᱟᱱ ᱞᱮ ᱟᱬᱛᱤᱭᱟᱫ ᱯᱮᱭᱟ, ᱮ ᱛᱮᱧᱟᱝ ᱟᱞᱚ ᱥᱮ, ᱚᱱᱟ ᱫᱚ ᱱᱚᱰᱮ ᱜᱮᱞᱮ ᱠᱮᱪᱮᱫ ᱠᱟᱫᱟ᱾ ᱢᱟ ᱮᱱᱠᱷᱟᱱ ᱥᱟᱱᱟᱢ ᱠᱚᱴᱷᱮᱱ ᱦᱚᱴᱚᱜ ᱰᱚᱵᱚᱜ ᱜᱚᱰ ᱡᱚᱦᱟᱨ᱾ ᱦᱮᱞᱳ᱾ ᱱᱤᱭᱟᱹ ᱛᱟᱭᱱᱚᱢ